ᱨᱟᱡᱽᱱᱤᱛᱤ ᱯᱚᱞᱤᱭᱩᱴᱮᱰ ᱫᱚ ᱱᱚᱝᱠᱟ ᱜᱟᱱᱫᱟ ᱪᱟᱵᱟᱭᱮᱱᱟ, ᱟᱛᱳ ᱟᱛᱳ ᱦᱚᱲ, ᱵᱚᱭᱦᱟ ᱵᱚᱭᱦᱟ ᱦᱚᱲ ᱠᱚ ᱦᱟᱹᱴᱤᱧ ᱪᱟᱵᱟ ᱠᱮᱫ ᱠᱚᱣᱟ ᱛᱤᱦᱤᱧ᱾ ᱛᱤᱦᱤᱧ ᱫᱷᱚᱨᱚᱢ ᱛᱮᱠᱚ ᱦᱟᱹᱴᱤᱧ ᱪᱟᱵᱟ ᱠᱮᱫ ᱠᱚᱣᱟ ᱛᱤᱦᱤᱧ ᱦᱚᱲ ᱦᱚᱯᱚᱱ᱾ ᱛᱤᱦᱤᱧ ᱟᱵᱚᱨᱮᱱ ᱦᱚᱲ ᱦᱚᱯᱚᱱ ᱵᱚᱭᱦᱟ ᱠᱚ ᱦᱟᱱᱛᱮ ᱪᱤᱱ ᱪᱟᱹᱛᱩᱨ ᱪᱟᱵᱟ ᱠᱮᱫ ᱠᱚᱣᱟ ᱠᱚ᱾ ᱡᱷᱟᱲᱠᱷᱚᱸᱰ ᱯᱚᱱᱚᱛ ᱨᱮ ᱚᱠᱟᱴᱟᱜ ᱯᱚᱞᱤᱭᱩᱴᱮᱰ ᱯᱚᱞᱤᱭᱩᱥᱚᱱ ᱦᱩᱭ ᱠᱟᱱ ᱛᱤᱦᱤᱧ, ᱱᱤᱭᱟᱹ ᱱᱚᱰᱮ ᱫᱚ ᱠᱷᱟᱱᱤᱡᱽ ᱥᱚᱢᱯᱚᱫᱟ, ᱯᱨᱟᱠᱨᱤᱛᱤᱠ ᱥᱚᱢᱯᱚᱫᱟ, ᱟᱨ ᱠᱷᱟᱥ ᱠᱟᱨ ᱚᱠᱟᱴᱟᱜ ᱯᱚᱨᱤᱵᱮᱥ ᱠᱟᱱ ᱛᱤᱦᱤᱧ ᱟᱛᱳ ᱜᱟᱶᱛᱟ, ᱚᱱᱟ ᱠᱚ ᱵᱟᱹᱲᱤᱡ ᱪᱟᱵᱟ ᱠᱮᱫᱟ ᱛᱤᱦᱤᱧ ᱠᱟ ᱫᱤᱱ ᱨᱮ᱾ ᱡᱚᱦᱟᱨ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛᱚᱜ ᱫᱟᱨᱟᱭ ᱠᱟᱱᱟ 9 ᱟᱜᱚᱥᱴ᱾ ᱱᱚᱣᱟ 9 ᱟᱜᱚᱥᱴ ᱨᱮ ᱟᱹᱫᱤᱵᱟᱹᱥᱤ ᱫᱤᱵᱚᱥ ᱞᱮᱠᱟᱛᱮ ᱜᱚᱴᱟ ᱡᱮᱜᱮᱛ ᱡᱟᱠᱟᱛ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱥᱟᱱᱟᱢ ᱟᱹᱰᱤ ᱱᱟᱯᱟᱭ ᱥᱟᱺᱦᱤᱡ ᱠᱚ ᱢᱟᱱᱟᱣᱟ᱾ ᱢᱮᱱ ᱜᱟᱱᱚᱜᱼᱟ, ᱱᱚᱣᱟ ᱡᱟᱦᱟᱸ ᱟᱹᱫᱤᱵᱟᱹᱥᱤ ᱫᱤᱵᱚᱥ ᱢᱮᱱᱟᱜ ᱟᱠᱟᱫᱟ, ᱱᱚᱣᱟ ᱟᱹᱫᱤᱵᱟᱹᱥᱤ ᱫᱤᱵᱚᱥ ᱨᱮ ᱱᱤᱛᱚᱜ ᱚᱠᱟ ᱚᱠᱟ ᱴᱚᱴᱷᱟ ᱨᱮ ᱪᱮᱫ ᱞᱮᱠᱟᱱᱟᱜ ᱠᱟᱹᱢᱤ ᱦᱚᱨᱟ ᱥᱟᱯᱲᱟᱣ ᱦᱩᱭ ᱟᱠᱟᱱᱟ, ᱥᱟᱶ ᱥᱟᱶᱛᱮ ᱱᱚᱣᱟ ᱵᱚᱱ ᱵᱟᱲᱟᱭᱟ ᱡᱮ ᱱᱚᱣᱟ ᱟᱹᱫᱤᱵᱟᱹᱥᱤ ᱫᱤᱵᱚᱥ ᱪᱮᱫᱟᱜ ᱠᱚ ᱢᱟᱱᱟᱣ ᱛᱟᱦᱮᱱᱟ 9 ᱟᱜᱚᱥᱴ ᱨᱮ, ᱟᱨ ᱱᱚᱣᱟ ᱥᱟᱞᱟᱜ ᱪᱮᱫ ᱱᱟᱜᱟᱢ ᱟᱱᱟᱜ ᱠᱟᱛᱷᱟ ᱡᱚᱯᱲᱟᱣ ᱢᱮᱱᱟᱜ ᱟᱠᱟᱫᱟ, ᱚᱱᱟ ᱠᱚ ᱥᱟᱢᱮᱞᱟᱭ ᱥᱟᱺᱦᱤᱡ ᱵᱚᱱ ᱵᱟᱲᱟᱭᱟ᱾ ᱟᱨ ᱱᱚᱣᱟ ᱠᱚ ᱵᱟᱵᱚᱫ ᱛᱮᱜᱮ ᱛᱤᱦᱤᱧᱟᱜ ᱫᱚᱨᱵᱟᱨ᱾ ᱮᱠᱟᱞ, ᱡᱟᱦᱟᱸ ᱵᱚᱱ ᱧᱮᱞ ᱫᱟᱲᱮᱭᱟᱜ ᱠᱟᱱ ᱜᱮᱭᱟ, ᱵᱤᱥᱥᱚ ᱟᱹᱫᱤᱵᱟᱹᱥᱤ ᱫᱤᱵᱚᱥ᱾ ᱱᱚᱣᱟ ᱵᱤᱥᱥᱚ ᱟᱹᱫᱤᱵᱟᱹᱥᱤ ᱫᱤᱵᱚᱥ ᱨᱮ ᱡᱟᱦᱟᱸ ᱵᱷᱟᱨᱚᱛ ᱫᱤᱥᱚᱢ ᱥᱟᱶᱛᱮ ᱡᱟᱦᱟᱸ ᱛᱤᱱᱟᱹᱜ ᱜᱮ 90 ᱜᱚᱴᱟᱝ ᱫᱤᱥᱚᱢ ᱢᱮᱱᱟᱜ ᱟᱠᱟᱫᱟ, ᱚᱱᱟ 90 ᱜᱚᱴᱟᱝ ᱫᱤᱥᱚᱢ ᱨᱮᱦᱚᱸ ᱱᱚᱣᱟ ᱟᱹᱫᱤᱵᱟᱹᱥᱤ ᱫᱤᱵᱚᱥ ᱢᱤᱫ ᱫᱷᱟᱣ ᱛᱮᱠᱚ ᱢᱟᱱᱟᱣᱟ᱾ ᱪᱮᱫᱟᱜ ᱠᱚ ᱢᱟᱱᱟᱣᱟ? ᱪᱮᱫᱟᱜ ᱥᱮ ᱡᱟᱦᱟᱸ ᱤᱭᱩᱮᱱᱳ ᱯᱟᱦᱴᱟ ᱠᱷᱚᱱᱟᱜ ᱡᱟᱦᱟᱸ ᱞᱮᱠᱟ ᱟᱹᱫᱤᱵᱟᱹᱥᱤ ᱪᱮᱛᱟᱱ ᱨᱮ ᱡᱟᱦᱟᱸ ᱛᱤᱱᱟᱹᱜ ᱜᱮ ᱱᱟᱦᱟᱪᱟᱨ ᱟᱨ ᱵᱟᱝ ᱟᱹᱫᱤᱵᱟᱹᱥᱤ ᱠᱚ ᱢᱟᱲᱟᱝ ᱥᱮᱫ ᱟᱨ ᱟᱹᱫᱤᱵᱟᱹᱥᱤ ᱠᱚᱣᱟᱜ ᱠᱟᱞᱪᱟᱨ ᱡᱚᱜᱟᱣ ᱡᱚᱛᱚᱱ ᱫᱚᱦᱚᱭ ᱞᱟᱹᱜᱤᱫ ᱛᱮ ᱱᱚᱣᱟ ᱯᱟᱹᱣᱲᱤ ᱠᱚ ᱞᱟᱦᱟᱣ ᱟᱠᱟᱫᱟ᱾ ᱚᱱᱟ ᱞᱟᱹᱜᱤᱫ ᱛᱮ ᱱᱚᱣᱟ ᱠᱚ ᱴᱷᱟᱹᱣᱠᱟᱹ ᱜᱚᱴᱟ ᱟᱠᱟᱫ ᱡᱮ ᱱᱚᱣᱟ ᱡᱟᱦᱟᱸ ᱟᱹᱫᱤᱵᱟᱹᱥᱤ ᱫᱤᱵᱚᱥ ᱡᱟᱦᱟᱸ ᱢᱮᱱᱟᱜ ᱟᱠᱟᱫᱟ, ᱡᱟᱦᱟᱸ ᱫᱚ 9 ᱟᱜᱚᱥᱴ ᱨᱮ ᱢᱟᱱᱟᱜ ᱠᱟᱱᱟ, ᱱᱚᱣᱟ ᱜᱚᱴᱟ ᱵᱤᱥᱥᱚ ᱨᱮ ᱱᱚᱣᱟ ᱠᱚ ᱢᱟᱱᱟᱣᱟ ᱢᱤᱫ ᱢᱟᱦᱟ ᱛᱮᱜᱮ᱾ ᱟᱨ ᱱᱚᱣᱟ ᱡᱟᱦᱟᱸ ᱨᱟᱹᱥᱠᱟᱹ ᱢᱟᱦᱟ ᱢᱮᱱᱟᱜ ᱟᱠᱟᱫᱟ, ᱱᱚᱣᱟ ᱥᱟᱶᱛᱮ ᱨᱟᱹᱥᱠᱟᱹ ᱢᱟᱦᱟ ᱥᱮ ᱥᱟᱶ ᱥᱟᱶᱛᱮ ᱟᱹᱰᱤᱜᱟᱱ ᱱᱚᱝᱠᱟᱱᱟᱜ ᱠᱟᱛᱷᱟ ᱥᱮ ᱟᱹᱰᱤᱜᱟᱱ ᱥᱟᱛᱟᱢ ᱪᱮᱛᱟᱱ ᱨᱮᱦᱚᱸ ᱜᱟᱞᱚᱪ ᱟᱠᱚ, ᱡᱟᱦᱟᱸᱛᱮ ᱥᱟᱶᱛᱟ ᱟᱨ ᱵᱟᱝ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱠᱚᱣᱟᱜ ᱩᱛᱱᱟᱹᱣ ᱪᱤᱠᱟᱛᱮ ᱦᱩᱭᱩᱜᱼᱟ, ᱩᱱᱠᱩ ᱢᱟᱲᱟᱝ ᱥᱮᱫ ᱪᱤᱠᱟ ᱠᱚ ᱞᱟᱦᱟᱜᱼᱟ, ᱱᱚᱣᱟ ᱠᱚ ᱵᱟᱵᱚᱫ ᱛᱮ ᱱᱚᱣᱟ ᱡᱟᱦᱟᱸ ᱢᱤᱫ ᱢᱟᱦᱟ ᱨᱮᱭᱟᱜ ᱡᱟᱦᱟᱸ ᱠᱟᱹᱢᱤ ᱦᱚᱨᱟ ᱠᱚ ᱥᱟᱯᱲᱟᱣᱟ, ᱱᱚᱣᱟ ᱦᱚᱛᱮ ᱛᱮᱠᱚ ᱜᱟᱞᱢᱟᱨᱟᱣᱟ᱾ ᱥᱟᱶᱛᱮ ᱱᱚᱣᱟ ᱛᱤᱦᱤᱧ ᱡᱮᱵᱚᱱ ᱢᱟᱱᱟᱣᱟ, ᱡᱟᱦᱟᱸ ᱵᱚᱱ ᱧᱮᱞ ᱞᱮᱠᱷᱟᱱ 9 ᱟᱜᱚᱥᱴ ᱨᱮ ᱡᱟᱦᱟᱸ ᱢᱟᱦᱟ ᱠᱚ ᱢᱟᱱᱟᱣᱟ, ᱚᱱᱟ ᱢᱟᱦᱟ ᱨᱮᱭᱟᱜ ᱪᱮᱫ ᱱᱟᱜᱟᱢ ᱢᱮᱱᱟᱜ ᱟᱠᱟᱫᱟ, ᱱᱚᱣᱟ ᱠᱚ ᱵᱟᱵᱚᱫ ᱛᱮ ᱢᱤᱫᱴᱟᱝ ᱨᱮᱛᱮᱫ ᱵᱚᱱ ᱧᱮᱞ ᱞᱮᱜᱮ᱾ ᱦᱤᱡᱩᱜ ᱠᱟᱱ 9 ᱟᱜᱚᱥᱴ ᱜᱚᱴᱟ ᱡᱮᱜᱮᱛ ᱡᱟᱠᱟᱛ ᱨᱮᱜᱮ ᱡᱟᱦᱟᱸ ᱛᱤᱱᱟᱹᱜ ᱜᱮ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱟᱠᱟᱫ ᱠᱚᱣᱟ, ᱩᱱᱠᱩ ᱨᱟᱹᱥᱠᱟᱹ ᱛᱮ ᱢᱟᱱᱟᱣ ᱠᱚ ᱵᱤᱥᱣ ᱟᱹᱫᱤᱵᱟᱹᱥᱤ ᱫᱤᱵᱚᱥ, ᱡᱟᱦᱟᱸ ᱨᱮ ᱱᱤᱡᱮᱨ ᱞᱮᱠᱟᱛᱮ ᱞᱟᱭ ᱞᱟᱠᱪᱟᱨ, ᱮᱱᱮᱡ ᱥᱮᱨᱮᱧ ᱥᱟᱶᱛᱮ ᱱᱤᱡᱮᱨᱟᱜ ᱨᱟᱹᱥᱠᱟᱹ ᱥᱚᱫᱚᱨ ᱠᱟᱛᱮ ᱢᱤᱫ ᱴᱷᱮᱱ ᱡᱟᱨᱣᱟ ᱠᱟᱛᱮ ᱢᱟᱱᱟᱣ ᱠᱚ ᱵᱤᱥᱣ ᱟᱹᱫᱤᱵᱟᱹᱥᱤ ᱫᱤᱵᱚᱥ᱾ ᱟᱵᱚ ᱵᱟᱲᱟᱭ ᱫᱟᱲᱮᱭᱟᱜ ᱠᱟᱱ ᱜᱮᱭᱟ ᱵᱚᱱ ᱡᱮ ᱫᱤᱥᱚᱢ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱱᱩᱠᱩ ᱫᱚ ᱵᱤᱨ ᱵᱩᱨᱩ ᱫᱟᱨᱮ ᱱᱟᱹᱲᱤ ᱨᱮᱜᱮ ᱵᱚᱸᱜᱟ ᱵᱩᱨᱩ ᱢᱮᱱᱟᱜ ᱟᱠᱟᱫ ᱠᱚᱣᱟ᱾ ᱟᱨ ᱥᱟᱱᱟᱢ ᱟᱹᱫᱤᱵᱟᱹᱥᱤ ᱜᱮ ᱵᱤᱨ ᱵᱩᱨᱩ ᱫᱟᱨᱮ ᱱᱟᱹᱲᱤ ᱠᱚ ᱵᱚᱸᱜᱟᱣᱟᱜ ᱢᱤᱫ ᱦᱤᱸᱥ ᱢᱮᱱᱛᱮ ᱦᱚᱸ ᱢᱟᱱᱟᱣ ᱵᱟᱛᱟᱣ᱾ ᱵᱤᱥᱥᱚ ᱟᱹᱫᱤᱵᱟᱹᱥᱤ ᱫᱤᱵᱚᱥ ᱦᱤᱞᱳᱜ ᱱᱚᱣᱟ ᱨᱟᱹᱥᱠᱟᱹ ᱥᱟᱛᱞᱟᱜ ᱥᱟᱱᱟᱢ ᱡᱟᱱᱣᱟᱨ, ᱵᱩᱨᱩ, ᱱᱟᱹᱭ, ᱜᱟᱰᱟ, ᱠᱷᱮᱛ, ᱥᱤᱧ ᱪᱟᱸᱫᱚ, ᱧᱤᱫᱟᱹ ᱪᱟᱸᱫᱚ ᱥᱟᱱᱟᱢ ᱧᱩᱢ ᱦᱟᱞᱟᱝ ᱠᱟᱛᱮ ᱵᱚᱸᱜᱟ ᱵᱩᱨᱩᱭᱟ᱾ ᱟᱹᱰᱤ ᱜᱟᱱ ᱴᱚᱴᱷᱟ ᱨᱮ ᱧᱮᱞ ᱧᱟᱢᱚᱜ ᱠᱟᱱᱟ ᱡᱮ ᱟᱹᱫᱤᱵᱟᱹᱥᱤ ᱜᱟᱛᱟᱠ ᱨᱮᱱ ᱦᱚᱲ ᱠᱚ ᱱᱤᱡᱮᱨᱟᱜ ᱠᱷᱮᱛ ᱨᱮ, ᱚᱲᱟᱜ ᱨᱮ ᱢᱤᱫᱴᱟᱝ ᱵᱷᱮᱜᱟᱨ ᱞᱮᱠᱟᱱᱟᱜ ᱪᱤᱨ ᱠᱚ ᱦᱤᱯᱤᱲ ᱛᱟᱦᱮᱱᱟ᱾ ᱱᱤᱛ ᱵᱚᱱ ᱵᱟᱲᱟᱭ ᱞᱟᱹᱜᱤᱫ ᱡᱮ ᱱᱚᱣᱟ 9 ᱟᱜᱚᱥᱴ ᱡᱟᱦᱟᱸ ᱵᱤᱥᱥᱚ ᱟᱹᱫᱤᱵᱟᱹᱥᱤ ᱫᱤᱵᱚᱥ ᱠᱚ ᱢᱟᱱᱟᱣᱟ, ᱚᱱᱟ ᱪᱮᱠᱟ ᱞᱟᱹᱜᱤᱫ ᱠᱚ ᱢᱟᱱᱟᱣᱟ ᱟᱨ ᱪᱮᱫ ᱥᱟᱶ ᱡᱚᱯᱲᱟᱣ ᱢᱮᱱᱟᱜ ᱟᱠᱟᱫᱟ ᱱᱟᱜᱟᱢ᱾ ᱥᱚᱝᱭᱩᱠᱛ ᱨᱟᱥᱴᱨ ᱥᱚᱝᱜᱷ ᱯᱟᱦᱴᱟ ᱠᱷᱚᱱᱟᱜ 9 ᱟᱜᱚᱥᱴ 1982 ᱨᱮ ᱟᱹᱫᱤᱵᱟᱹᱥᱤ ᱦᱤᱛ ᱞᱟᱹᱜᱤᱫ ᱛᱮ ᱢᱤᱫᱴᱟᱝ ᱵᱤᱥᱮᱥ ᱠᱟᱹᱢᱤᱦᱚᱨᱟ ᱠᱚ ᱥᱟᱯᱲᱟᱣ ᱞᱮᱫᱼᱟ᱾ ᱩᱱ ᱡᱚᱠᱷᱚᱱ ᱱᱚᱣᱟ ᱛᱟᱹᱨᱤᱠᱷ ᱨᱮ ᱟᱣᱮᱨᱱᱮᱥ ᱵᱟᱹᱲᱛᱤ ᱞᱟᱹᱜᱤᱫ ᱟᱨ ᱟᱹᱫᱤᱵᱟᱹᱥᱤ ᱠᱚᱣᱟᱜ ᱟᱠᱚᱣᱟᱜ ᱚᱫᱷᱤᱠᱟᱨ ᱧᱟᱢ ᱦᱚᱪᱚ ᱞᱟᱹᱜᱤᱫ ᱛᱮ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱞᱮᱠᱟᱛᱮ ᱠᱚ ᱢᱟᱱᱟᱣᱮᱫ᱾ 21ᱵᱤ ᱥᱟᱹᱫᱤ ᱨᱮ ᱥᱚᱝᱭᱩᱠᱛ ᱨᱟᱥᱴᱨ ᱥᱚᱝᱜᱷ ᱢᱮᱱᱫᱚ UNO ᱱᱚᱣᱟᱭ ᱟᱹᱭᱠᱟᱹᱣ ᱠᱮᱭᱟ ᱡᱮ ᱟᱹᱫᱤᱵᱟᱹᱥᱤ ᱜᱟᱛᱟᱠ ᱨᱮᱱ ᱱᱮᱜᱽᱞᱮᱠᱴ, ᱵᱮᱨᱳᱡᱽᱜᱟᱨᱤ ᱟᱨ ᱵᱟᱹᱫᱷᱩᱣᱟᱹ ᱵᱟᱞ ᱢᱚᱡᱽᱫᱩᱨᱤ ᱞᱮᱠᱟᱱ ᱟᱨᱦᱚᱸ ᱟᱹᱰᱤ ᱜᱟᱱ ᱮᱴᱠᱮᱴᱚᱬᱮ ᱛᱟᱞᱟᱛᱮ ᱟᱠᱚᱣᱟᱜ ᱡᱤᱭᱚᱱ ᱠᱚ ᱠᱷᱟᱸᱰᱟᱣ ᱮᱫᱟ᱾ ᱩᱱ ᱚᱠᱛᱚ ᱜᱮ ᱱᱚᱣᱟ ᱠᱚ ᱮᱴᱠᱮᱴᱚᱬᱮ ᱢᱩᱪᱟᱹᱫ ᱞᱟᱹᱜᱤᱫ ᱟᱨ ᱟᱹᱫᱤᱵᱟᱹᱥᱤ ᱠᱚ ᱢᱟᱱᱚᱵ ᱚᱫᱷᱤᱠᱟᱨ ᱧᱟᱢ ᱞᱟᱹᱜᱤᱫ ᱛᱮ ᱩᱱᱠᱩᱣᱟᱜ ᱯᱨᱚᱴᱮᱠᱥᱚᱱ ᱮᱢ ᱠᱚ ᱞᱟᱹᱜᱤᱫ ᱛᱮ 1982 ᱨᱮ ᱢᱤᱫᱴᱟᱝ ᱠᱟᱨᱭᱚᱫᱚᱞ ᱜᱚᱴᱷᱚᱱ ᱠᱮᱜᱼᱟ᱾ ᱱᱚᱣᱟ ᱠᱟᱨᱭᱚᱫᱚᱞ ᱨᱮᱭᱟᱜ ᱧᱩᱛᱩᱢ ᱫᱚ ᱦᱩᱭᱩᱜ ᱠᱟᱱᱟ UN Working Group on Indigenous Population᱾ ᱥᱚᱝᱭᱩᱠᱛ ᱨᱟᱥᱴᱨ ᱥᱚᱝᱜᱷ 9 ᱟᱜᱚᱥᱴ 1982 ᱨᱮ ᱟᱹᱫᱤᱵᱟᱹᱥᱤ ᱠᱚᱣᱟᱜ ᱦᱤᱛ ᱞᱟᱹᱜᱤᱫ ᱛᱮ UNWGIP ᱨᱮᱱᱟᱜ ᱯᱩᱭᱞᱩ ᱫᱩᱯᱲᱩᱵ ᱩᱨᱟᱹᱞ ᱞᱮᱜᱼᱟ᱾ 1983 ᱨᱮ UNWGIP ᱨᱮᱱᱟᱜ ᱡᱟᱦᱟᱸ 11 ᱟᱱᱟᱜ ᱚᱫᱷᱤᱵᱮᱥᱚᱱ ᱨᱮ ᱥᱚᱝᱭᱩᱠᱛ ᱨᱟᱥᱴᱨ ᱥᱚᱝᱜᱷ ᱟᱹᱫᱤᱵᱟᱹᱥᱤ ᱥᱚᱢᱩᱫᱟᱭ ᱨᱮᱱ ᱥᱚᱝᱜᱷᱚᱨᱥ ᱨᱮᱱᱟᱜ ᱠᱟᱹᱦᱱᱤ ᱟᱨ ᱵᱟᱝ ᱮᱴᱠᱮᱴᱚᱬᱮ ᱠᱚ ᱥᱚᱝᱭᱩᱠᱛ ᱨᱟᱥᱴᱨ ᱥᱚᱝᱜᱷ ᱟᱹᱭᱠᱟᱹᱣ ᱞᱮᱜᱼᱟ᱾ ᱱᱚᱣᱟ ᱞᱟᱹᱜᱤᱫ ᱛᱮᱜᱮ 23 ᱰᱤᱥᱮᱢᱵᱚᱨ 1994 ᱨᱮ ᱱᱚᱣᱟ ᱠᱤᱨᱟᱹ ᱠᱚ ᱦᱟᱛᱟᱣ ᱠᱮᱜᱼᱟ ᱡᱮ 49.204 ᱦᱚᱛᱮᱡ ᱛᱮ ᱥᱚᱝᱭᱩᱠᱛ ᱨᱟᱥᱴᱨ ᱥᱚᱝᱜᱷ ᱯᱟᱦᱴᱟ ᱠᱷᱚᱱᱟᱜ ᱱᱚᱣᱟ ᱴᱷᱟᱹᱣᱠᱟᱹ ᱜᱚᱴᱟ ᱠᱮᱫᱟ ᱠᱚ ᱡᱮ ᱵᱤᱥᱥᱚ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱟᱜ ᱠᱚᱣᱟ, ᱩᱱᱠᱩ ᱥᱟᱱᱟᱢ ᱢᱤᱫ ᱫᱤᱱ ᱛᱮ ᱢᱮᱥᱟ ᱠᱟᱛᱮ ᱟᱱᱛᱚᱨᱨᱟᱥᱴᱨᱤᱭᱚ ᱵᱤᱥᱥᱚ ᱟᱹᱫᱤᱵᱟᱹᱥᱤ ᱫᱤᱵᱚᱥ ᱥᱟᱱᱟᱢ ᱟᱹᱫᱤᱵᱟᱹᱥᱤ ᱠᱚ ᱢᱟᱱᱟᱣᱟ᱾ ᱡᱮᱜᱮᱛ ᱡᱟᱠᱟᱛ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱠᱟᱜ ᱠᱚᱣᱟ, ᱩᱱᱠᱩ ᱴᱷᱮᱱ ᱱᱚᱣᱟ ᱠᱷᱚᱵᱚᱨ ᱪᱟᱞᱟᱣ ᱮᱱᱟ ᱟᱨ 9 ᱟᱜᱚᱥᱴ ᱢᱟᱱᱟᱣ ᱨᱮᱭᱟᱜ ᱠᱟᱛᱷᱟ ᱦᱚᱸ ᱴᱷᱟᱹᱣᱠᱟᱹ ᱜᱚᱴᱟᱭᱮᱱᱟ᱾ ᱱᱚᱣᱟ ᱛᱟᱹᱨᱤᱠᱷ 1982 ᱢᱟᱱᱚᱵᱟᱫᱷᱤᱠᱟᱨ ᱥᱚᱝᱵᱚᱨᱫᱷᱚᱱ ᱟᱨ ᱥᱚᱝᱨᱚᱠᱷᱚᱱ ᱨᱮ ᱩᱯᱟᱭᱳᱜᱽ ᱡᱟᱦᱟᱸ ᱛᱤᱱᱟᱹᱜ ᱜᱮ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱠᱟᱜ ᱠᱚᱣᱟ, ᱩᱱᱠᱩ ᱥᱚᱝᱭᱩᱠᱛ ᱨᱟᱥᱴᱨ ᱨᱮᱭᱟᱜ ᱡᱟᱦᱟᱸ ᱠᱟᱨᱭᱚ ᱥᱟᱢᱩᱦ ᱢᱮᱱᱟᱜ ᱟᱠᱟᱫᱟ, ᱚᱱᱟ ᱨᱮᱭᱟᱜ ᱯᱩᱭᱞᱩ ᱫᱩᱯᱲᱩᱵ ᱦᱩᱭ ᱟᱠᱟᱱᱟ ᱥᱚᱝᱭᱩᱠᱛ ᱨᱟᱥᱴᱨ ᱥᱚᱝᱜᱷ ᱨᱮᱭᱟᱜ᱾ ᱩᱱ ᱚᱠᱛᱚ ᱜᱮ ᱵᱤᱥᱥᱚ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱠᱟᱜ ᱠᱚᱣᱟ, ᱩᱱᱠᱩ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱞᱮᱠᱟᱛᱮ ᱢᱟᱱᱟᱣ ᱨᱮᱭᱟᱜ ᱦᱚᱸ ᱟᱸᱫᱮ ᱠᱚ ᱮᱢᱟ ᱠᱚᱣᱟ᱾ ᱢᱮᱱ ᱜᱟᱱᱚᱜᱼᱟ, ᱱᱚᱣᱟ ᱡᱟᱦᱟᱸ ᱵᱤᱥᱥᱚ ᱟᱹᱫᱤᱵᱟᱹᱥᱤ ᱫᱤᱵᱚᱥ ᱦᱚᱲ ᱠᱚᱣᱟᱜ ᱮᱴᱠᱮᱴᱚᱬᱮ ᱟᱨ ᱵᱟᱝ ᱦᱚᱲ ᱠᱚᱣᱟᱜ ᱮᱴᱠᱮᱴᱚᱬᱮ ᱥᱟᱦᱟᱭ ᱞᱟᱹᱜᱤᱫ ᱛᱮ ᱟᱨ ᱦᱚᱲ ᱠᱚ ᱡᱟᱜᱽᱨᱩᱠ ᱠᱚ ᱞᱟᱹᱜᱤᱫ ᱛᱮ ᱱᱚᱣᱟ ᱯᱟᱹᱣᱲᱤ ᱞᱟᱦᱟ ᱦᱩᱭ ᱟᱠᱟᱱᱟ᱾ ᱢᱮᱱᱠᱷᱟᱱ ᱠᱩᱠᱞᱤ ᱱᱚᱣᱟ ᱨᱟᱠᱟᱵᱚᱜ ᱠᱟᱱᱟ ᱡᱮ ᱱᱤᱛᱚᱜ ᱵᱷᱟᱨᱚᱛ ᱫᱤᱥᱚᱢ ᱥᱟᱶ ᱥᱟᱶᱛᱮ ᱡᱮᱜᱮᱛ ᱡᱟᱠᱟᱛ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱟᱜ ᱠᱚᱣᱟ, ᱩᱱᱠᱩ ᱱᱤᱡᱮᱨ ᱞᱮᱠᱟᱛᱮ ᱡᱤᱭᱚᱱ ᱠᱚ ᱠᱷᱟᱸᱰᱟᱣᱮᱫ ᱠᱟᱱᱟ᱾ ᱢᱮᱱᱠᱷᱟᱱ ᱱᱤᱛ ᱦᱚᱸ ᱡᱟᱦᱟᱸ ᱮᱴᱠᱮᱴᱚᱬᱮ ᱞᱟᱹᱜᱤᱫ ᱛᱮ ᱱᱚᱣᱟ UN Working Group of Indigenous Peoples ᱞᱟᱹᱜᱤᱫ ᱛᱮ ᱥᱟᱯᱲᱟᱣ ᱞᱮᱱᱟ, ᱚᱱᱟ ᱥᱟᱯᱲᱟᱣ ᱦᱚᱛᱮᱡ ᱛᱮ ᱱᱤᱛᱚᱜ ᱦᱚᱸ ᱪᱮᱫ ᱟᱹᱫᱤᱵᱟᱹᱥᱤ ᱠᱚ ᱟᱠᱚᱣᱟᱜ ᱦᱚᱠ ᱟᱨ ᱟᱠᱚᱣᱟᱜ ᱡᱩᱲᱩ ᱞᱟᱹᱜᱤᱫ ᱛᱮ ᱞᱟᱹᱲᱦᱟᱹᱭ ᱦᱩᱭᱩᱜ ᱠᱟᱱ ᱛᱟᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱮᱠᱟᱞ, ᱡᱟᱦᱟᱸ ᱵᱚᱱ ᱧᱮᱞᱮᱫ ᱠᱟᱱᱟ, ᱱᱚᱣᱟ ᱡᱟᱦᱟᱸ ᱵᱤᱥᱥᱚ ᱟᱹᱫᱤᱵᱟᱹᱥᱤ ᱫᱤᱵᱚᱥ ᱢᱮᱱᱟᱜ ᱟᱠᱟᱫᱟ, ᱢᱮᱱ ᱜᱟᱱᱚᱜᱼᱟ ᱜᱚᱴᱟ ᱫᱤᱥᱚᱢ ᱨᱮ ᱵᱟᱝ, ᱡᱮᱜᱮᱛ ᱡᱟᱠᱟᱛ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱥᱟᱱᱟᱢ ᱱᱚᱣᱟ ᱡᱟᱦᱟᱸ 9 ᱟᱜᱚᱥᱴ ᱡᱟᱦᱟᱸ ᱢᱮᱱᱟᱜ ᱟᱠᱟᱫᱟ, ᱚᱱᱟ ᱟᱹᱰᱤ ᱱᱟᱯᱟᱭ ᱥᱟᱺᱦᱤᱡ ᱛᱮ ᱥᱟᱶᱛᱮ ᱱᱤᱡᱮᱨ ᱴᱷᱟᱶ ᱪᱮᱠᱟ ᱛᱮᱭᱟᱨᱚᱜᱼᱟ ᱥᱮ ᱱᱤᱡᱮᱨ ᱡᱟᱦᱟᱸ ᱛᱤᱱᱟᱹᱜ ᱜᱮ ᱮᱴᱠᱮᱴᱚᱬᱮ ᱢᱮᱱᱟᱜ ᱟᱠᱟᱫᱟ, ᱚᱱᱟ ᱠᱚ ᱵᱟᱵᱚᱛ ᱛᱮ ᱥᱟᱢᱮᱞᱟᱭ ᱥᱟᱺᱦᱤᱡ ᱛᱮ ᱱᱚᱣᱟ ᱫᱩᱯᱲᱩᱵ ᱨᱮᱠᱚ ᱜᱟᱞᱢᱟᱨᱟᱜᱼᱟ᱾ ᱢᱮᱱ ᱜᱟᱱᱚᱜᱼᱟ, ᱡᱩᱫᱤ ᱜᱚᱴᱟ ᱫᱤᱥᱚᱢ ᱨᱮ, ᱜᱚᱴᱟ ᱡᱮᱜᱮᱛ ᱡᱟᱠᱟᱛ ᱨᱮ ᱡᱩᱫᱤ ᱢᱮᱱ ᱜᱟᱱᱚᱜᱼᱟ ᱡᱮ 90ᱴᱤ ᱫᱮᱥ ᱨᱮ ᱡᱟᱦᱟᱸ ᱫᱤᱥᱚᱢ ᱢᱮᱱᱟᱜ ᱟᱠᱟᱫᱟ, ᱚᱱᱟ ᱨᱮ 476 ᱢᱤᱞᱤᱭᱚᱱ ᱡᱟᱦᱟᱸ ᱢᱮᱱᱟᱜ ᱟᱠᱟᱫ ᱠᱚᱣᱟ ᱟᱹᱫᱤᱵᱟᱹᱥᱤ᱾ ᱢᱮᱱ ᱜᱟᱱᱚᱜᱼᱟ ᱡᱮ ᱱᱤᱛᱚᱜ ᱦᱚᱸ ᱡᱩᱫᱤ ᱧᱮᱞ ᱠᱷᱟᱱ ᱫᱚ ᱜᱚᱴᱟ ᱵᱤᱥᱥᱚ ᱨᱮ, ᱜᱚᱴᱟ ᱫᱤᱥᱚᱢ, ᱜᱚᱴᱟ ᱡᱮᱜᱮᱛ ᱡᱟᱠᱟᱛ ᱨᱮ ᱢᱮᱱ ᱜᱟᱱᱚᱜᱼᱟ 6.2% ᱦᱚᱲ ᱢᱮᱱᱟᱜ ᱟᱠᱟᱫ ᱠᱚᱣᱟ᱾ ᱛᱚ ᱱᱚᱣᱟ ᱨᱮ ᱢᱮᱱ ᱜᱟᱱᱚᱜᱼᱟ ᱡᱟᱦᱟᱸ ᱛᱤᱱᱟᱹᱜ ᱜᱮ ᱥᱚᱫᱮᱥᱤ ᱦᱚᱲ ᱢᱮᱱᱟᱜ ᱟᱠᱟᱫ ᱠᱚᱣᱟ ᱟᱨ ᱵᱟᱝ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱥᱟᱱᱟᱢ ᱠᱚᱣᱟᱜ ᱱᱚᱣᱟ ᱡᱚᱥ ᱛᱟᱦᱮᱱ ᱠᱟᱱᱟ ᱡᱮ ᱡᱟᱦᱟᱸ ᱞᱮᱠᱟ ᱤᱭᱩᱮᱱᱳ ᱯᱟᱦᱴᱟ ᱠᱷᱚᱱᱟᱜ ᱡᱟᱦᱟᱸ ᱞᱮᱠᱟᱱᱟᱜ ᱠᱟᱹᱢᱤ ᱦᱚᱨᱟ ᱥᱟᱯᱲᱟᱣ ᱟᱠᱟᱱ ᱛᱟᱦᱮᱱᱟ ᱥᱮ ᱱᱩᱠᱩ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱟᱹᱫᱤᱵᱟᱹᱥᱤ ᱦᱚᱲ ᱠᱚ ᱢᱟᱲᱟᱝ ᱥᱮᱫ ᱞᱟᱦᱟ ᱨᱮᱭᱟᱜ ᱟᱨ ᱵᱟᱝ ᱱᱩᱠᱩᱣᱟᱜ ᱥᱚᱝᱥᱠᱨᱤᱛᱤ ᱡᱚᱜᱟᱣ ᱡᱚᱛᱚᱱ ᱫᱚᱦᱚ ᱞᱟᱹᱜᱤᱫ ᱛᱮ ᱡᱟᱦᱟᱸ ᱯᱟᱦᱴᱟ ᱠᱷᱚᱱᱟᱜ ᱠᱩᱨᱩᱢᱩᱴᱩ ᱠᱚ ᱞᱟᱦᱟᱣ ᱟᱠᱟᱫ ᱛᱟᱦᱮᱱᱟ, ᱱᱚᱣᱟ ᱠᱩᱨᱩᱢᱩᱴᱩ ᱨᱮᱭᱟᱜ ᱱᱚᱣᱟ ᱡᱚᱥ ᱫᱚ ᱱᱚᱣᱟ ᱠᱟᱱᱟ ᱡᱮ ᱡᱟᱛᱮ ᱟᱹᱫᱤᱵᱟᱹᱥᱤ ᱠᱚ ᱟᱠᱚ ᱡᱟᱦᱟᱸ ᱞᱮᱠᱟ ᱵᱟᱞ ᱢᱚᱡᱽᱫᱩᱨᱤ ᱥᱟᱶᱛᱮ ᱱᱤᱛᱚᱜ ᱧᱮᱞᱚᱜ ᱠᱟᱱᱟ ᱡᱮ ᱟᱹᱫᱤᱵᱟᱹᱥᱤ ᱠᱚᱣᱟᱜ ᱮᱰᱩᱠᱮᱥᱚᱱ ᱥᱮᱠᱴᱚᱨ ᱥᱟᱶ ᱥᱟᱶᱛᱮ ᱟᱠᱚ ᱢᱟᱲᱟᱝ ᱥᱮᱫ ᱪᱮᱠᱟ ᱠᱚ ᱞᱟᱦᱟᱜᱼᱟ, ᱱᱚᱣᱟ ᱞᱟᱹᱜᱤᱫ ᱛᱮ ᱟᱠᱚ ᱯᱟᱦᱴᱟ ᱠᱷᱚᱱ ᱴᱷᱟᱹᱣᱠᱟᱹ ᱞᱮᱫᱟ ᱠᱚ᱾ ᱥᱟᱶ ᱥᱟᱶᱛᱮ ᱫᱤᱥᱚᱢ ᱨᱮ ᱜᱚᱴᱟ ᱡᱮᱜᱮᱛ ᱡᱟᱠᱟᱛ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱪᱮᱠᱟ ᱛᱮᱠᱚ ᱪᱤᱨᱜᱟᱹᱞ ᱠᱚᱣᱟ ᱥᱮ ᱪᱮᱠᱟᱛᱮ ᱟᱠᱚ ᱱᱤᱡᱮᱨ ᱡᱟᱸᱜᱟ ᱛᱮᱠᱚ ᱛᱤᱸᱜᱩ ᱠᱮᱴᱮᱡᱚᱜᱼᱟ, ᱚᱱᱟ ᱠᱚ ᱞᱟᱹᱜᱤᱫ ᱛᱮᱜᱮ ᱱᱚᱣᱟ ᱟᱹᱫᱤᱵᱟᱹᱥᱤ ᱢᱟᱦᱟ ᱢᱟᱱᱟᱣ ᱵᱟᱛᱟᱣ ᱦᱩᱭᱩᱜ ᱠᱟᱱᱟ᱾ ᱟᱨ ᱱᱚᱣᱟ ᱨᱮ ᱡᱟᱛᱮ ᱫᱟᱨᱟᱭ ᱠᱟᱱ ᱫᱤᱱ ᱨᱮ ᱟᱨᱦᱚᱸ ᱪᱮᱫ ᱞᱮᱠᱟᱱᱟᱜ ᱮᱴᱠᱮᱴᱚᱬᱮ ᱦᱤᱡᱩᱜ ᱠᱟᱱᱟ ᱥᱮ ᱮᱴᱠᱮᱴᱚᱬᱮ ᱠᱷᱚᱱ ᱪᱮᱠᱟ ᱵᱟᱧᱪᱟᱣ ᱦᱩᱭᱩᱜᱼᱟ᱾ ᱛᱚ ᱱᱚᱣᱟ ᱠᱚ ᱵᱟᱵᱚᱛ ᱛᱮ ᱥᱟᱢᱮᱞᱟᱭ ᱥᱟᱹᱦᱤᱡ ᱛᱮ ᱜᱟᱞᱢᱟᱨᱟᱣ ᱦᱩᱭᱩᱜ ᱠᱟᱱᱟ ᱮᱱᱦᱤᱞᱳᱜ 9 ᱟᱜᱚᱥᱴ ᱡᱟᱦᱟᱸ ᱛᱟᱦᱮᱱ ᱠᱟᱱᱟ, ᱟᱨ ᱱᱚᱣᱟ 9 ᱟᱜᱚᱥᱴ ᱨᱮ ᱱᱚᱣᱟ ᱠᱚ ᱥᱟᱱᱟᱢ ᱮᱴᱠᱮᱴᱚᱬᱮ ᱪᱮᱛᱟᱱ ᱨᱮ ᱜᱟᱞᱚᱪ ᱦᱩᱭᱩᱜ ᱠᱟᱱᱟ᱾ ᱢᱮᱱ ᱜᱟᱱᱚᱜᱼᱟ ᱡᱮ ᱱᱤᱛᱚᱜ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱ ᱜᱮᱭᱟ, ᱠᱷᱟᱥ ᱠᱟᱨᱛᱮ ᱡᱩᱫᱤ ᱡᱷᱟᱲᱠᱷᱚᱸᱰ ᱯᱚᱱᱚᱛ ᱨᱮᱭᱟᱜ ᱡᱩᱫᱤ ᱠᱟᱛᱷᱟ ᱦᱤᱡᱩᱜ ᱠᱷᱟᱱ, ᱡᱷᱟᱲᱠᱷᱚᱸᱰ ᱯᱚᱱᱚᱛ ᱨᱮ ᱧᱮᱞᱚᱜ ᱠᱟᱱᱟ ᱡᱮ ᱵᱟᱹᱭ ᱵᱟᱹᱭ ᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱨᱮᱭᱟᱜ ᱡᱟᱦᱟᱸ ᱞᱮᱠᱷᱟ ᱢᱮᱱᱟᱜ ᱟᱠᱟᱫᱟ, ᱚᱱᱟ ᱞᱮᱠᱷᱟ ᱵᱟᱹᱭ ᱵᱟᱹᱭ ᱛᱮ ᱠᱚᱢ ᱪᱟᱞᱟᱜ ᱠᱟᱱᱟ᱾ ᱢᱮᱱ ᱜᱟᱱᱚᱜᱼᱟ, ᱡᱟᱦᱟᱸ ᱞᱮᱠᱟ ᱧᱮᱞ ᱞᱮᱠᱷᱟᱱ ᱚᱸᱰᱮ ᱦᱚᱸ ᱟᱹᱰᱤᱜᱟᱱ ᱱᱚᱝᱠᱟᱱᱟᱜ ᱠᱟᱛᱷᱟ ᱢᱮᱱᱟᱜ ᱟᱠᱟᱫᱟ, ᱡᱟᱦᱟᱸ ᱨᱮ ᱧᱮᱞ ᱜᱟᱱᱚᱜᱼᱟ ᱡᱮ ᱱᱩᱠᱩ ᱟᱹᱫᱤᱵᱟᱹᱥᱤ ᱪᱮᱠᱟ ᱠᱚ ᱠᱚᱢ ᱪᱟᱞᱟᱜ ᱠᱟᱱᱟ, ᱪᱮᱠᱟ ᱠᱚ ᱠᱚᱢ ᱪᱟᱞᱟᱜ ᱠᱟᱱᱟ, ᱪᱮᱫ ᱞᱮᱠᱟ ᱮᱴᱠᱮᱴᱚᱬᱮ ᱠᱚ ᱢᱮᱱᱟᱜ ᱟᱠᱟᱫᱟ, ᱱᱚᱣᱟ ᱠᱚ ᱥᱟᱱᱟᱢ ᱡᱟᱦᱟᱸ ᱛᱤᱱᱟᱹᱜ ᱜᱮ ᱮᱴᱠᱮᱴᱚᱬᱮ ᱢᱮᱱᱟᱜ ᱟᱠᱟᱫᱟ, ᱚᱱᱟ ᱮᱴᱠᱮᱴᱚᱬᱮ ᱪᱮᱠᱟ ᱥᱚᱞᱦᱮᱜᱼᱟ᱾ ᱥᱟᱶ ᱥᱟᱶᱛᱮ ᱡᱩᱫᱤ ᱢᱮᱱ ᱜᱟᱱᱚᱜᱼᱟ, ᱱᱤᱛᱚᱜ ᱫᱤᱥᱚᱢ ᱨᱮ ᱥᱚᱵ ᱠᱷᱚᱱ ᱢᱟᱨᱟᱝ ᱠᱟᱛᱷᱟ ᱱᱚᱣᱟ ᱦᱩᱭᱩᱜ ᱠᱟᱱᱟ ᱡᱮ ᱱᱤᱛᱚᱜ ᱡᱩᱫᱤ ᱟᱹᱫᱤᱵᱟᱹᱥᱤ ᱠᱚ ᱢᱟᱲᱟᱝ ᱥᱮᱫ ᱤᱫᱤ ᱠᱚ ᱞᱟᱹᱜᱤᱫ ᱛᱮ ᱟᱨ ᱢᱟᱲᱟᱝ ᱥᱮᱫ ᱩᱱᱠᱩᱣᱟᱜ ᱮᱴᱠᱮᱴᱚᱬᱮ ᱥᱚᱞᱦᱮ ᱞᱟᱹᱜᱤᱫ ᱛᱮ ᱱᱚᱣᱟ ᱡᱟᱦᱟᱸ ᱤᱭᱩᱮᱱᱳ ᱯᱟᱦᱴᱟ ᱠᱷᱚᱱᱟᱜ ᱡᱟᱦᱟᱸ ᱯᱩᱭᱞᱩ, ᱡᱟᱦᱟᱸ ᱫᱚ 1982 ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ ᱥᱮ ᱡᱟᱦᱟᱸ ᱛᱤᱱᱟᱹᱜ ᱜᱮ ᱥᱚᱫᱮᱥᱤ ᱢᱮᱱᱟᱜ ᱟᱠᱟᱫ ᱠᱚᱣᱟ, ᱩᱱᱠᱩ ᱥᱚᱝᱭᱩᱠᱛ ᱨᱟᱥᱴᱨ ᱱᱚᱣᱟ ᱡᱟᱦᱟᱸ ᱣᱟᱨᱠᱤᱝ ᱠᱚᱢᱤᱴᱤᱭᱟᱜ ᱯᱩᱭᱞᱩ ᱫᱩᱯᱲᱩᱵ ᱦᱩᱭ ᱞᱮᱱᱟ 1982 ᱨᱮ᱾ ᱤᱱᱟᱹ ᱛᱟᱭᱚᱢ ᱫᱩᱯᱲᱩᱵ ᱦᱩᱭᱮᱱ ᱛᱟᱭᱚᱢ ᱱᱚᱣᱟ 1994 ᱨᱮ ᱡᱟᱛᱮ ᱱᱩᱠᱩ ᱟᱹᱫᱤᱵᱟᱹᱥᱤ ᱴᱷᱮᱱ ᱱᱚᱣᱟ ᱥᱟᱸᱫᱮᱥ ᱪᱟᱞᱟᱜ ᱢᱟ ᱡᱮ ᱡᱟᱛᱮ ᱱᱩᱠᱩ ᱟᱠᱚ ᱞᱮᱠᱟᱛᱮ ᱱᱤᱡᱮᱨᱟᱜ ᱡᱤᱭᱚᱱ ᱠᱚ ᱠᱷᱟᱸᱰᱟᱣ ᱫᱟᱲᱮᱭᱟᱜ ᱢᱟ, ᱥᱟᱶᱛᱮ ᱱᱤᱛᱚᱜ ᱡᱟᱦᱟᱸ ᱱᱟᱦᱟᱜ ᱡᱩᱜᱽ ᱨᱮ ᱡᱟᱦᱟᱸ ᱛᱤᱱᱟᱹᱜ ᱜᱮ ᱠᱚᱢᱯᱤᱴᱤᱥᱚᱱ ᱢᱮᱱᱟᱜ ᱟᱠᱟᱫᱟ, ᱚᱱᱟ ᱠᱚᱢᱯᱤᱴᱤᱥᱚᱱ ᱦᱚᱛᱮ ᱛᱮ ᱪᱮᱫ ᱞᱮᱠᱟ ᱟᱠᱚ ᱢᱟᱲᱟᱝ ᱥᱮᱫ ᱠᱚ ᱞᱟᱦᱟᱜᱼᱟ, ᱱᱚᱣᱟ ᱢᱤᱫᱴᱟᱝ ᱟᱹᱰᱤ ᱢᱟᱨᱟᱝ ᱯᱟᱹᱣᱲᱤ ᱠᱟᱱᱟ ᱤᱭᱩᱮᱱᱳ ᱯᱟᱦᱴᱟ ᱠᱷᱚᱱᱟᱜ᱾ ᱥᱟᱶᱛᱮ ᱡᱟᱜᱽᱨᱩᱠ ᱚᱵᱷᱤᱭᱟᱱ, ᱥᱟᱶᱛᱮ ᱮᱰᱩᱠᱮᱥᱚᱱ ᱥᱮᱠᱴᱚᱨ ᱨᱮ ᱪᱤᱠᱟ ᱠᱚ ᱵᱟᱲᱦᱟᱜᱼᱟ, ᱥᱟᱶ ᱥᱟᱶᱛᱮ ᱪᱤᱠᱟᱛᱮ ᱟᱠᱚ ᱡᱟᱦᱟᱸ ᱛᱤᱱᱟᱹᱜ ᱜᱮ ᱪᱩᱱᱚᱣᱛᱤ ᱠᱚ ᱛᱟᱦᱮᱱᱟ, ᱚᱱᱟ ᱪᱤᱠᱟᱛᱮ ᱢᱟᱲᱟᱝ ᱥᱮᱫ ᱠᱚ ᱞᱟᱦᱟᱜᱼᱟ, ᱱᱚᱣᱟ ᱢᱤᱫᱴᱟᱝ ᱟᱹᱰᱤ ᱢᱟᱨᱟᱝ ᱱᱚᱣᱟ ᱤᱭᱩᱮᱱᱳ ᱯᱟᱦᱴᱟ ᱠᱷᱚᱱᱟᱜ ᱡᱟᱦᱟᱸ ᱠᱟᱹᱢᱤ ᱦᱚᱨᱟ ᱥᱟᱯᱲᱟᱣ ᱠᱟᱱ ᱛᱟᱦᱮᱱᱟ᱾ ᱥᱟᱶᱛᱮ ᱣᱟᱨᱠᱤᱝ ᱠᱚᱢᱤᱴᱤᱭᱟᱜ ᱡᱟᱦᱟᱸ ᱫᱩᱯᱲᱩᱵ, ᱡᱟᱦᱟᱸ ᱯᱩᱭᱞᱩ ᱫᱩᱯᱲᱩᱵ ᱦᱩᱭ ᱠᱟᱱ ᱛᱟᱦᱮᱱᱟ 1982 ᱨᱮ, ᱤᱱᱟᱹ ᱛᱟᱭᱚᱢ 1994 ᱨᱮ ᱡᱟᱦᱟᱸ ᱫᱩᱯᱲᱩᱵ ᱦᱩᱭᱮᱱ ᱛᱟᱦᱮᱱᱟ, ᱤᱱᱟᱹ ᱛᱟᱭᱚᱢ ᱴᱷᱟᱹᱣᱠᱟᱹ ᱜᱚᱴᱟ ᱞᱮᱱᱟ ᱡᱮ ᱱᱩᱠᱩ ᱡᱟᱦᱟᱸ ᱛᱤᱱᱟᱹᱜ ᱜᱮ ᱟᱹᱫᱤᱵᱟᱹᱥᱤ ᱡᱮᱜᱮᱛ ᱡᱟᱠᱟᱛ ᱨᱮ ᱢᱮᱱᱟᱜ ᱟᱠᱟᱫ ᱠᱚᱣᱟ, ᱱᱩᱠᱩ ᱠᱚᱣᱟᱜ ᱵᱤᱠᱟᱥ, ᱱᱩᱠᱩ ᱠᱚᱣᱟᱜ ᱪᱮᱫ ᱞᱮᱠᱟᱛᱮ ᱟᱠᱚᱣᱟᱜ ᱥᱚᱵᱷᱭᱚᱛᱟ ᱵᱟᱝ ᱫᱚ ᱟᱠᱚᱣᱟᱜ ᱞᱟᱭ ᱞᱟᱠᱪᱟᱨ ᱟᱹᱨᱤᱪᱟᱹᱞᱤ ᱪᱤᱠᱟ ᱠᱚ ᱵᱟᱧᱪᱟᱣ ᱫᱚᱦᱚᱭᱟ, ᱱᱚᱣᱟ ᱠᱚ ᱞᱟᱹᱜᱤᱫ ᱛᱮ ᱟᱠᱚ ᱯᱟᱦᱴᱟ ᱠᱷᱚᱱᱟᱜ ᱠᱩᱨᱩᱢᱩᱴᱩ ᱛᱚᱸᱜᱮ ᱠᱚ ᱫᱚᱦᱚ ᱟᱠᱟᱫᱼᱟ᱾ ᱢᱮᱱ ᱜᱟᱱᱚᱜᱼᱟ, ᱛᱤᱦᱤᱧ ᱡᱩᱫᱤ ᱢᱮᱱ ᱜᱟᱱᱚᱜᱼᱟ, ᱠᱷᱟᱥ ᱠᱟᱨᱛᱮ ᱡᱩᱫᱤ ᱟᱹᱰᱤᱜᱟᱱ ᱴᱚᱴᱷᱟ ᱨᱮ, ᱩᱲᱤᱥᱥᱟ ᱦᱩᱭᱩᱜ, ᱪᱷᱚᱛᱛᱤᱥᱜᱚᱲ ᱦᱩᱭᱩᱜ, ᱡᱷᱟᱲᱠᱷᱚᱸᱰ ᱦᱩᱭᱩᱜ, ᱟᱨ ᱵᱟᱝ ᱵᱤᱦᱟᱨ ᱦᱩᱭᱩᱜ, ᱱᱚᱣᱟ ᱠᱚ ᱡᱟᱹᱥᱛᱤ ᱠᱟᱛᱮ ᱟᱹᱫᱤᱵᱟᱹᱥᱤ ᱢᱮᱱᱟᱜ ᱟᱠᱟᱫ ᱠᱚᱣᱟ᱾ ᱟᱥᱟᱢ ᱦᱩᱭᱩᱜ, ᱟᱥᱟᱢ ᱫᱚ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱ ᱜᱮᱭᱟ, ᱚᱸᱰᱮ ᱟᱹᱰᱤᱜᱟᱱ ᱟᱹᱫᱤᱵᱟᱹᱥᱤ ᱢᱮᱱᱟᱜ ᱟᱠᱟᱫ ᱠᱚᱣᱟ᱾ ᱢᱚᱱᱤᱯᱩᱨ ᱨᱮ ᱢᱮᱱᱟᱜ ᱟᱠᱟᱫ ᱠᱚᱣᱟ᱾ ᱛᱚ ᱱᱚᱣᱟ ᱠᱚ ᱴᱚᱴᱷᱟ ᱨᱮ ᱟᱹᱫᱤᱵᱟᱹᱥᱤ ᱢᱮᱱᱟᱜ ᱟᱠᱟᱫ ᱠᱚᱣᱟ᱾ ᱟᱹᱫᱤᱵᱟᱹᱥᱤ ᱛᱟᱦᱮᱱ ᱛᱩᱞᱩᱡ ᱛᱮ ᱱᱤᱛᱚᱜ ᱧᱮᱞᱚᱜ ᱠᱟᱱᱟ ᱡᱮ ᱟᱹᱰᱤᱜᱟᱱ ᱴᱚᱴᱷᱟ ᱨᱮ ᱟᱠᱚ ᱡᱟᱜᱽᱨᱩᱠ, ᱢᱮᱱᱫᱚ ᱡᱟᱜᱽᱨᱩᱠ ᱚᱵᱷᱤᱭᱟᱱ ᱪᱟᱞᱟᱜ ᱠᱟᱱ ᱜᱮᱭᱟ, ᱢᱮᱱᱠᱷᱟᱱ ᱟᱹᱰᱤᱜᱟᱱ ᱥᱚᱨᱠᱟᱨᱟᱜ ᱜᱚᱲᱚ ᱟᱨ ᱵᱟᱝ ᱟᱠᱚ ᱞᱮᱠᱟᱛᱮ ᱡᱟᱦᱟᱸ ᱵᱟᱧᱪᱟᱣ ᱨᱮᱭᱟᱜ ᱢᱤᱫᱴᱟᱝ ᱦᱚᱨ ᱰᱟᱦᱟᱨ ᱱᱟᱯᱟᱭ ᱥᱟᱺᱦᱤᱡ ᱛᱮ ᱥᱚᱨᱠᱟᱨᱟᱜ ᱥᱚᱦᱭᱳᱜᱽ ᱠᱷᱚᱱᱟᱜ ᱵᱟᱝ ᱠᱚ ᱧᱟᱢ ᱫᱟᱲᱮᱭᱟᱜ ᱠᱟᱱᱟ᱾ ᱡᱩᱫᱤ ᱟᱵᱚ ᱟᱥᱟᱢ ᱨᱮᱭᱟᱜ ᱡᱩᱫᱤ ᱜᱟᱞᱢᱟᱨᱟᱣ ᱟᱵᱚᱱ ᱠᱷᱟᱱ ᱫᱚ ᱟᱥᱟᱢ ᱨᱮᱦᱚᱸ ᱧᱮᱞ ᱧᱟᱢᱚᱜ ᱠᱟᱱᱟ ᱡᱮ ᱟᱥᱟᱢ ᱨᱮ ᱟᱠᱚ ᱱᱤᱛ ᱦᱚᱸ ᱴᱤ ᱴᱨᱟᱭᱤᱵᱽ ᱠᱚᱢᱭᱩᱱᱤᱴᱤ ᱨᱮᱠᱚ ᱫᱚᱦᱚ ᱟᱠᱟᱫ ᱠᱚᱣᱟ᱾ ᱱᱚᱣᱟ ᱞᱟᱹᱜᱤᱫ ᱛᱮ ᱦᱩᱭ ᱠᱟᱱᱟ, ᱪᱮᱫᱟᱜ ᱥᱮ ᱚᱸᱰᱮ ᱥᱚᱨᱠᱟᱨ ᱚᱸᱰᱮ ᱥᱚᱦᱭᱳᱜᱽ ᱵᱟᱭ ᱧᱟᱢ ᱮᱫᱟ᱾ ᱛᱤᱦᱤᱧ ᱡᱩᱫᱤ ᱚᱸᱰᱮᱱᱟᱜ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱟᱹᱫᱤᱵᱟᱹᱥᱤ ᱠᱚ ᱱᱤᱛ ᱦᱚᱸᱠᱚ ᱠᱷᱚᱠᱚᱭ ᱠᱟᱱᱟ ᱡᱮ ᱱᱚᱰᱮ ᱟᱞᱮ ᱡᱟᱛᱮ ᱯᱷᱤᱯᱛᱷ ᱥᱤᱰᱩᱞ ᱮᱨᱤᱭᱟ ᱦᱩᱭᱩᱜ ᱢᱟ, ᱥᱟᱶ ᱥᱟᱶᱛᱮ ᱚᱸᱰᱮ ᱡᱟᱦᱟᱸ ᱛᱤᱱᱟᱹᱜ ᱟᱠᱚ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱟᱹᱫᱤᱵᱟᱹᱥᱤ ᱨᱮᱭᱟᱜ ᱢᱟᱱ ᱠᱚ ᱧᱟᱢ ᱢᱟ᱾ ᱡᱩᱫᱤ ᱟᱵᱚ ᱳᱰᱤᱥᱟ ᱨᱮᱭᱟᱜ ᱵᱚᱱ ᱧᱮᱞᱟ, ᱳᱰᱤᱥᱟ ᱨᱮ ᱟᱹᱰᱤ ᱜᱟᱱ ᱟᱹᱫᱤᱵᱟᱹᱥᱤ ᱢᱮᱱᱟᱜ ᱟᱠᱟᱫ ᱠᱚᱣᱟ, ᱢᱮᱱ ᱜᱟᱱᱚᱜ ᱠᱷᱟᱱ 80 ᱞᱟᱠᱷ ᱠᱷᱚᱱ ᱦᱚᱸ ᱡᱟᱹᱥᱛᱤ ᱢᱮᱱᱟᱜ ᱟᱠᱟᱫ ᱠᱚᱣᱟ᱾ ᱛᱚ ᱱᱩᱠᱩ 80 ᱞᱟᱠᱷ ᱠᱷᱚᱱ ᱡᱟᱹᱥᱛᱤ ᱢᱮᱱᱟᱜ ᱟᱠᱟᱫ ᱠᱚᱣᱟ, 80 ᱞᱟᱠᱷ, 80 ᱦᱟᱡᱟᱨ ᱠᱷᱚᱱ ᱡᱟᱹᱥᱛᱤ ᱢᱮᱱᱟᱜ ᱟᱠᱟᱫ ᱠᱚᱣᱟ᱾ ᱛᱚ ᱱᱚᱣᱟ ᱨᱮ ᱢᱮᱱ ᱜᱟᱱᱚᱜ ᱠᱟᱱᱟ, ᱱᱤᱛᱚᱜ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱟᱠᱟᱫ ᱠᱚᱣᱟ ᱳᱰᱤᱥᱟ ᱨᱮ, ᱩᱱᱠᱩ ᱦᱚᱸ ᱱᱤᱛᱚᱜ ᱦᱚᱠ ᱟᱹᱭᱫᱟᱹᱨ ᱞᱟᱹᱜᱤᱫ ᱛᱮ ᱟᱠᱚ ᱠᱚ ᱞᱟᱹᱲᱦᱟᱹᱭ ᱠᱟᱱᱟ ᱠᱚ᱾ ᱥᱟᱶᱛᱮ ᱡᱷᱟᱲᱠᱷᱚᱸᱰ ᱯᱚᱱᱚᱛ ᱨᱮᱭᱟᱜ ᱡᱩᱫᱤ ᱠᱟᱛᱷᱟ ᱦᱤᱡᱩᱜ ᱠᱷᱟᱱ, ᱟᱹᱰᱤ ᱜᱟᱱ ᱴᱚᱴᱷᱟ ᱨᱮ ᱧᱮᱞᱚᱜ ᱠᱟᱱᱟ ᱯᱷᱤᱯᱛᱷ ᱥᱤᱰᱩᱞ ᱮᱨᱤᱭᱟ ᱢᱮᱱᱟᱜ ᱟᱠᱟᱫᱟ᱾ ᱯᱷᱤᱯᱛᱷ ᱥᱤᱰᱩᱞ ᱮᱨᱤᱭᱟ ᱨᱮᱦᱚᱸ ᱟᱹᱫᱤᱵᱟᱹᱥᱤ ᱠᱚᱣᱟᱜ ᱱᱤᱛᱚᱜ ᱡᱟᱦᱟᱸ ᱩᱛᱱᱟᱹᱣ ᱨᱮᱭᱟᱜ ᱟᱨ ᱵᱟᱝ ᱡᱟᱦᱟᱸ ᱜᱚᱲᱚ ᱮᱢ ᱨᱮᱭᱟᱜ ᱡᱟᱦᱟᱸ ᱠᱟᱛᱷᱟ ᱦᱩᱭᱩᱜ ᱨᱮᱭᱟᱜ ᱛᱟᱦᱮᱸ ᱠᱟᱱᱟ, ᱚᱱᱟ ᱱᱤᱛ ᱦᱟᱹᱵᱤᱡ ᱛᱮ ᱵᱟᱝ ᱠᱚ ᱧᱟᱢᱮᱫ ᱠᱟᱱᱟ᱾ ᱪᱮᱫᱟᱜ ᱥᱮ ᱱᱤᱛᱚᱜ ᱡᱩᱫᱤ ᱢᱮᱱ ᱜᱟᱱᱚᱜᱼᱟ, ᱱᱩᱠᱩ ᱟᱹᱫᱤᱵᱟᱹᱥᱤ ᱠᱚᱢᱟ ᱟᱠᱚ ᱞᱮᱠᱟᱛᱮ ᱯᱩᱨᱟᱹ ᱠᱚ ᱠᱩᱨᱩᱢᱩᱴᱩᱭᱮᱫᱟ᱾ ᱱᱚᱣᱟ ᱥᱚᱨᱠᱟᱨᱤ ᱥᱚᱦᱭᱳᱜᱽ ᱮᱠᱟᱞ ᱦᱩᱭᱩᱜ ᱞᱟᱹᱠᱛᱤ ᱠᱟᱱ ᱜᱮᱭᱟ᱾ ᱱᱚᱣᱟ ᱵᱤᱥᱥᱚ ᱟᱹᱫᱤᱵᱟᱹᱥᱤ ᱫᱤᱵᱚᱥ ᱢᱟ ᱱᱤᱛᱚᱜ ᱥᱮᱴᱮᱨᱚᱜ ᱠᱟᱱᱟ, ᱥᱟᱶ ᱥᱟᱶᱛᱮ ᱪᱮᱫ ᱞᱮᱠᱟ, ᱡᱟᱦᱟᱸ ᱞᱮᱠᱟ ᱵᱚᱱ ᱧᱮᱞ ᱠᱮᱜᱼᱟ, 1982 ᱨᱮ ᱡᱟᱦᱟᱸ ᱯᱩᱭᱞᱩ ᱡᱟᱦᱟᱸ ᱫᱚ ᱫᱩᱯᱲᱩᱵ ᱦᱩᱭ ᱞᱮᱱᱟ ᱥᱚᱝᱭᱩᱠᱛ ᱨᱟᱥᱴᱨᱚ ᱨᱮᱭᱟᱜ ᱡᱟᱦᱟᱸ ᱣᱟᱨᱠᱤᱝ ᱠᱚᱢᱤᱴᱤᱭᱟᱜ ᱡᱟᱦᱟᱸ ᱫᱩᱯᱲᱩᱵ ᱦᱩᱭ ᱞᱮᱱᱟ, ᱱᱚᱣᱟ ᱫᱩᱯᱲᱩᱵ ᱨᱮ ᱱᱚᱣᱟ ᱠᱚ ᱴᱷᱟᱹᱣᱠᱟᱹ ᱜᱚᱴᱟ ᱠᱮᱫᱼᱟ ᱡᱮ ᱪᱮᱫ ᱞᱮᱠᱟᱛᱮ ᱟᱹᱫᱤᱵᱟᱹᱥᱤ ᱱᱩᱠᱩ ᱡᱟᱦᱟᱸ ᱢᱮᱱᱟᱜ ᱟᱠᱟᱫ ᱠᱚᱣᱟ, ᱩᱱᱠᱩ ᱠᱚᱣᱟᱜ ᱪᱮᱫ ᱞᱮᱠᱟᱛᱮ ᱩᱛᱱᱟᱹᱣ ᱦᱩᱭᱩᱜᱼᱟ ᱟᱨ ᱵᱟᱝ ᱪᱮᱫ ᱞᱮᱠᱟ ᱱᱤᱛᱚᱜ ᱟᱠᱚ ᱡᱟᱦᱟᱸ ᱞᱮᱠᱟ ᱟᱠᱚ ᱢᱟᱲᱟᱝ ᱥᱮᱫ ᱵᱟᱝ ᱞᱟᱦᱟ ᱠᱟᱛᱮ ᱛᱟᱭᱚᱢ ᱥᱮᱫ ᱠᱚ ᱟᱬᱜᱚᱱ ᱠᱟᱱᱟ, ᱛᱚ ᱱᱩᱠᱩ ᱪᱤᱠᱟᱛᱮ ᱢᱟᱲᱟᱝ ᱥᱮᱫ ᱞᱟᱦᱟ ᱦᱩᱭᱩᱜᱼᱟ᱾ ᱛᱚ ᱚᱱᱟ ᱞᱟᱹᱜᱤᱫ ᱛᱮ ᱥᱚᱝᱭᱩᱠᱛ ᱨᱟᱥᱴᱨᱚ ᱱᱚᱣᱟ ᱩᱪᱷᱟᱹᱱ ᱠᱮᱫᱟ ᱡᱮ 1994 ᱨᱮ ᱱᱚᱣᱟ ᱩᱪᱷᱟᱹᱱ ᱠᱮᱫᱟ ᱡᱮ ᱱᱤᱛᱚᱜ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ 9 ᱟᱜᱚᱥᱴ ᱦᱤᱞᱳᱜ ᱵᱤᱥᱥᱚ ᱟᱹᱫᱤᱵᱟᱹᱥᱤ ᱫᱤᱵᱚᱥ ᱛᱮᱠᱚ ᱢᱟᱱᱟᱣᱟ᱾ ᱥᱟᱶ ᱥᱟᱶᱛᱮ ᱱᱩᱠᱩ ᱱᱚᱣᱟ ᱟᱹᱫᱤᱵᱟᱹᱥᱤ ᱫᱤᱵᱚᱥ ᱦᱚᱛᱮᱡ ᱛᱮ ᱱᱚᱣᱟ ᱠᱚ ᱜᱟᱞᱢᱟᱨᱟᱣ ᱜᱚᱴᱟᱭᱟ ᱡᱮ ᱱᱩᱠᱩ ᱪᱤᱠᱟᱛᱮ ᱢᱟᱲᱟᱝ ᱥᱮᱫ ᱠᱚ ᱞᱟᱦᱟ ᱦᱩᱭᱩᱜ, ᱮᱰᱩᱠᱮᱥᱚᱱ ᱥᱮᱠᱴᱚᱨ ᱟᱨ ᱵᱟᱝ ᱦᱩᱭᱩᱜ ᱵᱤᱡᱽᱱᱮᱥ ᱞᱟᱭᱤᱱ ᱥᱮᱫ, ᱟᱨ ᱵᱟᱝ ᱟᱠᱚᱣᱟᱜ ᱡᱤᱭᱚᱱ ᱨᱮ ᱪᱮᱫ ᱞᱮᱠᱟᱱᱟᱜ ᱩᱛᱱᱟᱹᱣ ᱦᱩᱭᱩᱜᱼᱟ, ᱚᱱᱟ ᱞᱟᱹᱜᱤᱫ ᱛᱮ ᱱᱚᱣᱟ ᱵᱤᱥᱥᱚ ᱟᱹᱫᱤᱵᱟᱹᱥᱤ ᱫᱤᱵᱚᱥ ᱯᱷᱩᱞᱟᱹ ᱠᱟᱹᱢᱤ ᱦᱚᱨᱟ ᱮᱠᱟᱞ ᱦᱩᱭᱩᱜ ᱞᱟᱹᱠᱛᱤ ᱠᱟᱱ ᱜᱮᱭᱟ᱾ ᱥᱟᱶ ᱥᱟᱶᱛᱮ ᱡᱩᱫᱤ ᱢᱮᱱ ᱜᱟᱱᱚᱜᱼᱟ ᱡᱮ ᱱᱤᱛᱚᱜ ᱡᱟᱦᱟᱸ ᱞᱮᱠᱟᱱᱟᱜ ᱠᱟᱹᱢᱤ ᱦᱚᱨᱟ ᱱᱤᱛᱚᱜ ᱢᱟ ᱛᱚᱸᱜᱮ ᱫᱚᱦᱚ ᱟᱠᱟᱱᱟ, ᱦᱩᱭᱩᱜ ᱫᱩᱢᱠᱟ ᱦᱩᱭᱩᱜ, ᱟᱥᱟᱢ ᱦᱩᱭᱩᱜ, ᱟᱨ ᱵᱟᱝ ᱩᱲᱤᱥᱥᱟ ᱦᱩᱭᱩᱜ, ᱟᱨ ᱵᱟᱝ ᱦᱩᱭᱩᱜ ᱱᱚᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱴᱚᱴᱷᱟ ᱠᱚ ᱢᱮᱱᱟᱜ ᱟᱠᱟᱫᱟ, ᱣᱮᱥᱴ ᱵᱮᱝᱜᱚᱞ ᱦᱩᱭᱩᱜ, ᱱᱚᱣᱟ ᱠᱚᱨᱮ ᱧᱮᱞ ᱧᱟᱢᱚᱜ ᱠᱟᱱᱟ ᱡᱮ ᱱᱤᱡᱮᱨ ᱞᱮᱠᱟᱛᱮ ᱱᱤᱛᱚᱜ ᱟᱹᱫᱤᱵᱟᱹᱥᱤ ᱡᱟᱦᱟᱸ ᱵᱤᱥᱥᱚ ᱟᱹᱫᱤᱵᱟᱹᱥᱤ ᱫᱤᱵᱚᱥ ᱢᱮᱱᱟᱜ ᱟᱠᱟᱫᱟ, ᱱᱚᱣᱟ ᱞᱟᱹᱜᱤᱫ ᱛᱮ ᱠᱟᱹᱢᱤ ᱦᱚᱨᱟ ᱥᱟᱯᱲᱟᱣ ᱢᱮᱱᱟᱜ ᱟᱠᱟᱫᱟ᱾ ᱛᱚ ᱛᱮᱦᱮᱧ ᱵᱚᱱ ᱵᱟᱲᱟᱭᱟ ᱡᱮ ᱱᱩᱠᱩ ᱱᱚᱣᱟ ᱡᱟᱦᱟᱸ ᱠᱟᱹᱢᱤ ᱦᱚᱨᱟ ᱥᱟᱯᱲᱟᱣ ᱦᱩᱭ ᱟᱠᱟᱱᱟ, ᱪᱮᱫ ᱞᱮᱠᱟᱱᱟᱜ ᱠᱟᱹᱢᱤ ᱦᱚᱨᱟ ᱥᱟᱯᱲᱟᱣ ᱦᱩᱭ ᱟᱠᱟᱱᱟ, ᱪᱮᱫ ᱞᱮᱠᱟ ᱩᱫᱽᱫᱮᱥ ᱠᱚ ᱫᱚᱦᱚ ᱠᱟᱜᱼᱟ, ᱪᱮᱫ ᱡᱚᱥ ᱠᱚ ᱫᱚᱦᱚ ᱠᱟᱜᱼᱟ, ᱡᱮ ᱪᱮᱫ ᱞᱮᱠᱟᱱᱟᱜ ᱠᱟᱹᱢᱤ ᱦᱚᱨᱟ ᱦᱩᱭ ᱞᱮᱱᱠᱷᱟᱱ ᱱᱚᱣᱟ ᱟᱹᱫᱤᱵᱟᱹᱥᱤ ᱫᱤᱵᱚᱥ ᱦᱚᱛᱮᱡ ᱛᱮ ᱟᱠᱚ ᱯᱟᱦᱴᱟ ᱠᱷᱚᱱᱟᱜ ᱚᱱᱟ ᱥᱟᱢᱮᱞᱟᱭ ᱥᱮᱫ ᱵᱚᱱ ᱵᱟᱲᱟᱭᱟ᱾ ᱤᱧ ᱥᱟᱶᱛᱮ ᱱᱤᱛᱚᱜ ᱫᱩᱢᱠᱟ ᱠᱷᱚᱱᱟᱜ ᱡᱚᱯᱲᱟᱣ ᱢᱮᱱᱟᱭ ᱠᱟᱫᱮᱭᱟ ᱥᱟᱶᱛᱟ ᱥᱩᱥᱟᱹᱨᱤᱭᱟᱹ ᱪᱚᱱᱫᱨᱚ ᱢᱳᱦᱚᱱ ᱦᱟᱸᱥᱫᱟ ᱜᱚᱢᱠᱮ᱾ ᱜᱚᱢᱠᱮ ᱡᱚᱦᱟᱨ ᱜᱮ, ᱴᱨᱟᱭᱤᱵᱽ ᱴᱤᱵᱷᱤ ᱨᱮ ᱱᱚᱣᱟ ᱫᱚᱨᱵᱟᱨ ᱨᱮ ᱥᱟᱹᱜᱩᱱ ᱫᱟᱨᱟᱢ᱾ ᱡᱚᱦᱟᱨ᱾ ᱡᱚᱦᱟᱨ᱾ ᱢᱮᱱ ᱜᱟᱱᱚᱜᱼᱟ ᱜᱚᱢᱠᱮ, ᱫᱟᱨᱟᱭ ᱠᱟᱱᱟ ᱟᱹᱫᱤᱵᱟᱹᱥᱤ ᱫᱤᱵᱚᱥ᱾ ᱱᱚᱣᱟ ᱟᱹᱫᱤᱵᱟᱹᱥᱤ ᱫᱤᱵᱚᱥ ᱨᱮ ᱪᱮᱫ ᱞᱮᱠᱟᱱᱟᱜ ᱟᱯᱮ ᱯᱟᱦᱴᱟ ᱠᱷᱚᱱᱟᱜ ᱠᱟᱹᱢᱤ ᱦᱚᱨᱟ ᱯᱮ ᱥᱟᱯᱲᱟᱣ ᱠᱟᱜᱼᱟ ᱟᱨ ᱪᱮᱫ ᱪᱮᱫ ᱥᱟᱛᱟᱢ ᱪᱮᱛᱟᱱ ᱨᱮ ᱡᱟᱹᱥᱛᱤ ᱠᱟᱛᱮ ᱟᱯᱮ ᱯᱮ ᱯᱷᱳᱠᱟᱥ ᱠᱟᱜᱼᱟ ᱜᱚᱢᱠᱮ? ᱮᱠᱟᱞ ᱜᱚᱢᱠᱮ, ᱟᱵᱮᱱᱟᱜ ᱢᱤᱭᱩᱴ ᱞᱟᱲᱟᱭ ᱵᱮᱱ ᱜᱚᱢᱠᱮ᱾ ᱡᱚᱛᱚ ᱠᱚ ᱞᱟᱦᱟ ᱨᱮ ᱟᱹᱰᱤ ᱡᱚᱦᱟᱨ᱾ ᱟᱨ ᱥᱟᱹᱨᱤᱱᱟᱜ ᱚᱠᱟᱴᱟᱜ ᱵᱤᱥᱣ ᱟᱹᱫᱤᱵᱟᱹᱥᱤ ᱫᱤᱵᱚᱥ ᱠᱟᱱ 9 ᱟᱜᱚᱥᱴ, ᱚᱱᱟ ᱵᱟᱵᱚᱛ ᱛᱮ ᱯᱩᱨᱟᱹ ᱱᱤᱭᱟᱹ ᱵᱤᱥᱣ ᱨᱮ ᱚᱠᱟᱴᱟᱜ UNO 9 August 1982 ᱨᱮ ᱚᱠᱟᱴᱟᱜ ᱯᱟᱹᱦᱤᱞ ᱫᱩᱯᱲᱩᱵ ᱦᱩᱭ ᱞᱮᱱ, ᱟᱨ ᱚᱱᱟ ᱨᱮᱱᱟᱜ ᱜᱮ ᱢᱩᱞ ᱩᱫᱽᱫᱮᱥᱥᱚ ᱛᱟᱦᱮᱸ ᱠᱟᱱᱟ ᱟᱵᱚ ᱱᱚᱰᱮᱱ ᱠᱚ, ᱟᱵᱚ ᱯᱩᱨᱟᱹ ᱵᱤᱥᱣ ᱨᱮᱱ ᱟᱹᱫᱤᱵᱟᱹᱥᱤ ᱥᱟᱢᱟᱡᱤᱠ ᱨᱩᱯ ᱛᱮ ᱩᱱᱠᱩᱣᱟᱜ ᱩᱱᱱᱚᱭᱚᱱ ᱦᱩᱭᱩᱜ ᱛᱟᱠᱚ, ᱩᱱᱠᱩᱣᱟᱜ ᱞᱟᱦᱟᱱᱛᱤ ᱦᱩᱭᱩᱜ ᱛᱟᱠᱚ, ᱟᱨᱛᱷᱤᱠ ᱨᱩᱯ ᱛᱮ ᱩᱱᱠᱩᱣᱟᱜ ᱞᱟᱦᱟᱱᱛᱤ ᱦᱩᱭᱩᱜ ᱛᱟᱠᱚ, ᱥᱮ ᱱᱭᱟᱭᱤᱠ ᱨᱩᱯ ᱛᱮᱦᱚᱸ ᱩᱱᱠᱩᱣᱟᱜ ᱚᱠᱟᱴᱟᱜ ᱱᱭᱟᱭ ᱚᱫᱷᱤᱠᱟᱨ ᱧᱟᱢ ᱞᱮᱠᱟᱱ ᱢᱳᱣᱞᱤᱠ ᱚᱫᱷᱤᱠᱟᱨ ᱠᱟᱱ ᱛᱟᱠᱚᱣᱟ, ᱚᱱᱟ ᱥᱚᱝᱨᱚᱠᱷᱚᱱ ᱦᱩᱭ ᱫᱟᱲᱮᱭᱟᱜ ᱛᱟᱠᱚ᱾ ᱞᱮᱠᱤᱱ ᱚᱠᱟᱴᱟᱜ ᱡᱮᱱᱮᱵᱷᱟ ᱨᱮ ᱦᱩᱭ ᱞᱮᱱᱟ UNO ᱨᱮ, ᱚᱠᱟᱨᱮ 1982 ᱨᱮ, ᱱᱤᱛᱚᱜ 40 ᱵᱚᱪᱷᱚᱨ ᱦᱩᱭᱱᱟ, ᱟᱨ ᱡᱷᱟᱲᱠᱷᱚᱸᱰ ᱢᱟᱱᱟᱣ ᱠᱟᱛᱮ ᱛᱮᱦᱮᱧ 22 ᱵᱚᱪᱷᱚᱨ ᱦᱩᱭᱱᱟ᱾ ᱞᱮᱠᱤᱱ ᱚᱱᱟ ᱢᱚᱫᱽᱫᱷᱮ ᱨᱮᱦᱚᱸ ᱛᱮᱦᱮᱧ ᱵᱚᱱ ᱧᱮᱞ ᱠᱮᱭᱟ, ᱚᱠᱟᱴᱟᱜ ᱵᱤᱥᱣ ᱟᱹᱫᱤᱵᱟᱹᱥᱤ ᱫᱤᱵᱚᱥ, ᱚᱠᱟᱴᱟᱜ ᱡᱮᱱᱮᱵᱷᱟ ᱨᱮ ᱚᱠᱟ ᱫᱩᱯᱲᱩᱵ ᱦᱩᱭ ᱞᱮᱱ ᱩᱱᱠᱩ ᱵᱩᱫᱽᱫᱷᱤᱡᱤᱵᱤ ᱦᱚᱲ ᱠᱚᱣᱟᱜ, ᱟᱨ ᱠᱷᱟᱥ ᱠᱟᱨ ᱚᱱᱟ ᱨᱮᱵᱚᱱ ᱧᱮᱞ ᱠᱮᱫᱟ ᱢᱤᱫᱴᱮᱱ ᱜᱮ ᱯᱷᱳᱠᱟᱥ ᱛᱟᱦᱮᱸ ᱠᱟᱱᱟ, ᱱᱚᱰᱮᱱ ᱠᱚ ᱦᱚᱲ ᱦᱚᱯᱚᱱᱟᱜ, ᱟᱹᱫᱤᱵᱟᱹᱥᱤ ᱦᱚᱲ ᱦᱚᱯᱚᱱᱟᱜ ᱞᱟᱦᱟᱱᱛᱤ ᱦᱩᱭᱩᱜ ᱢᱟ᱾ ᱞᱮᱠᱤᱱ ᱵᱚᱱ ᱧᱮᱞ ᱠᱮᱭᱟ ᱛᱮᱦᱮᱧ ᱚᱠᱟᱴᱟᱜ ᱞᱟᱦᱟᱱᱛᱤ ᱦᱩᱭ ᱞᱮᱠᱟᱱ ᱯᱩᱨᱟᱹ ᱡᱷᱟᱲᱠᱷᱚᱸᱰ ᱨᱮ, ᱥᱮ ᱵᱚᱱ ᱧᱮᱞ ᱠᱮᱭᱟ ᱩᱲᱤᱥᱥᱟ ᱵᱚᱱ ᱧᱮᱞ ᱠᱮᱭᱟ, ᱥᱮ ᱟᱥᱟᱢ ᱵᱚᱱ ᱧᱮᱞ ᱠᱮᱭᱟ, ᱥᱮ ᱪᱷᱚᱛᱤᱥᱜᱚᱲ ᱵᱚᱱ ᱧᱮᱞ ᱠᱮᱭᱟ, ᱵᱤᱦᱟᱨ ᱵᱚᱱ ᱧᱮᱞ ᱠᱮᱭᱟ, ᱚᱱᱟ ᱵᱚᱱᱤᱥᱯᱚᱛ ᱫᱚ ᱡᱷᱟᱲᱠᱷᱚᱸᱰ ᱨᱮᱱᱟᱜ ᱚᱠᱟᱴᱟᱜ ᱥᱛᱷᱤᱛᱤ ᱠᱟᱱᱟ, ᱚᱱᱟ ᱫᱚ ᱟᱹᱰᱤ ᱫᱚᱭᱱᱤᱭᱚ ᱜᱮᱭᱟ ᱛᱮᱦᱮᱧ ᱟᱹᱫᱤᱵᱟᱹᱥᱤᱭᱟᱜ ᱚᱠᱟᱴᱟᱜ ᱞᱟᱦᱟᱱᱛᱤ ᱵᱟᱵᱚᱫ ᱛᱮᱫᱚ᱾ ᱞᱮᱠᱤᱱ ᱚᱠᱟᱴᱟᱜ ᱛᱮᱭᱟᱨᱤ ᱵᱤᱱ ᱢᱮᱱᱮᱫ ᱛᱮᱦᱮᱧ ᱵᱟᱵᱚᱫ ᱛᱮ, ᱵᱤᱥᱣ ᱟᱹᱫᱤᱵᱟᱹᱥᱤ ᱫᱤᱵᱚᱥ ᱚᱠᱟᱴᱟᱜ ᱛᱮᱭᱟᱨᱤ ᱦᱩᱭᱩᱜ ᱠᱟᱱ ᱯᱩᱨᱟᱹ ᱡᱷᱟᱲᱠᱷᱚᱸᱰ ᱨᱮ, ᱱᱤᱭᱟᱹ ᱥᱟᱱᱛᱟᱲ ᱦᱚᱯᱚᱱᱟᱜ ᱫᱷᱟᱹᱨᱛᱤ ᱨᱮ, ᱥᱤᱫᱩ ᱠᱟᱹᱱᱦᱩ ᱪᱟᱸᱫᱽ ᱵᱷᱟᱭᱨᱚ ᱯᱷᱩᱞᱳ ᱡᱷᱟᱱᱚᱣᱟᱜ ᱱᱤᱭᱟᱹ ᱫᱷᱟᱹᱨᱛᱤ ᱨᱮ ᱟᱹᱰᱤ ᱵᱨᱤᱦᱚᱛ ᱯᱮᱢᱟᱱᱮ ᱨᱮ ᱛᱟᱹᱨᱤᱠᱟ ᱛᱮ ᱱᱤᱭᱟᱹ ᱫᱚ ᱛᱮᱭᱟᱨᱤ ᱢᱮᱱᱟᱜᱼᱟ᱾ ᱟᱨ ᱵᱤᱥᱮᱥ ᱠᱟᱨ ᱵᱚᱱ ᱧᱮᱞ ᱠᱮᱭᱟ ᱱᱤᱭᱟᱹ 9 ᱟᱜᱚᱥᱴ ᱵᱟᱵᱚᱫ ᱛᱮ ᱱᱚᱰᱮᱱᱟᱜ ᱚᱠᱟᱴᱟᱜ ᱨᱟᱡᱽᱱᱤᱛᱤᱠ ᱩᱛᱷᱟᱞ ᱯᱩᱛᱷᱟᱞ ᱢᱮᱱᱟᱜᱼᱟ ᱡᱷᱟᱲᱠᱷᱚᱸᱰ ᱨᱮᱱᱟᱜ, ᱱᱤᱭᱟᱹ ᱵᱤᱠᱚᱴ ᱯᱚᱨᱤᱥᱛᱷᱤᱛᱤ ᱨᱮᱦᱚᱸ ᱚᱠᱟᱴᱟᱜ ᱟᱹᱫᱤᱵᱟᱹᱥᱤ ᱛᱮᱦᱮᱧ ᱠᱚ ᱡᱤᱣᱮᱫᱚᱜ ᱠᱟᱱ, ᱪᱟᱦᱮ ᱨᱳᱡᱽᱜᱟᱨ ᱞᱟᱹᱜᱤᱫ, ᱪᱟᱦᱮ ᱟᱠᱚᱣᱟᱜ ᱦᱚᱠ ᱟᱨ ᱚᱫᱷᱤᱠᱟᱨ ᱞᱟᱹᱜᱤᱫ, ᱪᱟᱦᱮ 1932 ᱠᱷᱟᱛᱤᱭᱟᱱ ᱵᱮᱱ ᱢᱮᱱ ᱠᱮ, ᱱᱤᱭᱳᱡᱚᱱ ᱱᱤᱛᱤ ᱵᱮᱱ ᱢᱮᱱ ᱠᱮ, ᱱᱤᱭᱟᱹ ᱠᱚ ᱢᱩᱞ ᱯᱷᱳᱠᱟᱥ ᱠᱟᱛᱮ ᱦᱚᱸ ᱛᱮᱦᱮᱧ ᱟᱹᱰᱤ ᱢᱟᱨᱟᱝ ᱯᱨᱤ ᱯᱞᱟᱱᱤᱝ ᱢᱮᱱᱟᱜᱼᱟ᱾ ᱛᱮᱦᱮᱧ ᱟᱵᱚᱣᱟᱜ ᱡᱷᱟᱲᱠᱷᱚᱸᱰ ᱵᱮᱱᱟᱣ ᱠᱟᱛᱮ 22 ᱵᱚᱪᱷᱚᱨ ᱵᱟᱫ ᱦᱚᱸ ᱡᱷᱟᱲᱠᱷᱚᱸᱰ ᱯᱚᱱᱚᱛ ᱨᱮᱱ ᱦᱚᱲ ᱟᱠᱚᱣᱟᱜ ᱦᱚᱠ ᱟᱨ ᱚᱫᱷᱤᱠᱟᱨ ᱞᱟᱹᱜᱤᱫ ᱛᱮᱦᱮᱧ ᱠᱚ ᱞᱟᱹᱲᱦᱟᱹᱭ ᱠᱟᱱᱟ᱾ ᱚᱱᱟᱜᱮ ᱢᱩᱞ ᱯᱷᱳᱠᱟᱥ ᱦᱩᱭᱩᱜ ᱠᱟᱱᱟ᱾ ᱟᱨ ᱵᱤᱥᱣ ᱟᱹᱫᱤᱵᱟᱹᱥᱤ ᱫᱤᱵᱚᱥ ᱚᱠᱟᱴᱟᱜ ᱛᱮᱦᱮᱧ ᱢᱟᱱᱟᱜ ᱠᱟᱱ ᱯᱩᱨᱟᱹ ᱡᱷᱟᱲᱠᱷᱚᱸᱰ ᱯᱚᱱᱚᱛ ᱨᱮᱱᱟᱜ ᱫᱩᱢᱠᱟ ᱨᱮᱱᱟᱜ ᱚᱠᱟᱴᱟᱜ ᱠᱮᱱᱫᱨᱚ ᱵᱤᱱᱫᱩ ᱠᱟᱱᱟ, ᱚᱱᱟ ᱥᱛᱷᱟᱱ ᱨᱮᱫᱚ ᱛᱤᱱᱟᱹᱜ ᱠᱚᱞᱮᱡᱽ ᱨᱮᱱ ᱠᱚᱲᱟ ᱠᱩᱲᱤ ᱢᱮᱱᱟᱜ ᱠᱚᱣᱟ, ᱯᱟᱹᱴᱷᱩᱣᱟᱹ ᱠᱚ ᱢᱮᱱᱟᱜ ᱠᱚᱣᱟ, ᱟᱨ ᱠᱷᱟᱥ ᱠᱟᱨ ᱵᱚᱱ ᱢᱮᱱ ᱠᱮᱭᱟ ᱱᱚᱰᱮ ᱛᱤᱱᱟᱹᱜ ᱥᱟᱢᱟᱡᱤᱠ ᱥᱚᱝᱜᱚᱴᱷᱚᱱ ᱢᱮᱱᱟᱜ ᱠᱚᱣᱟ, ᱡᱚᱛᱚ ᱠᱚ ᱥᱮᱢᱞᱮᱫᱚᱜ ᱠᱟᱱᱟ᱾ ᱟᱨ ᱢᱤᱫᱴᱮᱱ ᱞᱟᱹᱴᱩ ᱨᱮᱞᱤ, ᱵᱤᱨᱟᱴ ᱯᱨᱚᱫᱚᱨᱥᱚᱱ, ᱠᱚᱢ ᱥᱮ ᱠᱚᱢ 10,000 ᱠᱷᱚᱱ ᱡᱟᱹᱥᱛᱤ ᱥᱚᱝᱠᱷᱟ ᱨᱮ ᱦᱚᱲ ᱠᱚ ᱡᱟᱨᱣᱟᱜ ᱠᱟᱱᱟ᱾ ᱟᱨ ᱩᱱᱠᱩᱣᱟᱜ ᱫᱚ ᱢᱤᱫᱴᱮᱱ ᱩᱫᱽᱫᱮᱥ ᱠᱟᱱᱟ, ᱦᱤᱡᱩᱜ ᱛᱮ ᱫᱤᱱ ᱨᱮ ᱚᱠᱟᱴᱟᱜ ᱛᱮᱦᱮᱧ ᱟᱵᱚᱣᱟᱜ ᱦᱚᱠ ᱟᱨ ᱚᱫᱷᱤᱠᱟᱨ ᱠᱟᱱ, ᱥᱮ ᱟᱵᱚᱣᱟᱜ ᱱᱤᱛ ᱦᱟᱹᱵᱤᱡ ᱛᱮ ᱚᱠᱟ ᱥᱚᱨᱠᱟᱨ ᱠᱚ ᱮᱲᱮ ᱟᱠᱟᱫ ᱵᱚᱱ, ᱚᱱᱟ ᱠᱚᱢ ᱥᱮ ᱠᱚᱢ ᱢᱩᱞ ᱚᱫᱷᱤᱠᱟᱨ ᱟᱵᱚ ᱵᱚᱱ ᱧᱟᱢ ᱞᱮᱠ, ᱱᱚᱰᱮᱱ ᱠᱚ ᱦᱚᱲ ᱨᱳᱡᱽᱜᱟᱨ ᱠᱚ ᱧᱟᱢ, ᱱᱚᱰᱮᱱ ᱠᱚ ᱦᱚᱲ ᱥᱟᱢᱟᱡᱤᱠ ᱯᱨᱤᱥᱴᱷᱵᱷᱩᱢᱤ ᱨᱮ ᱛᱮᱦᱮᱧ ᱚᱠᱟᱴᱟᱜ ᱠᱚ ᱛᱟᱭᱱᱚᱢ ᱠᱟᱱ, ᱩᱱᱠᱩ ᱞᱟᱦᱟᱱᱛᱤ ᱦᱩᱭᱩᱜ ᱛᱟᱠᱚ, ᱟᱨᱛᱷᱤᱠ ᱥᱛᱷᱤᱛᱤ ᱚᱠᱟᱴᱟᱜ ᱛᱮᱦᱮᱧ ᱱᱚᱰᱮ ᱰᱮᱢᱮᱡᱽ ᱠᱟᱱ, ᱚᱱᱟ ᱚᱵᱚᱥᱛᱷᱟ ᱛᱮᱦᱮᱧ ᱡᱷᱟᱲᱠᱷᱚᱸᱰ ᱨᱮ ᱛᱮᱦᱮᱧ ᱠᱚ ᱩᱛᱷᱟᱞ ᱯᱩᱛᱷᱟᱞ ᱦᱩᱭᱩᱜ ᱠᱟᱱ, ᱚᱱᱟ ᱵᱟᱵᱚᱫ ᱛᱮ ᱛᱮᱦᱮᱧ ᱱᱚᱡᱣᱟᱱ ᱱᱚᱰᱮ ᱛᱮᱦᱮᱧ ᱠᱚ ᱨᱳᱡᱽᱜᱟᱨ ᱞᱟᱹᱜᱤᱫ ᱠᱚ ᱛᱟᱨᱥᱟᱜ ᱠᱟᱱ, ᱮᱴᱟᱜ ᱫᱤᱥᱚᱢ ᱠᱚ ᱪᱟᱞᱟᱜ ᱠᱟᱱ, ᱩᱱᱠᱩ ᱯᱟᱞᱟᱭᱚᱱ ᱵᱟᱝ ᱦᱩᱭᱩᱜ᱾ ᱵᱤᱥᱮᱥ ᱠᱟᱨ ᱵᱚᱱ ᱧᱮᱞ ᱠᱮᱭᱟ ᱱᱚᱰᱮ ᱣᱩᱢᱮᱱ ᱴᱨᱟᱯᱷᱤᱠᱤᱝ ᱦᱚᱸ ᱢᱮᱱᱟᱜ ᱦᱩᱭᱩᱜ ᱠᱟᱱᱟ, ᱚᱱᱟ ᱠᱚ ᱵᱟᱝ ᱦᱩᱭᱩᱜ᱾ ᱱᱤᱭᱟᱹ ᱠᱚ ᱵᱤᱥᱚᱭ ᱢᱩᱫᱽᱫᱟ ᱨᱮ ᱱᱤᱭᱟᱹ ᱫᱷᱚᱢ ᱵᱤᱥᱣ ᱟᱹᱫᱤᱵᱟᱹᱥᱤ ᱫᱤᱵᱚᱥ ᱥᱟᱯᱲᱟᱣ ᱠᱟᱱᱟ᱾ ᱟᱨ ᱟᱹᱰᱤ ᱟᱥᱟᱨᱫᱟᱨ, ᱟᱹᱰᱤ ᱵᱮᱯᱚᱠ ᱯᱮᱢᱟᱱᱮ ᱨᱮ ᱛᱤᱦᱤᱧ ᱱᱤᱭᱟᱹ ᱥᱟᱱᱛᱟᱲ ᱯᱟᱨᱜᱟᱱᱟ ᱫᱷᱟᱹᱨᱛᱤ, ᱱᱤᱭᱟᱹ ᱫᱩᱢᱠᱟ ᱨᱮ 9 ᱟᱜᱚᱥᱴ ᱯᱩᱨᱟᱹ ᱨᱮᱞᱤ ᱢᱮᱱᱟᱜᱼᱟ ᱯᱩᱨᱟᱹ ᱥᱚᱦᱚᱨ ᱨᱮ᱾ ᱟᱨ ᱥᱚᱦᱚᱨ ᱦᱚᱛᱮ ᱦᱩᱭᱮ ᱯᱩᱨᱟᱹ ᱵᱷᱨᱚᱢᱚᱱ ᱠᱟᱛᱮ ᱱᱤᱭᱟᱹ ᱢᱤᱫᱴᱟᱝ ᱡᱚᱱ ᱥᱚᱵᱷᱟ ᱨᱮ ᱢᱤᱫᱴᱟᱝ ᱛᱟᱵᱫᱤᱞᱚᱜᱼᱟ, ᱚᱠᱟ ᱫᱚ SP college ᱨᱮᱱᱟᱜ ᱚᱠᱟᱴᱟᱜ ᱢᱚᱭᱫᱟᱱ ᱠᱟᱱᱟ, ᱱᱚᱜᱼᱚ ᱱᱤᱭᱟᱹ ᱛᱮᱭᱟᱨᱤ ᱨᱮᱱᱟᱜ ᱯᱩᱨᱟᱹ ᱯᱨᱤ ᱯᱞᱟᱱᱤᱝ ᱦᱩᱭ ᱠᱟᱱᱟ ᱡᱷᱟᱲᱠᱷᱚᱸᱰ ᱯᱚᱱᱚᱛ ᱨᱮᱱᱟᱜ ᱱᱤᱭᱟᱹ ᱥᱟᱱᱛᱟᱲ ᱯᱟᱨᱜᱟᱱᱟ ᱫᱤᱥᱚᱢ ᱥᱮᱫ ᱠᱷᱚᱱ ᱵᱚᱭᱦᱟ᱾ ᱡᱩᱫᱤ ᱢᱮᱱ ᱜᱟᱱᱚᱜᱼᱟ, ᱱᱚᱣᱟ ᱡᱟᱦᱟᱸ ᱵᱤᱥᱥᱚ ᱟᱹᱫᱤᱵᱟᱹᱥᱤ ᱫᱤᱵᱚᱥ ᱟᱯᱮ ᱯᱟᱦᱴᱟ ᱠᱷᱚᱱᱟᱜ ᱯᱮ ᱥᱟᱯᱲᱟᱣ ᱟᱠᱟᱫ, ᱫᱩᱢᱠᱟ ᱥᱟᱱᱛᱟᱞ ᱯᱟᱨᱜᱟᱱᱟ ᱨᱮ ᱡᱟᱦᱟᱸ ᱯᱮ ᱥᱟᱯᱲᱟᱣ ᱟᱠᱟᱫ, ᱱᱚᱣᱟ ᱨᱮ ᱡᱟᱦᱟᱸ ᱞᱮᱠᱟ ᱟᱯᱮ ᱯᱟᱦᱴᱟ ᱠᱷᱚᱱᱟᱜ ᱯᱮ ᱞᱟᱹᱭᱫᱟ ᱡᱮ ᱱᱚᱣᱟ ᱢᱤᱫᱴᱟᱝ ᱵᱟᱭᱤᱠ ᱨᱮᱞᱤ ᱢᱮᱱᱟᱜ ᱟᱠᱟᱫᱟ, ᱥᱟᱶᱛᱮ ᱦᱚᱲ ᱠᱚ ᱡᱟᱜᱽᱣᱟᱨ ᱟᱨ ᱵᱟᱝ ᱦᱚᱲ ᱠᱚ ᱪᱤᱨᱜᱟᱹᱞ ᱠᱚ ᱞᱟᱹᱜᱤᱫ ᱛᱮ ᱪᱮᱫ ᱞᱮᱠᱟᱱᱟᱜ ᱯᱟᱹᱣᱲᱤ ᱞᱟᱦᱟ ᱦᱩᱭᱩᱜ ᱠᱟᱱᱟ ᱱᱤᱭᱟᱹ ᱥᱮᱨᱢᱟ ᱜᱚᱢᱠᱮ? ᱢᱮᱱ ᱜᱟᱱᱚᱜᱼᱟ, ᱱᱤᱛᱚᱜ ᱡᱩᱫᱤ ᱧᱮᱞ ᱠᱷᱟᱱ ᱫᱚ ᱡᱷᱟᱲᱠᱷᱚᱸᱰ ᱯᱚᱱᱚᱛ ᱨᱮᱭᱟᱜ ᱥᱟᱱᱛᱟᱞ ᱯᱟᱨᱜᱟᱱᱟ ᱨᱮᱭᱟᱜ ᱡᱟᱦᱟᱸ ᱪᱤᱛᱟᱹᱨ ᱵᱟᱨ ᱵᱟᱨ ᱱᱚᱣᱟ ᱴᱨᱟᱭᱤᱵᱽ ᱴᱤᱵᱷᱤ ᱨᱮ ᱡᱷᱟᱞᱠᱟᱣ ᱨᱟᱠᱟᱵᱚᱜ ᱠᱟᱱᱟ, ᱠᱷᱟᱥ ᱠᱟᱨᱛᱮ ᱧᱮᱞ ᱜᱟᱱᱚᱜ ᱠᱷᱟᱱ ᱫᱚ ᱟᱹᱫᱤᱵᱟᱹᱥᱤ ᱠᱚᱣᱟᱜ ᱪᱮᱛᱟᱱ ᱨᱮ ᱟᱹᱰᱤ ᱡᱟᱹᱥᱛᱤ ᱱᱟᱦᱟᱪᱟᱨ ᱨᱮᱭᱟᱜ ᱵᱷᱤᱰᱤᱭᱳ ᱧᱮᱞ ᱧᱟᱢᱚᱜ ᱠᱟᱱᱟ᱾ ᱟᱹᱰᱤ ᱚᱱᱠᱟᱱᱟᱜ ᱠᱷᱚᱵᱚᱨ ᱟᱞᱮ ᱞᱮ ᱧᱟᱢᱮᱫ ᱠᱟᱱᱟ, ᱠᱷᱚᱵᱚᱨ ᱞᱮ ᱩᱫᱩᱜ ᱮᱫ ᱠᱟᱱᱟ, ᱴᱨᱟᱭᱤᱵᱽ ᱴᱤᱵᱷᱤ ᱠᱚᱱᱴᱤᱱᱤᱭᱩ ᱩᱫᱩᱜ ᱮᱫ ᱠᱟᱱᱟ᱾ ᱢᱮᱱᱠᱷᱟᱱ ᱧᱮᱞ ᱜᱟᱱᱚᱜ ᱠᱟᱱᱟ ᱜᱚᱢᱠᱮ, ᱱᱚᱣᱟ ᱵᱤᱥᱥᱚ ᱟᱹᱫᱤᱵᱟᱹᱥᱤ ᱫᱤᱵᱚᱥ ᱡᱟᱦᱟᱸ 9 ᱟᱜᱚᱥᱴ ᱦᱤᱞᱳᱜ ᱥᱮᱴᱮᱨᱚᱜ ᱠᱟᱱᱟ, ᱱᱚᱣᱟ ᱨᱮ ᱟᱯᱮ ᱯᱟᱦᱴᱟ ᱠᱷᱚᱱᱟᱜ ᱪᱮᱫ ᱞᱮᱠᱟᱱᱟᱜ ᱥᱟᱛᱟᱢ ᱪᱮᱛᱟᱱ ᱨᱮ ᱜᱟᱞᱚᱪ ᱯᱮ ᱫᱚᱦᱚ ᱠᱟᱜᱼᱟ ᱟᱨ ᱪᱮᱫ ᱠᱚᱨᱟᱣ ᱨᱮᱭᱟᱜ ᱱᱚᱝᱠᱟ ᱯᱮ ᱴᱷᱟᱹᱣᱠᱟᱹ ᱜᱚᱴᱟᱣ ᱠᱟᱜᱼᱟ ᱡᱟᱛᱮ ᱱᱩᱠᱩ ᱟᱹᱫᱤᱵᱟᱹᱥᱤ ᱠᱚᱣᱟᱜ ᱡᱟᱦᱟᱸ ᱛᱤᱱᱟᱹᱜ ᱜᱮ ᱮᱴᱠᱮᱴᱚᱬᱮ ᱢᱮᱱᱟᱜ ᱟᱠᱟᱫᱟ ᱥᱮ ᱱᱩᱠᱩ ᱠᱚᱣᱟᱜ ᱮᱴᱠᱮᱴᱚᱬᱮ ᱪᱟᱵᱟᱭ ᱞᱟᱹᱜᱤᱫ ᱛᱮ ᱪᱮᱫ ᱞᱮᱠᱟᱱᱟᱜ ᱯᱟᱹᱣᱲᱤ ᱞᱟᱦᱟ ᱦᱩᱭ ᱠᱟᱱᱟ ᱜᱚᱢᱠᱮ ᱱᱤᱭᱟᱹ ᱫᱷᱟᱣ? ᱱᱤᱭᱟᱹ ᱫᱷᱟᱣ ᱚᱠᱟᱴᱟᱜ ᱵᱤᱥᱣ ᱟᱹᱫᱤᱵᱟᱹᱥᱤ ᱫᱤᱵᱚᱥ ᱢᱟᱱᱟᱜ ᱠᱟᱱ ᱯᱩᱨᱟᱹ ᱥᱟᱱᱛᱟᱲ ᱯᱟᱨᱜᱟᱱᱟ ᱦᱟᱨ ᱠᱚᱱᱟ ᱠᱚᱱᱟ ᱨᱮ ᱢᱟᱱᱟᱜ ᱠᱟᱱᱟ, ᱞᱮᱠᱤᱱ ᱫᱩᱢᱠᱟ ᱨᱮᱫᱚ ᱱᱤᱭᱟᱹ ᱫᱷᱟᱣ ᱫᱚ ᱟᱹᱰᱤ ᱵᱨᱤᱦᱚᱛ ᱯᱮᱢᱟᱱᱟ ᱨᱮᱜᱮ ᱢᱮᱱᱟᱜᱼᱟ᱾ ᱵᱤᱥᱮᱥ ᱠᱟᱨ ᱵᱚᱱ ᱧᱮᱞ ᱠᱮᱭᱟ ᱱᱤᱛᱚᱜ ᱚᱠᱟᱴᱟᱜ ᱚᱠᱛᱮ ᱨᱮ ᱡᱷᱟᱲᱠᱷᱚᱸᱰ 22 ᱥᱟᱞ ᱦᱩᱭ ᱠᱟᱛᱮ ᱦᱚᱸ ᱚᱠᱟᱴᱟᱜ ᱴᱨᱟᱭᱤᱵᱽ ᱴᱤᱵᱷᱤ ᱦᱚᱸ ᱟᱹᱰᱤ ᱥᱟᱨᱦᱟᱣ ᱞᱮᱠ ᱠᱟᱱᱟ ᱟᱨ ᱯᱩᱨᱟᱹ ᱥᱟᱱᱛᱟᱲ ᱯᱟᱨᱜᱟᱱᱟ ᱫᱤᱥᱚᱢ ᱠᱚᱞᱮ ᱥᱟᱨᱦᱟᱣ ᱫᱮᱭᱟ᱾ ᱚᱠᱟᱴᱟᱜ ᱛᱤᱦᱤᱧ ᱡᱚᱱᱢᱩᱫᱽᱫᱟ ᱠᱟᱱ, ᱛᱤᱦᱤᱧ ᱡᱟᱦᱟᱸ ᱵᱚᱱ ᱧᱮᱞ ᱠᱤᱱ ᱛᱤᱦᱤᱧ ᱢᱩᱞᱵᱷᱩᱛ ᱥᱚᱢᱚᱥᱭᱟ ᱚᱠᱟᱴᱟᱜ ᱠᱟᱱ ᱟᱛᱳ ᱜᱟᱶᱛᱟ ᱨᱮᱱᱟᱜ, ᱛᱮᱦᱮᱧ ᱫᱟᱜ ᱨᱮᱱᱟᱜ ᱥᱚᱢᱚᱥᱥᱟ ᱠᱟᱱᱟ, ᱨᱳᱰ ᱨᱮᱱᱟᱜ ᱥᱚᱢᱚᱥᱥᱟ ᱠᱟᱱᱟ, ᱥᱣᱟᱥᱛᱷ ᱨᱮᱱᱟᱜ ᱥᱚᱢᱚᱥᱥᱟ ᱠᱟᱱᱟ᱾ ᱛᱮᱦᱮᱧ ᱵᱚᱱ ᱧᱮᱞ ᱠᱮᱭᱟ ᱯᱩᱨᱟᱹ ᱡᱷᱟᱲᱠᱷᱚᱸᱰ ᱚᱠᱟᱴᱟᱜ ᱵᱮᱱᱟᱣ ᱠᱟᱱᱟ ᱟᱹᱫᱤᱵᱟᱹᱥᱤ ᱞᱟᱹᱜᱤᱫ, ᱚᱱᱟ ᱵᱟᱵᱚᱫ ᱛᱮ ᱛᱮᱦᱮᱧ ᱟᱜᱟᱨ ᱢᱤᱫᱴᱮᱱ ᱢᱤᱰᱤᱭᱟ ᱯᱟᱥᱴᱟ ᱟᱜᱟᱨ ᱴᱨᱟᱭᱤᱵᱽ ᱴᱤᱵᱷᱤ ᱢᱤᱢᱤᱫ ᱪᱤᱡᱽ ᱮ ᱯᱷᱳᱠᱟᱥ ᱠᱮᱫᱟ, ᱟᱨ ᱚᱱᱟ ᱢᱟᱫᱽᱫᱷᱚᱢ ᱛᱮ ᱛᱮᱦᱮᱧ ᱟᱭᱢᱟ ᱟᱹᱛᱩ ᱨᱮᱱᱟᱜ ᱚᱠᱟᱴᱟᱜ ᱠᱟᱱ ᱵᱚᱞᱮ ᱱᱤᱛ ᱦᱟᱹᱵᱤᱡ ᱛᱮ ᱥᱚᱨᱠᱟᱨ ᱮᱸᱰᱮ ᱦᱟᱹᱵᱤᱡ ᱵᱟᱭ ᱪᱟᱞᱟᱣ ᱠᱟᱱ ᱛᱟᱦᱮᱸ, ᱞᱮᱠᱤᱱ ᱴᱨᱟᱭᱤᱵᱽ ᱴᱤᱵᱷᱤ ᱮᱸᱰᱮ ᱦᱟᱹᱵᱤᱡ ᱪᱟᱞᱟᱣ ᱮᱱᱟ᱾ ᱟᱨ ᱚᱱᱟ ᱢᱚᱫᱽᱫᱷᱮ ᱨᱮ ᱛᱮᱦᱮᱧ ᱚᱱᱟ ᱟᱹᱛᱩ ᱨᱮᱱᱟᱜ ᱢᱤᱫᱴᱮᱱ ᱯᱩᱨᱟᱹ ᱫᱮᱥ ᱯᱮᱢᱟᱱᱮ ᱨᱮ ᱛᱮᱦᱮᱧ ᱦᱚᱲ ᱠᱚ ᱵᱟᱲᱟᱭ ᱡᱚᱝ ᱠᱟᱱᱟ, ᱡᱷᱟᱲᱠᱷᱚᱸᱰ ᱨᱮᱱᱟᱜ ᱛᱮᱦᱮᱧ ᱚᱠᱟᱴᱟᱜ ᱜᱟᱶᱛᱟ ᱠᱟᱱᱟ ᱥᱮ ᱟᱹᱛᱩ ᱠᱟᱱ, ᱱᱤᱛ ᱦᱟᱹᱵᱤᱡ ᱛᱮᱱᱟᱜ ᱵᱤᱠᱟᱥ ᱨᱮᱱᱟᱜ ᱠᱤᱨᱟᱹᱱ ᱫᱚ ᱚᱸᱰᱮ ᱦᱟᱹᱵᱤᱡ ᱵᱟᱝ ᱛᱤᱭᱟᱹᱜ ᱠᱟᱫᱟ ᱵᱚᱭᱦᱟ᱾ ᱞᱮᱠᱤᱱ ᱱᱤᱛ ᱚᱠᱟᱴᱟᱜ ᱚᱠᱛᱮ ᱠᱟᱱ, ᱱᱤᱛ ᱵᱤᱥᱥᱚ ᱟᱹᱫᱤᱵᱟᱹᱥᱤ ᱫᱤᱵᱚᱥ, ᱚᱱᱟᱨᱮ ᱢᱤᱫᱴᱮᱱ ᱥᱟᱯᱲᱟᱣ ᱠᱟᱱᱟ ᱱᱤᱛ ᱦᱚᱸ, ᱚᱠᱟᱴᱟᱜ ᱵᱤᱥᱮᱥ ᱠᱟᱨ ᱟᱵᱚᱣᱟᱜ ᱢᱤᱫᱴᱮᱱ ᱫᱷᱚᱨᱚᱢ ᱠᱳᱰ, ᱛᱮᱦᱮᱧ ᱵᱟᱥᱛᱚᱵ ᱨᱮ ᱫᱷᱚᱨᱚᱢ ᱠᱳᱰ ᱵᱟᱝ ᱧᱟᱢ ᱦᱩᱭ ᱠᱟᱱᱟ, ᱞᱮᱠᱤᱱ ᱥᱚᱨᱠᱟᱨ ᱢᱟᱫᱷᱚᱢ ᱛᱮ ᱠᱮᱵᱤᱱᱮᱴ ᱨᱮ ᱪᱟᱞᱟᱣ ᱠᱟᱱᱟ᱾ ᱞᱮᱠᱤᱱ ᱟᱹᱰᱤ ᱢᱟᱨᱟᱝ ᱩᱢᱤᱫ ᱢᱮᱱᱟᱜ ᱛᱮᱦᱮᱧ ᱟᱵᱚᱨᱮᱱ ᱢᱟᱱᱚᱛᱟᱱ ᱱᱚᱰᱮᱱᱤᱡ ᱢᱟᱦᱟᱢᱚᱦᱤᱢ ᱟᱵᱚᱨᱮᱱ ᱨᱟᱥᱴᱨᱚᱯᱚᱛᱤ ᱫᱨᱚᱯᱚᱫᱤ ᱢᱩᱨᱢᱩ ᱴᱷᱮᱱ, ᱟᱨ ᱱᱚᱰᱮᱱᱤᱡ ᱥᱤᱥᱴ ᱢᱚᱱᱰᱚᱞ ᱦᱟᱸᱜ ᱦᱤᱡᱩᱜ ᱛᱮ ᱫᱤᱱ ᱪᱟᱞᱟᱣ ᱦᱩᱭᱩᱜ ᱠᱟᱱᱟ᱾ ᱟᱭᱢᱟ ᱢᱩᱫᱽᱫᱟ ᱢᱮᱱᱟᱜᱼᱟ, ᱵᱤᱥᱮᱥ ᱠᱟᱨ ᱵᱚᱱ ᱧᱮᱞ ᱠᱮᱭᱟ ᱫᱷᱚᱨᱚᱢ ᱠᱳᱰ ᱥᱟᱶ ᱥᱟᱶᱛᱮ ᱱᱚᱰᱮᱱᱟᱜ ᱚᱠᱟᱴᱟᱜ ᱢᱩᱫᱽᱫᱟ ᱠᱟᱱ, ᱱᱚᱰᱮᱱᱟᱜ ᱵᱤᱥᱛᱷᱟᱯᱚᱱ ᱨᱮᱱᱟᱜ ᱢᱩᱫᱽᱫᱟ ᱢᱮᱱᱟᱜᱼᱟ, ᱵᱤᱥᱮᱥ ᱠᱟᱨ ᱱᱚᱰᱮ ᱯᱞᱟᱭᱚᱱ ᱨᱮᱱᱟᱜ ᱢᱩᱫᱽᱫᱟ ᱢᱮᱱᱟᱜᱼᱟ, ᱱᱚᱰᱮ ᱨᱳᱡᱽᱜᱟᱨ ᱨᱮᱱᱟᱜ ᱢᱩᱫᱽᱫᱟ ᱢᱮᱱᱟᱜᱼᱟ᱾ ᱱᱤᱭᱟᱹ ᱠᱚ ᱯᱷᱳᱠᱟᱥ ᱠᱟᱛᱮ ᱠᱷᱟᱥ ᱠᱟᱨ ᱱᱚᱰᱮ ᱠᱨᱤᱥᱤ ᱪᱷᱮᱛᱨᱚ ᱚᱠᱟᱴᱟᱜ ᱠᱟᱱ, ᱮᱸᱰᱮ ᱥᱚᱢᱩᱪᱤᱛ ᱵᱮᱵᱚᱥᱛᱷᱟ ᱛᱮᱦᱮᱧ ᱵᱟᱝ ᱦᱩᱭ ᱫᱟᱲᱮᱭᱟᱜ ᱠᱟᱱᱟ᱾ ᱜᱚᱨᱢᱮᱱᱴ ᱛᱮᱦᱮᱧ ᱱᱚᱰᱮ ᱥᱛᱷᱟᱭᱤ ᱜᱚᱨᱢᱮᱱᱴ ᱦᱩᱭ ᱵᱟᱫ ᱦᱚᱸ ᱯᱨᱚᱛᱮᱠ ᱫᱚᱢ ᱡᱷᱟᱲᱠᱷᱚᱸᱰ ᱨᱮᱱ ᱦᱚᱲ ᱫᱚ ᱟᱹᱰᱤ ᱩᱢᱤᱫ ᱠᱮ ᱛᱚᱦᱚᱛ ᱱᱚᱰᱮ ᱥᱚᱨᱠᱟᱨ ᱜᱚᱨᱢᱮᱱᱴ ᱥᱛᱷᱟᱭᱤ ᱥᱚᱨᱠᱟᱨ ᱠᱚ ᱵᱮᱱᱟᱣ ᱠᱟᱫᱮᱭᱟ᱾ ᱢᱮᱱᱠᱷᱟᱱ ᱱᱤᱛ ᱦᱟᱹᱵᱤᱡ ᱛᱮ ᱦᱚᱲ ᱧᱩᱛᱩᱢ ᱛᱮ ᱚᱠᱟᱴᱟᱜ ᱵᱷᱳᱴ ᱠᱚ ᱮᱢᱮ, ᱱᱚᱰᱮᱱ ᱠᱚ ᱟᱛᱳ ᱴᱚᱞᱟ ᱨᱮᱱ ᱵᱷᱳᱴ ᱠᱚ ᱮᱢᱮ ᱟᱹᱰᱤ ᱵᱤᱥᱣᱟᱥ ᱠᱟᱛᱮ, ᱞᱮᱠᱤᱱ ᱵᱚᱱ ᱧᱮᱞ ᱠᱮᱭᱟ ᱛᱤᱦᱤᱧ ᱴᱨᱟᱭᱤᱵᱽ ᱴᱤᱵᱷᱤ ᱢᱟᱫᱽᱫᱷᱚᱢ ᱛᱮ ᱯᱮ ᱧᱮᱞ ᱠᱮᱭᱟ ᱥᱮ ᱟᱯᱮ ᱯᱮ ᱩᱫᱩᱜ ᱠᱮᱫᱟ, ᱱᱤᱭᱟᱹ ᱟᱹᱰᱤ ᱟᱹᱰᱤ ᱥᱟᱨᱦᱟᱣ ᱟᱯᱮ ᱴᱨᱟᱭᱤᱵᱽ ᱴᱤᱵᱷᱤ ᱨᱮᱱ ᱡᱚᱛᱚ ᱢᱤᱰᱤᱭᱟ ᱠᱚ᱾ ᱟᱨ ᱵᱤᱥᱮᱥ ᱠᱟᱨᱤᱧ ᱢᱮᱱ ᱠᱮᱭᱟ ᱵᱚᱞᱮ ᱱᱤᱭᱟᱹ ᱟᱛᱳ ᱥᱮ ᱱᱤᱭᱟᱹ ᱢᱤᱢᱤᱫ ᱵᱟᱨ ᱟᱛᱳ ᱚᱠᱟᱴᱟᱜ ᱵᱤᱫᱷᱟᱱ ᱥᱚᱵᱷᱟ ᱪᱷᱮᱛᱨᱚ ᱠᱟᱱ, ᱟᱜᱟᱨ ᱚᱸᱰᱮ ᱨᱮᱱ ᱡᱚᱱᱯᱨᱚᱛᱤᱱᱤᱫᱷᱤ ᱥᱮ ᱚᱸᱰᱮᱱ ᱠᱚ ᱮᱢᱮᱞᱮ ᱥᱮ ᱞᱳᱠᱟᱞ ᱯᱨᱚᱥᱟᱥᱚᱱ, ᱡᱤᱞᱟ ᱯᱨᱚᱥᱟᱥᱚᱱ ᱟᱜᱟᱨ ᱮᱠᱴᱤᱵᱷ ᱠᱚ ᱛᱟᱦᱮᱱ ᱠᱷᱟᱡ, ᱛᱤᱦᱤᱧ ᱟᱭᱢᱟ ᱨᱚᱠᱚᱢ ᱥᱚᱢᱚᱥᱭᱟ ᱛᱤᱦᱤᱧ ᱱᱚᱰᱮ ᱱᱤᱫᱟᱱ ᱦᱩᱭ ᱠᱚᱜᱼᱟ᱾ ᱞᱮᱠᱤᱱ 22 ᱵᱚᱪᱷᱚᱨ ᱵᱟᱫ ᱦᱚᱸ ᱛᱤᱦᱤᱧ ᱦᱚᱲ ᱫᱟᱜ ᱧᱩ ᱞᱟᱹᱜᱤᱫ ᱠᱚ ᱛᱟᱨᱥᱟᱜ ᱠᱟᱱᱟ᱾ ᱛᱤᱦᱤᱧ ᱥᱠᱩᱞ ᱞᱟᱹᱜᱤᱫ ᱠᱚ ᱠᱚᱢ ᱥᱮ ᱠᱚᱢ ᱢᱟᱦᱟᱥᱚᱭ ᱵᱟᱹᱱᱩᱜ ᱠᱚᱣᱟ ᱛᱤᱦᱤᱧ ᱚᱱᱟ ᱥᱠᱩᱞ ᱨᱮ᱾ ᱛᱤᱦᱤᱧ ᱵᱚᱱ ᱧᱮᱞ ᱠᱮᱫᱟ ᱥᱣᱟᱥᱛᱷ ᱨᱮᱱᱟᱜ ᱥᱩᱵᱤᱫᱷᱟ ᱵᱟᱹᱱᱩᱜᱼᱟ ᱛᱤᱦᱤᱧ ᱞᱮᱠᱟ ᱱᱚᱰᱮ ᱵᱤᱥᱛᱤ ᱨᱮ, ᱨᱳᱰ ᱵᱟᱹᱱᱩᱜᱼᱟ, ᱵᱤᱡᱽᱞᱤ ᱵᱟᱹᱱᱩᱜᱼᱟ᱾ ᱱᱚᱜᱼᱚ ᱱᱤᱭᱟᱹ ᱵᱤᱥᱚᱭ ᱵᱚᱥᱛᱩ ᱱᱤᱛᱚᱜ ᱯᱷᱳᱠᱟᱥᱚᱜ ᱞᱟᱹᱜᱤᱫ ᱟᱹᱫᱤᱵᱟᱹᱥᱤ ᱫᱤᱵᱚᱥ ᱨᱮ, ᱛᱟᱠᱤ ᱦᱤᱡᱩᱜ ᱚᱠᱛᱮ ᱫᱤᱱ ᱨᱮ ᱡᱟᱦᱟᱸᱭ ᱜᱮ ᱥᱚᱨᱠᱟᱨ ᱵᱮᱱᱟᱜ ᱠᱟᱱ, ᱡᱟᱦᱟᱸᱭ ᱜᱮ ᱥᱚᱨᱠᱟᱨ ᱵᱮᱱᱟᱜ ᱠᱟᱱ, ᱵᱟᱨ ᱵᱟᱨ ᱱᱤᱭᱟᱹ ᱠᱚ ᱢᱮᱱᱤᱯᱷᱮᱥᱴᱳ ᱨᱮᱠᱚ ᱚᱞ ᱫᱟ, ᱪᱩᱱᱟᱣᱤ ᱜᱷᱳᱥᱱᱟ ᱯᱚᱛᱨᱚ ᱠᱚ ᱚᱞ ᱫᱟ, ᱞᱮᱠᱤᱱ ᱦᱚᱲ ᱦᱚᱯᱚᱱ 22 ᱵᱚᱪᱷᱚᱨ ᱵᱟᱫ ᱦᱚᱸ ᱡᱷᱟᱲᱠᱷᱚᱸᱰ ᱯᱚᱱᱚᱛ ᱨᱮ ᱚᱠᱟᱴᱟᱜ ᱮᱲᱮ ᱠᱚ ᱵᱩᱡᱷᱟᱹᱣᱮ, ᱱᱤᱛ ᱦᱚᱸ ᱚᱠᱟᱴᱟᱜ ᱮᱡᱮᱱᱰᱟ ᱠᱟᱱ ᱵᱤᱥᱣ ᱟᱹᱫᱤᱵᱟᱹᱥᱤ ᱫᱤᱵᱚᱥ ᱨᱮ ᱩᱱᱠᱩ ᱫᱚ ᱢᱤᱫᱴᱮᱱ ᱜᱮ ᱯᱷᱳᱠᱟᱥ ᱠᱟᱱᱟ ᱵᱚᱞᱮ ᱭᱟᱦᱟᱸ ᱠᱮ ᱞᱳᱜᱳ ᱠᱚ ᱢᱩᱞ ᱚᱫᱷᱤᱠᱟᱨ ᱢᱤᱞᱮ, ᱱᱚᱰᱮᱱ ᱠᱚ ᱦᱚᱲ ᱦᱚᱯᱚᱱᱟᱜ ᱵᱤᱠᱟᱥ ᱦᱩᱭᱩᱜ, ᱞᱟᱦᱟᱱᱛᱤ ᱦᱩᱭᱩᱜ, ᱥᱟᱢᱟᱡᱤᱠ ᱨᱩᱯ ᱛᱮ, ᱟᱨᱛᱷᱤᱠ ᱨᱩᱯ ᱛᱮ, ᱡᱚᱛᱚ ᱨᱚᱠᱚᱢ ᱠᱚ ᱠᱮᱴᱮᱡᱚᱜ᱾ ᱱᱚᱜᱼᱚ ᱱᱤᱭᱟᱹ ᱜᱮ ᱢᱤᱫ ᱵᱤᱥᱚᱭ ᱠᱟᱱᱟ ᱱᱤᱛᱚᱜ ᱢᱟ ᱟᱹᱫᱤᱵᱟᱹᱥᱤ ᱫᱤᱵᱚᱥ ᱨᱮᱱᱟᱜ᱾ ᱵᱚᱭᱦᱟ᱾ ᱮᱠᱟᱞ, ᱟᱹᱰᱤ ᱱᱟᱯᱟᱭ ᱠᱟᱛᱷᱟ ᱠᱟᱱᱟ᱾ ᱡᱩᱫᱤ ᱵᱷᱟᱨᱚᱛ ᱨᱮᱭᱟᱜ ᱡᱩᱫᱤ ᱢᱮᱱ ᱜᱟᱱᱚᱜᱼᱟ, ᱡᱟᱦᱟᱸ ᱞᱮᱠᱟ ᱧᱮᱞ ᱜᱟᱱᱚᱜᱼᱟ ᱡᱮ ᱵᱷᱟᱨᱚᱛ ᱨᱮᱦᱚᱸ ᱱᱤᱛᱚᱜ ᱡᱩᱫᱤ 104 ᱢᱤᱞᱤᱭᱚᱱ ᱠᱷᱚᱱ ᱦᱚᱸ ᱡᱟᱹᱥᱛᱤ ᱢᱮᱱᱟᱜ ᱠᱟᱜ ᱠᱚᱣᱟ, ᱢᱮᱱᱫᱚ ᱡᱟᱦᱟᱸ ᱵᱚᱱ ᱧᱮᱞᱮᱫ ᱠᱟᱱᱟ ᱡᱮ ᱱᱤᱛᱚᱜ ᱟᱹᱰᱤ ᱜᱟᱱ ᱟᱹᱫᱤᱵᱟᱹᱥᱤ ᱡᱷᱟᱲᱠᱷᱚᱸᱰ ᱨᱮ ᱢᱮᱱᱟᱜ ᱠᱟᱜ ᱠᱚᱣᱟ, ᱡᱷᱟᱲᱠᱷᱚᱸᱰ ᱥᱟᱶᱛᱮ ᱜᱚᱴᱟ ᱱᱚᱣᱟ ᱵᱷᱟᱨᱚᱛ ᱫᱤᱥᱚᱢ ᱨᱮ ᱢᱮᱱᱟᱜ ᱠᱟᱜ ᱠᱚᱣᱟ᱾ ᱵᱷᱟᱨᱚᱛ ᱫᱤᱥᱚᱢ ᱨᱮᱭᱟᱜ ᱥᱟᱱᱟᱢ ᱯᱚᱱᱚᱛ ᱨᱮᱜᱮ ᱧᱮᱞ ᱧᱟᱢᱚᱜ ᱠᱟᱱᱟ ᱠᱚ ᱡᱮ ᱟᱹᱫᱤᱵᱟᱹᱥᱤ ᱢᱮᱱᱟᱜ ᱠᱟᱜ ᱠᱚᱣᱟ᱾ ᱠᱷᱟᱥ ᱠᱟᱛᱮ ᱧᱮᱞᱚᱜ ᱠᱟᱱᱟ ᱡᱮ ᱱᱤᱡᱮᱨᱟᱜ ᱦᱚᱠ ᱟᱨ ᱱᱤᱡᱮᱨᱟᱜ ᱡᱟᱦᱟᱸ ᱦᱚᱠ ᱟᱹᱭᱫᱟᱹᱨ ᱧᱟᱢ ᱞᱟᱹᱜᱤᱫ ᱛᱮ ᱫᱤᱱ ᱠᱮ ᱫᱤᱱ ᱟᱠᱚ ᱯᱟᱦᱴᱟ ᱠᱷᱚᱱᱟᱜ ᱦᱩᱞᱥᱟᱹᱭ ᱛᱚᱸᱜᱮ ᱠᱚ ᱫᱚᱦᱚ ᱟᱠᱟᱫ᱾ ᱱᱚᱣᱟ ᱠᱚ ᱵᱟᱵᱚᱫ ᱛᱮ ᱥᱟᱢᱮᱞᱟ ᱥᱮᱫ ᱛᱮ ᱟᱨᱚ ᱜᱟᱞᱢᱟᱨᱟᱣ ᱦᱩᱭᱩᱜᱼᱟ, ᱪᱮᱫᱟᱜ ᱥᱮ ᱱᱚᱣᱟ ᱟᱹᱫᱤᱵᱟᱹᱥᱤ ᱡᱟᱦᱟᱸ ᱵᱤᱥᱥᱚ ᱟᱹᱫᱤᱵᱟᱹᱥᱤ ᱫᱤᱵᱚᱥ ᱢᱮᱱᱟᱜ ᱠᱟᱫᱟ, ᱚᱱᱟᱨᱮ ᱪᱮᱫ ᱞᱮᱠᱟᱱᱟᱜ ᱛᱷᱤᱢ ᱥᱟᱯᱲᱟᱣ ᱦᱩᱭᱩᱜ ᱠᱟᱱᱟ? ᱪᱮᱫᱟᱜ ᱥᱮ ᱛᱷᱤᱢ ᱢᱮᱱᱫᱚ ᱱᱚᱣᱟ ᱦᱩᱭᱩᱜ ᱠᱟᱱᱟ ᱡᱮ ᱟᱠᱚ ᱴᱚᱴᱷᱟ ᱨᱮᱭᱟᱜ ᱰᱮᱵᱷᱞᱚᱯᱢᱮᱱᱴ ᱟᱨ ᱵᱟᱝ ᱟᱠᱚ ᱴᱚᱴᱷᱟ ᱨᱮ ᱡᱟᱦᱟᱸ ᱟᱹᱫᱤᱵᱟᱹᱥᱤ ᱠᱚ ᱢᱮᱱᱟᱜ ᱠᱟᱜ ᱠᱚᱣᱟ, ᱩᱱᱠᱩ ᱞᱟᱹᱜᱤᱫ ᱛᱮ ᱪᱮᱫ ᱞᱮᱠᱟᱱᱟᱜ ᱠᱟᱹᱢᱤ ᱦᱚᱨᱟ ᱥᱟᱯᱲᱟᱣ ᱫᱟᱠᱚ, ᱚᱱᱟ ᱠᱚ ᱵᱟᱵᱚᱫ ᱛᱮ ᱥᱟᱢᱮᱞᱟ ᱥᱮᱫ ᱛᱮᱵᱚᱱ ᱜᱟᱞᱢᱟᱨᱟᱜᱼᱟ᱾ ᱟᱵᱚ ᱥᱟᱶᱛᱮ ᱱᱤᱛᱚᱜ ᱳᱰᱤᱥᱟ ᱯᱚᱱᱚᱛ ᱠᱷᱚᱱ ᱦᱚᱸ ᱦᱚᱲ ᱠᱚ ᱡᱚᱯᱲᱟᱜᱼᱟ, ᱱᱚᱣᱟ ᱠᱚ ᱵᱟᱵᱚᱫ ᱛᱮ ᱥᱟᱢᱮᱞᱟ ᱥᱮᱫ ᱛᱮᱵᱚᱱ ᱜᱟᱞᱢᱟᱨᱟᱜᱼᱟ ᱡᱮ ᱟᱠᱚ ᱴᱚᱴᱷᱟ ᱨᱮ ᱟᱨ ᱟᱠᱚ ᱠᱚ ᱪᱮᱫ ᱪᱮᱫ ᱠᱟᱹᱢᱤ ᱦᱚᱨᱟ ᱠᱚ ᱥᱟᱯᱲᱟᱣ ᱠᱚᱣᱟ ᱱᱚᱣᱟ ᱵᱤᱥᱥᱚ ᱟᱹᱫᱤᱵᱟᱹᱥᱤ ᱫᱤᱵᱚᱥ ᱨᱮ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱮᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱵᱤᱥᱥᱚ ᱟᱹᱫᱤᱵᱟᱹᱥᱤ ᱫᱤᱵᱚᱥ ᱵᱟᱵᱚᱫ ᱛᱮ᱾ ᱱᱚᱣᱟ ᱟᱹᱫᱤᱵᱟᱹᱥᱤ ᱫᱤᱵᱚᱥ ᱨᱮ ᱪᱮᱫ ᱞᱮᱠᱟᱱᱟᱜ ᱠᱟᱹᱢᱤ ᱦᱚᱨᱟ ᱥᱟᱯᱲᱟᱣ ᱦᱩᱭᱩᱜ ᱠᱟᱱᱟ ᱥᱮ ᱪᱮᱫ ᱞᱮᱠᱟᱱᱟᱜ ᱠᱟᱹᱢᱤ ᱦᱚᱨᱟ ᱱᱤᱛᱚᱜ ᱦᱩᱭᱩᱜᱼᱟ 9 ᱟᱜᱚᱥᱴ ᱦᱤᱞᱳᱜ, ᱱᱚᱣᱟ ᱠᱚ ᱵᱟᱵᱚᱫ ᱛᱮ ᱥᱟᱢᱮᱞᱟ ᱥᱟᱹᱦᱤᱡ ᱵᱚᱱ ᱜᱟᱞᱢᱟᱨᱟᱜ ᱠᱟᱱᱟ᱾ ᱱᱚᱣᱟ ᱟᱹᱫᱤᱵᱟᱹᱥᱤ ᱫᱤᱵᱚᱥ, ᱡᱟᱦᱟᱸ ᱵᱤᱥᱥᱚ ᱟᱹᱫᱤᱵᱟᱹᱥᱤ ᱫᱤᱵᱚᱥ ᱢᱮᱱᱟᱜ ᱠᱟᱫᱟ, ᱱᱚᱣᱟ ᱨᱮᱭᱟᱜ ᱢᱟᱱᱟᱣ ᱨᱮᱭᱟᱜ ᱡᱚᱥ ᱪᱮᱫ ᱠᱟᱱᱟ, ᱱᱚᱣᱟ ᱠᱚ ᱵᱟᱵᱚᱫ ᱛᱮ ᱥᱟᱢᱮᱞᱟ ᱥᱟᱹᱦᱤᱡ ᱵᱚᱱ ᱜᱟᱞᱢᱟᱨᱟᱜ ᱠᱟᱱᱟ᱾ ᱢᱮᱱ ᱜᱟᱱᱚᱜᱼᱟ, ᱢᱤᱫᱴᱟᱝ ᱡᱩᱫᱤ ᱟᱹᱫᱤᱵᱟᱹᱥᱤ ᱴᱚᱴᱷᱟ ᱨᱮ, ᱢᱤᱫᱴᱟᱝ ᱜᱷᱟᱨᱚᱸᱡᱽ ᱨᱮ ᱡᱩᱫᱤ ᱱᱟᱦᱟᱜ ᱡᱩᱜᱽ ᱨᱮ ᱡᱩᱫᱤ ᱧᱮᱞᱚᱜ ᱠᱷᱟᱱ ᱫᱚ ᱨᱟᱹᱥᱠᱟᱹ ᱵᱟᱹᱱᱩᱜ ᱠᱷᱟᱱ ᱫᱚ, ᱚᱱᱟ ᱜᱷᱟᱨᱚᱸᱡᱽ ᱨᱮ ᱛᱤᱥ ᱦᱚᱸ ᱟᱠᱚ ᱨᱟᱹᱥᱠᱟᱹ ᱵᱟᱠᱚ ᱢᱟᱱᱟᱣ ᱫᱟᱲᱮᱭᱟᱜᱼᱟ᱾ ᱪᱮᱫᱟᱜ ᱥᱮ ᱥᱚᱵ ᱠᱷᱚᱱ ᱨᱟᱹᱥᱠᱟᱹ ᱛᱟᱦᱮᱱ ᱨᱮᱭᱟᱜ ᱱᱚᱣᱟ ᱥᱚᱵ ᱠᱷᱚᱱ ᱢᱟᱨᱟᱝ ᱠᱟᱛᱷᱟ ᱫᱚ ᱱᱚᱣᱟ ᱦᱩᱭᱩᱜ ᱠᱟᱱᱟ ᱡᱮ ᱡᱩᱫᱤ ᱚᱲᱟᱜ ᱨᱮ ᱠᱟᱹᱣᱰᱤ ᱛᱟᱦᱮᱱᱟ, ᱚᱲᱟᱜ ᱨᱮ ᱨᱳᱡᱽᱜᱟᱨ ᱛᱟᱦᱮᱱᱟ, ᱛᱚ ᱚᱲᱟᱜ ᱨᱮ ᱨᱳᱡᱽᱜᱟᱨ ᱠᱟᱹᱣᱰᱤ ᱛᱟᱦᱮᱱ ᱠᱷᱟᱱ ᱜᱮ ᱛᱚᱵᱮ ᱟᱹᱱᱤᱡ ᱜᱮ ᱛᱚ ᱚᱲᱟᱜ ᱨᱮ ᱨᱟᱹᱥᱠᱟᱹ ᱢᱟᱱᱟᱣ ᱨᱮᱭᱟᱜ ᱜᱟᱱᱚᱜᱼᱟ᱾ ᱡᱩᱫᱤ ᱢᱮᱱ ᱜᱟᱱᱚᱜᱼᱟ, ᱡᱟᱦᱟᱸ ᱞᱮᱠᱟ ᱱᱤᱛᱚᱜ ᱡᱩᱫᱤ ᱫᱤᱥᱚᱢ ᱨᱮᱭᱟᱜ ᱪᱤᱛᱟᱹᱨ, ᱠᱷᱟᱥ ᱠᱟᱨᱛᱮ ᱡᱩᱫᱤ ᱡᱷᱟᱲᱠᱷᱚᱸᱰ, ᱳᱰᱤᱥᱟ, ᱱᱚᱣᱟ ᱠᱚᱨᱮ ᱡᱩᱫᱤ ᱟᱹᱫᱤᱵᱟᱹᱥᱤ ᱠᱚᱣᱟᱜ ᱡᱩᱫᱤ ᱪᱤᱛᱟᱹᱨ ᱨᱮᱭᱟᱜ ᱠᱟᱛᱷᱟ ᱡᱩᱫᱤ ᱦᱤᱡᱩᱜ ᱠᱷᱟᱱ, ᱥᱚᱵ ᱠᱷᱚᱱ ᱵᱟᱹᱲᱤᱡ ᱪᱤᱛᱟᱹᱨ ᱧᱮᱞ ᱧᱟᱢᱚᱜ ᱠᱟᱱᱟ᱾ ᱱᱤᱛᱚᱜ ᱧᱮᱞᱚᱜ ᱠᱟᱱᱟ ᱡᱮ ᱟᱹᱫᱤᱵᱟᱹᱥᱤ ᱠᱚ ᱴᱚᱴᱷᱟ ᱨᱮ ᱡᱟᱹᱥᱛᱤ ᱠᱟᱭᱛᱮ ᱰᱟᱦᱟᱨ ᱵᱟᱹᱱᱩᱜ ᱟᱠᱟᱫᱟ, ᱱᱟᱯᱟᱭ ᱥᱟᱺᱦᱤᱡ ᱛᱮ ᱧᱩ ᱫᱟᱜ ᱵᱟᱹᱱᱩᱜ ᱟᱠᱟᱫᱟ, ᱱᱟᱯᱟᱭ ᱥᱟᱺᱦᱤᱡ ᱛᱮ ᱟᱠᱚ ᱨᱳᱡᱽᱜᱟᱨ ᱵᱟᱝ ᱠᱚ ᱧᱟᱢ ᱮᱫᱟ᱾ ᱟᱠᱚ ᱱᱚᱣᱟ ᱨᱳᱡᱽᱜᱟᱨ ᱵᱟᱝ ᱧᱟᱢ ᱠᱷᱟᱹᱛᱤᱨ ᱛᱮ ᱟᱠᱚ ᱱᱟᱢᱟᱞ ᱫᱤᱥᱚᱢ ᱠᱟᱹᱢᱤ ᱪᱟᱞᱟᱣ ᱦᱩᱭᱩᱜ ᱠᱟᱱ ᱛᱟᱠᱚᱣᱟ, ᱱᱚᱝᱠᱟᱱᱟᱜ ᱪᱤᱛᱟᱹᱨ ᱧᱮᱞ ᱧᱟᱢᱚᱜ ᱠᱟᱱᱟ᱾ ᱟᱫᱚ ᱨᱟᱹᱥᱠᱟᱹ ᱫᱚ, ᱱᱚᱣᱟ ᱨᱟᱹᱥᱠᱟᱹ ᱩᱱ ᱚᱠᱛᱚ ᱜᱮ ᱢᱟᱱᱟᱜᱼᱟ, ᱡᱟᱦᱟᱱ ᱚᱠᱛᱚ ᱞᱟᱡ ᱨᱮ ᱫᱟᱠᱟ ᱛᱟᱦᱮᱱᱟ, ᱩᱱ ᱚᱠᱛᱚ ᱜᱮ ᱱᱚᱣᱟ ᱨᱟᱹᱥᱠᱟᱹ ᱫᱚ ᱢᱟᱱᱟᱜᱼᱟ᱾ ᱟᱨ ᱚᱱᱟ ᱠᱚ ᱵᱟᱵᱚᱫ ᱛᱮᱜᱮ ᱛᱤᱦᱤᱧ ᱥᱟᱢᱮᱞᱟᱭ ᱥᱟᱹᱦᱤᱡ ᱵᱚᱱ ᱜᱟᱞᱢᱟᱨᱟᱜ ᱠᱟᱱᱟ ᱡᱮ ᱭᱳᱱᱳ ᱯᱟᱥᱴᱟ ᱠᱷᱚᱱᱟᱜ ᱡᱟᱦᱟᱸ ᱞᱮᱠᱟ ᱠᱩᱨᱩᱢᱩᱴᱩ ᱪᱷᱩᱴᱟᱹᱣ ᱞᱮᱱᱟ, ᱱᱚᱣᱟ ᱡᱟᱦᱟᱸ 1994 ᱨᱮ ᱡᱟᱦᱟᱸ ᱱᱚᱣᱟ ᱜᱟᱯᱟᱞᱢᱟᱨᱟᱣ ᱴᱷᱟᱹᱣᱠᱟᱹ ᱞᱮᱱᱟ ᱡᱮ ᱫᱟᱨᱟᱭ ᱠᱟᱱ ᱫᱤᱱ ᱨᱮ ᱱᱚᱣᱟ ᱡᱟᱛᱮ ᱟᱹᱫᱤᱵᱟᱹᱥᱤ ᱫᱤᱵᱚᱥ ᱱᱚᱝᱠᱟᱱ ᱞᱟᱹᱜᱤᱫ ᱠᱚ ᱢᱟᱱᱟᱣ ᱢᱟ, ᱡᱟᱛᱮ ᱟᱠᱚ ᱯᱟᱦᱴᱟ ᱠᱷᱚᱱᱟᱜ ᱦᱚᱲ ᱪᱤᱨᱜᱟᱹᱞ ᱟᱨ ᱵᱟᱝ ᱦᱚᱲ ᱱᱤᱡᱮᱨᱟᱜ ᱠᱟᱞᱪᱟᱨ, ᱱᱤᱡᱮᱨᱟᱜ ᱡᱟᱦᱟᱸ ᱛᱤᱱᱟᱹᱜ ᱥᱳᱥᱟᱭᱴᱤ ᱨᱮ ᱱᱟᱯᱟᱭ ᱥᱮᱫ ᱛᱮ ᱩᱛᱱᱟᱹᱣ ᱪᱤᱠᱟᱹᱛᱮ ᱦᱩᱭᱩᱜᱼᱟ, ᱱᱚᱣᱟ ᱠᱚ ᱵᱟᱵᱚᱫ ᱛᱮᱜᱮ ᱱᱚᱣᱟ ᱵᱤᱥᱥᱚ ᱟᱹᱫᱤᱵᱟᱹᱥᱤ ᱫᱤᱵᱚᱥ ᱨᱮᱭᱟᱜ ᱡᱟᱦᱟᱸ ᱠᱟᱛᱷᱟ ᱠᱚ ᱴᱷᱟᱹᱣᱠᱟᱹ ᱜᱚᱴᱟ ᱟᱠᱟᱫᱟ, ᱱᱚᱣᱟ ᱠᱚ ᱵᱟᱵᱚᱫ ᱛᱮᱜᱮ ᱥᱟᱢᱮᱞᱟᱭ ᱥᱟᱹᱦᱤᱡ ᱛᱮ ᱜᱟᱞᱢᱟᱨᱟᱣ ᱦᱩᱭᱩᱜ ᱠᱟᱱᱟ᱾ ᱤᱧ ᱥᱟᱶᱛᱮ ᱱᱤᱛᱚᱜ ᱥᱟᱱᱛᱟᱲ ᱯᱟᱨᱜᱟᱱᱟ ᱠᱷᱚᱱᱟᱜ, ᱫᱩᱢᱠᱟ ᱠᱷᱚᱱᱟᱜ ᱡᱚᱯᱲᱟᱣ ᱢᱮᱱᱟᱭ ᱠᱟᱫᱮᱭᱟ ᱪᱚᱱᱫᱨᱚ ᱢᱳᱦᱚᱱ ᱦᱟᱸᱥᱫᱟ ᱜᱚᱢᱠᱮ᱾ ᱜᱚᱢᱠᱮ, ᱫᱚᱦᱲᱟ ᱫᱚᱦᱲᱟ ᱛᱮ ᱥᱟᱹᱜᱩᱱ ᱫᱟᱨᱟᱢ᱾ ᱮᱠᱟᱞ, ᱮᱠᱟᱞ ᱜᱚᱢᱠᱮ, ᱡᱩᱫᱤ ᱢᱮᱱ ᱜᱟᱱᱚᱜᱼᱟ, ᱱᱤᱛᱚᱜ ᱡᱩᱫᱤ ᱵᱚᱱ ᱧᱮᱞ ᱠᱷᱟᱱ, ᱠᱷᱟᱥ ᱠᱟᱨᱛᱮ ᱡᱩᱫᱤ ᱨᱟᱹᱥᱠᱟᱹ ᱨᱮᱭᱟᱜ ᱠᱟᱛᱷᱟ ᱦᱤᱡᱩᱜ ᱠᱟᱱᱟ, ᱥᱟᱶ ᱥᱟᱶᱛᱮ ᱱᱚᱣᱟ ᱨᱟᱹᱥᱠᱟᱹ ᱢᱟᱦᱚᱞ ᱨᱮ ᱱᱚᱝᱠᱟᱱᱟᱜ ᱥᱟᱛᱟᱢ ᱪᱮᱛᱟᱱ ᱨᱮ ᱜᱟᱞᱚᱪ ᱞᱟᱹᱠᱛᱤ ᱠᱟᱱᱟ, ᱡᱟᱛᱮ ᱦᱤᱡᱩᱜ ᱠᱟᱱ ᱫᱤᱱ ᱨᱮ ᱥᱟᱶᱛᱟ ᱪᱤᱠᱟᱹᱛᱮ ᱪᱤᱨᱜᱟᱹᱞᱚᱜᱼᱟ, ᱥᱟᱶᱛᱮ ᱟᱹᱫᱤᱢ ᱦᱚᱲ ᱠᱚ ᱪᱤᱠᱟᱹᱛᱮ ᱢᱟᱲᱟᱝ ᱥᱮᱫ ᱠᱚ ᱞᱟᱦᱟᱜᱼᱟ᱾ ᱛᱮᱦᱮᱧ ᱡᱩᱫᱤ ᱡᱷᱟᱲᱠᱷᱚᱸᱰ ᱯᱚᱱᱚᱛ ᱨᱮᱭᱟᱜ ᱡᱩᱫᱤ ᱠᱟᱛᱷᱟ ᱦᱤᱡᱩᱜ ᱠᱷᱟᱱ ᱫᱚ ᱧᱮᱞ ᱜᱟᱱᱚᱜᱼᱟ ᱡᱮ ᱱᱤᱛᱚᱜ ᱡᱟᱦᱟᱸ ᱞᱮᱠᱟ ᱡᱩᱫᱤ ᱡᱚᱱᱜᱚᱱᱱᱟ ᱦᱤᱥᱟᱹᱵ ᱛᱮ ᱡᱩᱫᱤ ᱧᱮᱞᱚᱜ ᱠᱷᱟᱱ ᱫᱚ ᱧᱮᱞᱚᱜ ᱠᱟᱱᱟ ᱡᱮ ᱱᱤᱭᱟᱹ ᱵᱟᱹᱭ ᱵᱟᱹᱭ ᱛᱮ ᱟᱹᱫᱤᱵᱟᱹᱥᱤ ᱠᱚᱣᱟᱜ ᱡᱟᱦᱟᱸ ᱡᱚᱱᱥᱚᱝᱠᱷᱭᱟ ᱡᱟᱦᱟᱸ ᱢᱮᱱᱟᱜ ᱠᱟᱫᱟ, ᱯᱚᱯᱩᱞᱮᱥᱚᱱ ᱡᱟᱦᱟᱸ ᱢᱮᱱᱟᱜ ᱠᱟᱫᱟ, ᱚᱱᱟ ᱠᱚᱢ ᱤᱫᱤᱜ ᱠᱟᱱᱟ᱾ ᱱᱚᱣᱟ ᱠᱚᱢ ᱤᱫᱤ ᱨᱮᱭᱟᱜ ᱚᱡᱮ ᱪᱮᱫ ᱠᱟᱱᱟ ᱜᱚᱢᱠᱮ? ᱚᱠᱟ ᱠᱚ ᱪᱟᱞᱟᱜ ᱠᱟᱱᱟ ᱟᱹᱫᱤᱵᱟᱹᱥᱤ? ᱚᱱᱠᱟ ᱜᱮ ᱢᱮᱱᱟᱜ ᱟᱠᱟᱫ ᱠᱚᱣᱟ, ᱚᱠᱟ ᱨᱮᱦᱚᱸ ᱵᱟᱝ ᱠᱚ ᱪᱟᱞᱟᱜ ᱠᱟᱱᱟ᱾ ᱢᱮᱱᱠᱷᱟᱱ ᱫᱚ ᱪᱮᱫᱟᱜ ᱱᱩᱠᱩᱣᱟᱜ ᱡᱟᱦᱟᱸ ᱡᱚᱱᱚᱜᱚᱱ ᱨᱮᱭᱟᱜ ᱡᱟᱦᱟᱸ ᱞᱤᱥᱴ ᱢᱮᱱᱟᱜ ᱟᱠᱟᱫᱟ, ᱚᱱᱟ ᱨᱮ ᱧᱮᱞ ᱧᱟᱢᱚᱜ ᱠᱟᱱᱟ ᱡᱮ ᱟᱹᱫᱤᱵᱟᱹᱥᱤ ᱠᱚ ᱠᱚᱢ ᱪᱟᱞᱟᱜ ᱠᱟᱱᱟ ᱡᱷᱟᱲᱠᱷᱚᱸᱰ ᱯᱚᱱᱚᱛ ᱨᱮᱭᱟᱜ? ᱜᱚᱢᱠᱮ, ᱱᱚᱣᱟ ᱤᱫᱤ ᱠᱟᱛᱮ ᱟᱵᱮᱱᱟᱜ ᱪᱮᱫ ᱢᱮᱱ? ᱡᱚᱛᱚ ᱠᱷᱚᱱ ᱢᱟᱨᱟᱝ ᱚᱠᱟᱴᱟᱜ ᱠᱟᱛᱷᱟ ᱵᱮᱱ ᱢᱮᱱ ᱠᱮᱫ, ᱛᱮᱦᱮᱧ ᱵᱤᱥᱥᱚ ᱟᱹᱫᱤᱵᱟᱹᱥᱤ ᱫᱤᱵᱚᱥ ᱫᱚ ᱢᱟᱱᱟᱜ ᱠᱟᱱ ᱜᱮᱭᱟ ᱡᱷᱟᱲᱠᱷᱚᱸᱰ ᱯᱚᱱᱚᱛ ᱨᱮ ᱥᱮ ᱯᱩᱨᱟᱹ ᱵᱤᱥᱥᱚ ᱵᱚᱱ ᱢᱟᱱᱟᱣᱮᱫ ᱜᱮᱭᱟ᱾ ᱞᱮᱠᱤᱱ ᱵᱷᱟᱵᱽᱱᱟ ᱠᱟᱛᱷᱟ ᱟᱨ ᱡᱚᱛᱚ ᱢᱟᱨᱟᱝ ᱦᱩᱫᱤᱥᱟᱱ ᱠᱟᱛᱷᱟ ᱫᱚ ᱱᱤᱭᱟᱹ ᱠᱟᱱᱟ, ᱢᱤᱫ ᱵᱚᱱ ᱢᱮᱱ ᱠᱮᱭᱟ ᱢᱤᱫ ᱵᱤᱛᱟᱹ ᱥᱮ ᱵᱟᱨ ᱵᱤᱛᱟᱹ ᱞᱟᱡ ᱞᱟᱹᱜᱤᱫ ᱠᱚᱢ ᱥᱮ ᱠᱚᱢ ᱦᱚᱲ ᱚᱠᱟᱴᱟᱜ ᱛᱮᱦᱮᱧ ᱠᱚ ᱱᱟᱞᱦᱟ ᱛᱩᱢᱟᱹᱞ ᱠᱚ ᱠᱟᱹᱢᱤ ᱠᱟᱱᱟ, ᱞᱮᱠᱤᱱ ᱚᱠᱟᱴᱟᱜ ᱦᱟᱥᱟ ᱠᱟᱱ ᱛᱟᱠᱚ, ᱟᱠᱚᱣᱟᱜ ᱡᱩᱢᱤ ᱰᱤᱸᱰᱟᱹ ᱠᱟᱱ ᱛᱟᱠᱚ, ᱮᱸᱰᱮ ᱠᱷᱚᱱ ᱦᱚᱸ ᱛᱮᱦᱮᱧ ᱩᱱᱠᱩ ᱠᱚ ᱵᱮᱫᱚᱠᱷᱚᱞ ᱨᱮᱱᱟᱜ ᱠᱷᱟᱛᱨᱟ ᱢᱮᱱᱟᱜ ᱛᱟᱠᱚᱣᱟ᱾ ᱛᱮᱦᱮᱧ ᱵᱚᱱ ᱧᱮᱞ ᱠᱮᱭᱟ ᱥᱟᱱᱛᱟᱲ ᱯᱟᱨᱜᱟᱱᱟ ᱫᱤᱥᱚᱢ ᱨᱮ ᱱᱚᱰᱮ ᱥᱤᱠᱟᱨᱤᱯᱟᱲᱟ ᱴᱚᱴᱷᱟ ᱵᱚᱱ ᱧᱮᱞ ᱠᱮᱭᱟ, ᱠᱟᱴᱷᱤᱠᱩᱱᱰ ᱴᱚᱴᱷᱟ ᱵᱚᱱ ᱧᱮᱞ ᱠᱮᱭᱟ, ᱥᱮ ᱵᱚᱱ ᱧᱮᱞ ᱠᱮᱭᱟ ᱦᱳᱭ ᱱᱤᱭᱟᱹ ᱜᱳᱰᱰᱟ ᱡᱮᱞᱟ ᱨᱮᱱᱟᱜ ᱱᱤᱭᱟᱹ ᱨᱟᱡᱽᱢᱟᱦᱟᱞ ᱪᱷᱮᱛᱨᱚ ᱵᱚᱱ ᱧᱮᱞ ᱠᱮᱭᱟ᱾ ᱠᱩᱞ ᱢᱤᱞᱟ ᱠᱮ ᱱᱤᱭᱟᱹ ᱠᱚ ᱪᱷᱮᱛᱨᱚ ᱫᱚ ᱠᱚᱭᱞᱟ ᱪᱷᱮᱛᱨᱚ ᱢᱮᱱᱟᱜ ᱛᱮ ᱥᱮ ᱱᱚᱰᱮ ᱜᱤᱛᱤᱞ ᱢᱮᱱᱟᱜᱼᱟ, ᱠᱚᱭᱞᱟ ᱢᱮᱱᱟᱜᱼᱟ, ᱫᱷᱤᱨᱤ ᱢᱮᱱᱟᱜᱼᱟ᱾ ᱠᱩᱞ ᱢᱤᱞᱟ ᱠᱮ ᱵᱚᱱ ᱧᱮᱞ ᱠᱮᱭᱟ ᱱᱚᱰᱮᱱ ᱦᱚᱲ ᱦᱚᱸ ᱚᱵᱚᱥᱛᱷᱟ ᱚᱠᱟᱴᱟᱜ ᱠᱚ ᱡᱤᱣᱮᱫᱚᱜ ᱠᱟᱱ, ᱟᱹᱰᱤ ᱩᱢᱤᱫ ᱛᱟᱦᱮᱸ ᱠᱟᱱ ᱛᱟᱠᱚᱣᱟ ᱡᱷᱟᱲᱠᱷᱚᱸᱰ ᱵᱮᱱᱟᱣ ᱠᱟᱛᱮ ᱱᱚᱰᱮᱱ ᱠᱚ ᱦᱚᱲᱟᱜ ᱠᱚᱢ ᱥᱮ ᱠᱚᱢ ᱨᱩᱡᱤ ᱨᱳᱡᱽᱜᱟᱨ ᱟᱵᱚᱣᱟᱜ ᱰᱤᱸᱰᱟᱹ ᱨᱮ, ᱟᱵᱚᱣᱟᱜ ᱡᱟᱭᱜᱟ ᱨᱮ ᱱᱚᱰᱮ ᱠᱚᱢ ᱥᱮ ᱠᱚᱢ ᱟᱵᱚ ᱨᱳᱡᱽᱜᱟᱨ ᱵᱚᱱ ᱧᱟᱢ᱾ ᱞᱮᱠᱤᱱ ᱡᱚᱛᱚ ᱠᱷᱚᱱ ᱢᱟᱨᱟᱝ ᱠᱟᱛᱷᱟ ᱠᱟᱱᱟ, ᱛᱮᱦᱮᱧ ᱱᱚᱰᱮ ᱨᱳᱡᱽᱜᱟᱨ ᱨᱮᱱᱟᱜ ᱩᱱᱟᱹᱜ ᱵᱤᱠᱚᱴ ᱯᱚᱨᱤᱥᱛᱷᱤᱛᱤ ᱢᱮᱱᱟᱜᱼᱟ᱾ ᱛᱮᱦᱮᱧ ᱨᱳᱡᱽᱜᱟᱨ ᱞᱟᱹᱜᱤᱫ ᱦᱚᱲ ᱛᱮᱦᱮᱧ ᱠᱚ ᱵᱷᱟᱴᱠᱟᱣ ᱵᱟᱲᱟᱭ ᱠᱟᱱᱟ᱾ ᱛᱮᱦᱮᱧ ᱟᱠᱚᱣᱟᱜ ᱡᱩᱢᱤ ᱠᱷᱚᱱ ᱠᱚ ᱵᱮᱫᱚᱠᱷᱚᱞ ᱪᱟᱵᱟᱜ ᱠᱟᱱᱟ᱾ ᱛᱮᱦᱮᱧ ᱦᱚᱲᱟᱜ ᱚᱠᱟᱴᱟᱜ ᱡᱚᱱᱥᱚᱝᱠᱷᱭᱟ ᱵᱟᱵᱚᱫ ᱛᱮᱵᱮᱱ ᱢᱮᱱᱮᱫ, ᱚᱠᱟᱴᱟᱜ ᱯᱚᱯᱩᱞᱮᱥᱚᱱ ᱜᱷᱟᱴᱟᱜ ᱠᱟᱱᱟ, ᱡᱚᱛᱚ ᱠᱷᱚᱱ ᱢᱟᱨᱟᱝ ᱥᱛᱷᱤᱛᱤ ᱠᱟᱱᱟ ᱛᱮᱦᱮᱧ ᱨᱳᱡᱽᱜᱟᱨ, ᱵᱮᱨᱳᱡᱽᱜᱟᱨᱤ᱾ ᱟᱨ ᱡᱚᱛᱚ ᱠᱷᱚᱱ ᱢᱟᱨᱟᱝ ᱠᱟᱛᱷᱟ ᱠᱟᱱᱟ, ᱱᱚᱰᱮ ᱛᱮᱦᱮᱧ ᱠᱷᱚᱱ ᱥᱟᱨᱵᱷᱮ ᱦᱩᱭᱩᱜ ᱠᱟᱱᱟ, ᱥᱚᱨᱠᱟᱨ ᱛᱮᱦᱮᱧ ᱠᱷᱚᱱ ᱥᱟᱨᱵᱷᱮ ᱦᱤᱡᱩᱜ ᱫᱟ, ᱱᱚᱰᱮ 26% ᱛᱟᱦᱮᱸ ᱠᱟᱱᱟ, 26% ᱠᱷᱚᱱ ᱱᱤᱭᱟᱹ ᱚᱠᱟᱴᱟᱜ ᱥᱟᱨᱵᱷᱮ ᱠᱟᱱᱟ, 23% ᱦᱩᱭᱱᱟ᱾ ᱦᱚᱲ ᱚᱠᱟ ᱛᱮᱠᱚ ᱪᱟᱞᱟᱣ ᱪᱟᱵᱟᱭᱮᱱ ᱛᱟᱵᱚᱱᱟ? ᱵᱮᱡᱟᱨ ᱦᱚᱲ ᱫᱚ ᱵᱟᱠᱚ ᱡᱟᱱᱟᱢᱚᱜ ᱠᱟᱱᱟ ᱛᱮᱦᱮᱧ ᱱᱚᱰᱮ ᱫᱚ ᱡᱷᱟᱲᱠᱷᱚᱸᱰ ᱨᱮᱫᱚ᱾ ᱞᱮᱠᱤᱱ ᱡᱚᱛᱚ ᱠᱷᱚᱱ ᱢᱟᱨᱟᱝ ᱠᱟᱛᱷᱟ ᱠᱟᱱᱟ, ᱛᱮᱦᱮᱧ ᱱᱚᱰᱮ ᱚᱠᱟ ᱡᱷᱟᱲᱠᱷᱚᱸᱰ ᱥᱚᱨᱠᱟᱨ ᱵᱚᱱ ᱢᱮᱱ ᱠᱮ, ᱡᱚᱛᱚ ᱠᱷᱚᱱ ᱢᱟᱨᱟᱝ ᱫᱳᱥᱟᱨᱳᱯᱚᱱ ᱡᱷᱟᱲᱠᱷᱚᱸᱰ ᱥᱚᱨᱠᱟᱨ ᱠᱟᱱᱟ, ᱚᱠᱟ ᱫᱚ ᱨᱳᱡᱽᱜᱟᱨ ᱢᱟᱫᱽᱫᱷᱚᱢ ᱛᱮ ᱦᱚᱲ ᱱᱚᱰᱮ ᱚᱠᱟᱴᱟᱜ ᱩᱢᱤᱫ ᱮ ᱮᱢᱟ ᱠᱚ ᱛᱟᱦᱮᱸ, ᱱᱚᱰᱮ ᱨᱳᱡᱽᱜᱟᱨ ᱤᱧ ᱮᱢᱟ ᱠᱚᱣᱟ, ᱱᱚᱰᱮ ᱵᱮᱨᱳᱡᱽᱜᱟᱨ ᱦᱚᱲ ᱞᱟᱹᱜᱤᱫ ᱚᱠᱟᱴᱟᱜ ᱩᱢᱤᱫ ᱛᱟᱦᱮᱸ ᱠᱟᱱ, ᱛᱮᱦᱮᱧ ᱦᱚᱲ ᱦᱚᱯᱚᱱ ᱛᱮᱦᱮᱧ ᱦᱟᱹᱠᱩ ᱨᱚᱴᱮ ᱞᱮᱠᱟ ᱠᱚ ᱟᱹᱭᱠᱟᱹᱣ ᱠᱮᱫᱟ ᱛᱮᱦᱮᱧ ᱞᱮᱠᱟ ᱫᱤᱱ ᱨᱮᱫᱚ᱾ ᱡᱷᱟᱲᱠᱷᱚᱸᱰ ᱯᱚᱱᱚᱛ ᱵᱮᱱᱟᱣ ᱵᱟᱫ ᱛᱮᱦᱮᱧ ᱚᱠᱟᱴᱟᱜ ᱵᱚᱱ ᱢᱮᱱᱮᱫ ᱛᱟᱦᱮᱸᱫ, ᱡᱚᱱᱥᱚᱝᱠᱷᱭᱟ ᱵᱚᱱ ᱢᱮᱱᱮᱫ, ᱛᱮᱦᱮᱧ ᱚᱠᱟᱴᱟᱜ ᱛᱮᱦᱮᱧ ᱜᱷᱟᱴᱟᱣ ᱤᱫᱤᱜ ᱠᱟᱱᱟ, ᱪᱮᱫ ᱵᱟᱲᱦᱟᱜᱼᱟ, ᱞᱮᱠᱤᱱ ᱜᱷᱟᱴᱟᱣ ᱤᱫᱤᱜ ᱠᱟᱱᱟ᱾ ᱢᱮᱱ ᱠᱟᱨᱚᱱ ᱱᱚᱰᱮ ᱠᱟᱱᱟ, ᱵᱚᱱ ᱧᱮᱞ ᱠᱮᱭᱟ ᱞᱚᱠᱰᱟᱣᱩᱱ ᱦᱩᱭ ᱞᱮᱱᱟ᱾ ᱱᱤᱭᱟᱹ ᱞᱚᱠᱰᱟᱣᱩᱱ ᱨᱮ ᱚᱠᱟᱴᱟᱜ ᱦᱩᱭᱮᱱ ᱥᱮ ᱟᱠᱟᱲᱟ ᱵᱚᱱ ᱧᱮᱞ ᱠᱮᱭᱟ, ᱥᱚᱨᱠᱟᱨᱮ ᱢᱮᱱ ᱠᱮᱫᱟ ᱠᱚᱢ ᱥᱮ ᱠᱚᱢ ᱞᱟᱠᱷᱚ ᱞᱟᱠᱷ ᱢᱚᱡᱫᱩᱨ ᱛᱮᱦᱮᱧ ᱮᱴᱟᱜ ᱫᱤᱥᱚᱢ ᱨᱮᱠᱚ ᱪᱟᱞᱟᱣ ᱠᱟᱱᱟ᱾ ᱚᱠᱚᱭ ᱫᱚ ᱫᱤᱞᱞᱤ ᱪᱟᱞᱟᱣ ᱠᱟᱱᱟ, ᱚᱠᱚᱭ ᱫᱚ ᱯᱟᱧᱡᱟᱵ ᱮ ᱪᱟᱞᱟᱣ ᱠᱟᱱᱟ, ᱚᱠᱚᱭ ᱫᱚ ᱠᱮᱨᱟᱞ ᱮ ᱪᱟᱞᱟᱣ ᱠᱟᱱᱟ, ᱚᱠᱚᱭ ᱫᱚ ᱭᱩᱯᱤ ᱪᱟᱞᱟᱣ ᱠᱟᱱᱟ᱾ ᱠᱩᱞ ᱢᱤᱞᱟ ᱠᱟᱛᱮ ᱵᱚᱱ ᱧᱮᱞ ᱠᱮ ᱮᱸᱰᱮᱢ ᱠᱚ ᱪᱟᱞᱟᱣ ᱠᱟᱱ ᱜᱮ ᱵᱮᱨᱳᱡᱽᱜᱟᱨ ᱦᱚᱲ ᱢᱟ, ᱥᱟᱶ ᱥᱟᱶᱛᱮ ᱪᱟᱥᱟᱵᱟᱥᱟ ᱦᱚᱲ, ᱚᱠᱚᱭ ᱱᱚᱰᱮ ᱠᱚ ᱠᱚᱢ ᱥᱮ ᱠᱚᱢ ᱟᱠᱚᱣᱟᱜ ᱡᱩᱢᱤ ᱰᱟᱹᱝᱨᱤ ᱢᱮᱱᱟᱜ ᱛᱟᱠᱚ, ᱚᱠᱚᱭ ᱱᱚᱰᱮ ᱠᱚᱢ ᱥᱮ ᱠᱚᱢ ᱠᱷᱮᱛᱤ ᱵᱟᱲᱤ ᱫᱟᱲᱮᱭᱟᱜ ᱠᱚ, ᱱᱚᱰᱮ ᱠᱚ ᱢᱚᱡᱽ ᱠᱚᱢ ᱵᱟᱨ ᱨᱚᱠᱚᱢ ᱯᱷᱚᱥᱚᱞ ᱠᱚ ᱩᱛᱯᱟᱫᱚᱱ ᱫᱟᱲᱮᱭᱟᱜ, ᱥᱚᱵᱽᱡᱤ ᱠᱚ ᱩᱛᱯᱟᱫᱚᱱ ᱫᱟᱲᱮᱭᱟᱜ, ᱚᱱᱟ ᱨᱮᱱᱟᱜ ᱥᱚᱢᱩᱪᱤᱛ ᱵᱮᱵᱚᱥᱛᱷᱟ ᱵᱟᱹᱱᱩᱜ, ᱥᱚᱨᱠᱟᱨ ᱵᱟᱭ ᱮᱢ ᱫᱟᱲᱮᱭᱟᱫᱮᱭᱟ ᱱᱤᱛ ᱦᱟᱹᱵᱤᱡ ᱛᱮ᱾ ᱚᱱᱟ ᱫᱟᱜ ᱨᱮᱱᱟᱜ ᱵᱮᱵᱚᱥᱛᱷᱟ ᱢᱮᱱᱟᱜ ᱛᱮᱦᱮᱧ ᱱᱚᱰᱮ ᱦᱟᱹᱵᱤᱡ ᱛᱮ᱾ ᱱᱩᱠᱩ ᱢᱚᱡᱫᱩᱨ ᱱᱚᱰᱮᱱ ᱠᱚ ᱟᱹᱫᱤᱵᱟᱹᱥᱤ ᱦᱚᱲ ᱛᱮᱦᱮᱧ ᱟᱠᱚᱣᱟᱜ ᱰᱤᱸᱰᱟᱹ ᱵᱟᱹᱜᱤ ᱠᱟᱛᱮ ᱛᱮᱦᱮᱧ ᱵᱟᱝᱜᱟᱞ ᱠᱚ ᱪᱟᱞᱟᱜ ᱠᱟᱱᱟ, ᱛᱮᱦᱮᱧ ᱱᱚᱰᱮ ᱵᱚᱨᱫᱷᱚᱢᱟᱱ ᱠᱚ ᱪᱟᱞᱟᱜ ᱠᱟᱱᱟ, ᱛᱮᱦᱮᱧ ᱟᱥᱟᱢ ᱠᱚ ᱪᱟᱞᱟᱜ ᱠᱟᱱᱟ᱾ ᱛᱮᱦᱮᱧ ᱛᱚᱵᱮ ᱚᱠᱟᱴᱟᱜ ᱛᱮᱦᱮᱧ ᱯᱚᱯᱩᱞᱮᱥᱚᱱ ᱠᱟᱱ, ᱛᱮᱦᱮᱧ ᱚᱠᱟᱴᱟᱜ ᱥᱟᱨᱵᱷᱮ ᱦᱩᱭᱩᱜ ᱠᱟᱱ, ᱛᱮᱦᱮᱧ ᱤᱱᱟᱹ ᱛᱟᱠ ᱜᱮ ᱦᱩᱭᱩᱜ ᱠᱟᱱᱟ, ᱛᱮᱦᱮᱧ ᱡᱚᱠᱷᱚᱱ ᱦᱚᱲ ᱟᱵᱚ ᱦᱚᱲ ᱵᱟᱦᱨᱮ ᱠᱚ ᱛᱟᱦᱮᱱ ᱠᱟᱱᱟ᱾ ᱟᱨ ᱡᱚᱛᱚ ᱠᱷᱚᱱ ᱢᱟᱨᱟᱝ ᱫᱳᱥᱟᱨᱳᱯᱚᱱ ᱵᱚᱱ ᱢᱮᱱ ᱞᱮᱠᱷᱟᱱ ᱫᱚ ᱡᱷᱟᱲᱠᱷᱚᱸᱰ ᱥᱚᱨᱠᱟᱨ ᱠᱟᱱᱟᱭ᱾ ᱛᱮᱦᱮᱧ ᱫᱚ ᱚᱠᱚᱭ ᱵᱮᱨᱳᱡᱽᱜᱟᱨᱤ ᱢᱩᱫᱽᱫᱟ ᱨᱮ ᱛᱮᱦᱮᱧ ᱚᱠᱟᱴᱟᱜ ᱛᱮᱦᱮᱧ ᱥᱚᱨᱠᱟᱨᱮ ᱯᱷᱳᱠᱟᱥ ᱞᱮᱠ ᱠᱟᱱ ᱛᱟᱭ, ᱛᱮᱦᱮᱧ ᱞᱟᱦᱟᱱᱛᱤ ᱞᱮᱠ ᱠᱟᱱ ᱛᱟᱭ, ᱦᱩᱫᱤᱥ ᱞᱮᱠ ᱠᱟᱱ ᱛᱟᱭ, ᱛᱮᱦᱮᱧ ᱯᱩᱨᱟᱹ ᱯᱷᱮᱞᱤᱭᱳᱨ ᱜᱮᱭᱟ ᱡᱷᱟᱲᱠᱷᱚᱸᱰ ᱥᱚᱨᱠᱟᱨ᱾ ᱚᱱᱟ ᱤᱭᱟᱹᱛᱮ ᱛᱮᱦᱮᱧ ᱚᱠᱟᱴᱟᱜ ᱛᱮᱦᱮᱧ ᱟᱹᱫᱤᱵᱟᱹᱥᱤ ᱯᱨᱚᱛᱤ ᱛᱮ ᱵᱤᱠᱟᱥ ᱨᱮᱱᱟᱜ ᱞᱟᱦᱟᱱᱛᱤ ᱨᱮᱱᱟᱜ ᱚᱠᱟᱴᱟᱜ ᱮᱡᱮᱱᱰᱟ ᱠᱟᱱ, ᱚᱸᱰᱮ ᱦᱚᱸᱭ ᱛᱟᱭᱱᱚᱢ ᱜᱮᱭᱟ, ᱥᱮ ᱯᱚᱯᱩᱞᱮᱥᱚᱱ ᱚᱠᱟᱴᱟᱜ ᱜᱷᱟᱴᱟᱜ ᱠᱟᱱ, ᱚᱱᱟ ᱨᱮᱦᱚᱸ ᱫᱳᱥᱟᱨᱳᱯᱚᱱ ᱡᱷᱟᱲᱠᱷᱚᱸᱰ ᱥᱚᱨᱠᱟᱨ ᱠᱟᱱ ᱜᱮᱭᱟ ᱵᱚᱭᱦᱟ᱾ ᱮᱠᱟᱞ, ᱟᱹᱰᱤ ᱱᱟᱯᱟᱭ ᱠᱟᱛᱷᱟ᱾ ᱢᱮᱱ ᱜᱟᱱᱚᱜᱼᱟ, ᱡᱟᱦᱟᱸ ᱞᱮᱠᱟ ᱵᱚᱱ ᱧᱮᱞ ᱠᱟᱱᱟ, ᱱᱚᱣᱟ ᱵᱤᱥᱥᱚ ᱟᱹᱫᱤᱵᱟᱹᱥᱤ ᱢᱟᱱᱟᱣ ᱨᱮᱭᱟᱜ ᱡᱟᱦᱟᱸ ᱡᱚᱥ ᱢᱮᱱᱟᱜ ᱠᱟᱫᱟ, ᱡᱟᱦᱟᱸ ᱵᱚᱱ ᱵᱟᱲᱟᱭ ᱫᱟᱲᱮᱭᱟᱜ ᱠᱟᱱᱟ ᱡᱮ ᱱᱚᱣᱟ ᱨᱮᱭᱟᱜ ᱡᱟᱦᱟᱸ ᱢᱮᱱ ᱜᱟᱱᱚᱜᱼᱟ, ᱡᱟᱦᱟᱸ ᱛᱤᱱᱟᱹᱜ ᱜᱮ ᱟᱹᱫᱤᱵᱟᱹᱥᱤ ᱦᱚᱲ ᱢᱮᱱᱟᱜ ᱠᱟᱜ ᱠᱚᱣᱟ, ᱟᱹᱫᱤᱵᱟᱹᱥᱤ ᱠᱚᱣᱟᱜ ᱡᱟᱦᱟᱸ ᱢᱮᱱ ᱜᱟᱱᱚᱜᱼᱟ, ᱡᱟᱦᱟᱸ ᱥᱤᱠᱪᱷᱟ, ᱟᱨᱛᱷᱤᱠ ᱥᱟᱶᱛᱮ ᱵᱤᱠᱟᱥ, ᱡᱟᱦᱟᱸᱛᱮ ᱟᱠᱚᱣᱟᱜ ᱞᱟᱭ ᱞᱟᱠᱪᱟᱨ ᱥᱟᱶᱛᱮ ᱢᱮᱱ ᱜᱟᱱᱚᱜᱼᱟ, ᱱᱚᱣᱟ ᱡᱟᱦᱟᱸ ᱟᱵᱚᱣᱟᱜ ᱱᱚᱣᱟ ᱡᱟᱦᱟᱸ ᱵᱤᱨ ᱵᱩᱨᱩ ᱫᱟᱨᱮ ᱱᱟᱹᱲᱤ ᱱᱚᱣᱟ ᱢᱮᱱᱟᱜ ᱠᱟᱫᱟ, ᱱᱩᱠᱩ ᱡᱟᱦᱟᱸ ᱠᱚ ᱡᱚᱜᱟᱣ ᱡᱚᱛᱚᱱ ᱫᱟᱲᱮᱭᱟᱜ ᱢᱟ, ᱱᱚᱣᱟ ᱞᱟᱹᱜᱤᱫ ᱛᱮᱜᱮ ᱱᱤᱛᱚᱜ ᱧᱮᱞᱚᱜ ᱠᱟᱱᱟ ᱡᱮ ᱱᱚᱣᱟ ᱨᱮ ᱱᱚᱝᱠᱟᱱ ᱥᱟᱛᱟᱢ ᱪᱮᱛᱟᱱ ᱨᱮᱜᱮ ᱠᱚ ᱜᱟᱞᱚᱪᱮᱫ ᱠᱟᱱᱟ ᱥᱮ ᱱᱚᱝᱠᱟᱱ ᱪᱮᱛᱟᱱ ᱠᱚ ᱜᱟᱞᱚᱪᱮᱫ ᱠᱟᱱᱟ ᱡᱮ ᱫᱟᱨᱟᱭ ᱠᱟᱱ ᱫᱤᱱ ᱨᱮ ᱱᱩᱠᱩ ᱠᱚ ᱟᱠᱚ ᱠᱚ ᱞᱟᱦᱟ ᱢᱟᱲᱟᱝ ᱥᱮᱫ ᱠᱚ ᱞᱟᱦᱟᱜ ᱢᱟ᱾ ᱡᱩᱫᱤ ᱢᱮᱱ ᱜᱟᱱᱚᱜᱼᱟ, ᱡᱩᱫᱤ ᱱᱤᱛᱚᱜ ᱧᱮᱞ ᱠᱷᱟᱱ ᱫᱚ ᱵᱷᱟᱨᱚᱛ ᱨᱮᱭᱟᱜ ᱟᱹᱰᱤᱜᱟᱱ ᱯᱚᱱᱚᱛ ᱨᱮᱜᱮ ᱱᱚᱝᱠᱟᱱᱟᱜ ᱪᱤᱛᱟᱹᱨ ᱧᱮᱞ ᱧᱟᱢᱚᱜ ᱠᱟᱱᱟ, ᱡᱟᱦᱟᱸ ᱫᱚ ᱟᱹᱫᱤᱵᱟᱹᱥᱤ ᱠᱚ ᱢᱮᱱ ᱜᱟᱱᱚᱜᱼᱟ, ᱟᱹᱫᱤᱵᱟᱹᱥᱤ ᱡᱟᱦᱟᱸ ᱥᱚᱵᱫᱚ ᱢᱮᱱᱟᱜ ᱠᱟᱫᱟ, ᱱᱚᱣᱟ ᱥᱚᱵᱫᱚ ᱨᱮᱭᱟᱜ ᱚᱨᱛᱷ ᱱᱚᱣᱟ ᱢᱮᱱᱟᱜ ᱠᱟᱫᱟ ᱡᱮ ᱟᱹᱫᱤᱢ ᱠᱚ ᱡᱟᱦᱟᱸᱭ ᱢᱮᱱᱟᱜ ᱠᱟᱜ ᱠᱚᱣᱟ, ᱩᱱᱠᱩ ᱠᱟᱱ ᱜᱮᱭᱟ ᱠᱚ ᱟᱹᱫᱤᱵᱟᱹᱥᱤ᱾ ᱛᱤᱦᱤᱧ ᱡᱩᱫᱤ ᱟᱹᱫᱤᱵᱟᱹᱥᱤ ᱡᱟᱦᱟᱸᱭ ᱵᱤᱨ ᱵᱩᱨᱩ ᱫᱟᱨᱮ ᱱᱟᱹᱲᱤ ᱡᱚᱜᱟᱣ ᱡᱚᱛᱚᱱ ᱟᱨ ᱵᱟᱝ ᱟᱹᱫᱤᱵᱟᱹᱥᱤ ᱠᱚ ᱱᱤᱡᱮᱨᱟᱜ ᱞᱟᱭ ᱞᱟᱠᱪᱟᱨ ᱵᱟᱧᱪᱟᱣ ᱫᱚᱦᱚ ᱞᱟᱹᱜᱤᱫ ᱛᱮ ᱟᱠᱚ ᱯᱟᱦᱴᱟ ᱠᱷᱚᱱᱟᱜ ᱯᱩᱨᱟᱹ ᱠᱚ ᱠᱩᱨᱩᱢᱩᱴᱩᱭᱮᱫᱟ, ᱢᱮᱱᱠᱷᱟᱱ ᱱᱟᱥᱮᱭᱟᱜ ᱠᱷᱟᱹᱛᱤᱨ ᱛᱮᱜᱮ ᱧᱮᱞᱚᱜ ᱠᱟᱱᱟ ᱡᱮ ᱥᱚᱨᱠᱟᱨ ᱯᱟᱦᱴᱟ ᱠᱷᱚᱱᱟᱜ, ᱟᱠᱚ ᱯᱟᱦᱴᱟ ᱠᱷᱚᱱᱟᱜ ᱢᱟ ᱜᱚᱲᱚ ᱢᱟ ᱛᱟᱦᱮᱱ ᱠᱟᱱ ᱜᱮ, ᱥᱟᱶᱛᱮ ᱥᱚᱨᱠᱟᱨ ᱠᱷᱚᱱᱟᱜ ᱡᱟᱦᱟᱸ ᱜᱚᱲᱚ ᱧᱟᱢ ᱞᱟᱹᱠᱛᱤ ᱠᱟᱱᱟ, ᱚᱱᱟ ᱜᱚᱲᱚ ᱵᱟᱝ ᱧᱟᱢᱚᱜ ᱠᱟᱱᱟ᱾ ᱛᱤᱦᱤᱧ ᱢᱮᱱ ᱜᱟᱱᱚᱜᱼᱟ, ᱛᱤᱦᱤᱧ ᱡᱟᱦᱟᱸ ᱞᱮᱠᱟ ᱡᱩᱫᱤ ᱪᱷᱚᱛᱛᱤᱥᱜᱚᱲ ᱨᱮᱭᱟᱜ ᱠᱟᱛᱷᱟ ᱦᱤᱡᱩᱜᱼᱟ, ᱪᱷᱚᱛᱛᱤᱥᱜᱚᱲ ᱨᱮ ᱡᱟᱦᱟᱸ ᱥᱚᱦᱚᱫᱮᱵ ᱡᱟᱦᱟᱸ ᱢᱮᱱᱟᱜ ᱠᱟᱫᱟ, ᱡᱟᱦᱟᱸ ᱵᱤᱨ ᱢᱮᱱᱟᱜ ᱠᱟᱫᱟ, ᱚᱱᱟ ᱵᱤᱨ ᱟᱠᱚ ᱵᱟᱧᱪᱟᱣ ᱞᱟᱹᱜᱤᱫ ᱛᱮ ᱥᱤᱧ ᱧᱤᱫᱟᱹ ᱚᱸᱰᱮ ᱠᱚ ᱟᱠᱚ ᱠᱚ ᱦᱚᱨᱦᱚᱭᱮᱫ ᱠᱟᱱᱟ᱾ ᱪᱮᱫᱟᱜ ᱠᱚ ᱦᱚᱨᱦᱚᱭᱮᱫ ᱠᱟᱱᱟ? ᱡᱮ ᱚᱸᱰᱮ ᱡᱟᱦᱟᱸ ᱵᱤᱨ ᱢᱮᱱᱟᱜ ᱠᱟᱫᱟ, ᱚᱱᱟ ᱵᱤᱨ ᱡᱟᱛᱮ ᱟᱞᱚ ᱢᱟᱜᱚᱜ ᱢᱟ᱾ ᱵᱟᱲᱟᱭᱚᱜ ᱠᱟᱱᱟ ᱡᱮ ᱚᱸᱰᱮ 6000 ᱡᱟᱦᱟᱸ ᱵᱤᱨ ᱫᱟᱨᱮ ᱢᱮᱱᱟᱜ ᱠᱟᱫᱟ, ᱫᱟᱨᱮ ᱚᱸᱰᱮ ᱡᱟᱦᱟᱸ ᱢᱮᱱᱟᱜ ᱠᱟᱫᱟ, ᱚᱱᱟ ᱫᱟᱨᱮ ᱢᱟᱜᱚᱜᱼᱟ, ᱱᱚᱝᱠᱟᱱ ᱠᱟᱛᱷᱟ ᱵᱟᱲᱟᱭᱚᱜ ᱠᱟᱱᱟ᱾ ᱛᱚ ᱱᱚᱣᱟ ᱞᱟᱹᱜᱤᱫ ᱧᱮᱞᱚᱜ ᱠᱟᱱᱟ ᱡᱮ ᱩᱱᱠᱩ ᱟᱹᱫᱤᱵᱟᱹᱥᱤ ᱠᱚ ᱚᱱᱟ ᱵᱤᱨ ᱡᱚᱜᱟᱣ ᱡᱚᱛᱚᱱ ᱞᱟᱹᱜᱤᱫ ᱛᱮ, ᱚᱱᱠᱟ ᱫᱟᱨᱮ ᱠᱚ ᱡᱚᱜᱟᱣ ᱡᱚᱛᱚᱱ ᱫᱚᱦᱚ ᱞᱟᱹᱜᱤᱫ ᱛᱮ ᱟᱠᱚ ᱥᱤᱧ ᱧᱤᱫᱟᱹ ᱚᱸᱰᱮ ᱯᱟᱨᱦᱟᱭᱮᱫ ᱠᱟᱱᱟ ᱠᱚ᱾ ᱪᱮᱫᱟᱜ ᱥᱮ ᱵᱟᱠᱷᱟᱱ ᱫᱚ ᱚᱱᱟ ᱡᱟᱦᱟᱸ ᱠᱳᱞᱯᱷᱤᱞᱰ ᱮᱨᱤᱭᱟ ᱵᱮᱱᱟᱜ ᱠᱟᱱᱟ, ᱚᱱᱟ ᱥᱟᱱᱟᱢ ᱠᱚ ᱢᱟᱜ ᱪᱟᱵᱟᱭᱟ, ᱱᱚᱣᱟ ᱵᱚᱛᱚᱨ ᱛᱮ ᱟᱠᱚ ᱠᱚ ᱚᱸᱰᱮ ᱠᱚ ᱥᱤᱧ ᱧᱤᱫᱟᱹ ᱠᱚ ᱜᱤᱛᱤᱡ ᱠᱟᱱᱟ᱾ ᱟᱨ ᱱᱚᱣᱟ ᱠᱚᱨᱮ ᱟᱨ ᱢᱤᱫᱴᱮᱡ ᱡᱤᱱᱤᱥ ᱢᱮᱱᱟᱜ ᱠᱟᱫᱟ ᱡᱮ ᱵᱟᱨ ᱵᱟᱨ ᱡᱮ ᱱᱚᱣᱟ ᱡᱮ ᱜᱷᱚᱴᱚᱱᱟ ᱧᱮᱞ ᱧᱟᱢᱚᱜ ᱠᱟᱱᱟ, ᱟᱹᱫᱤᱵᱟᱹᱥᱤ ᱫᱤᱵᱚᱥ ᱵᱚᱱ ᱢᱟᱱᱟᱣᱮᱫ ᱠᱟᱱᱟ, ᱟᱹᱫᱤᱵᱟᱹᱥᱤ ᱫᱤᱵᱚᱥ ᱥᱟᱱᱟᱢ ᱫᱤᱥᱚᱢ ᱨᱮᱱ ᱡᱮᱜᱮᱛ ᱡᱟᱠᱟᱛ ᱨᱮᱱ ᱦᱚᱲ ᱠᱚ ᱢᱟᱱᱟᱣᱮᱫ ᱠᱟᱱᱟ᱾ ᱡᱮᱜᱮᱛ ᱡᱟᱠᱟᱛ ᱥᱟᱶᱛᱮ ᱱᱤᱛᱚᱜ ᱧᱮᱞᱚᱜ ᱠᱟᱱᱟ ᱡᱟᱦᱟᱸ ᱞᱮᱠᱟ ᱰᱮᱵᱷᱞᱚᱯᱢᱮᱱᱴ ᱨᱮ ᱡᱩᱫᱤ ᱠᱟᱛᱷᱟ ᱦᱤᱡᱩᱜ ᱠᱟᱱ ᱠᱷᱟᱱ ᱫᱚ ᱵᱤᱫᱮᱥ ᱨᱮ ᱡᱟᱦᱟᱸ ᱞᱮᱠᱟ ᱪᱤᱛᱟᱹᱨ ᱧᱮᱞ ᱧᱟᱢᱚᱜ ᱠᱟᱱᱟ ᱡᱮ ᱟᱹᱫᱤᱵᱟᱹᱥᱤ ᱠᱚᱦᱚᱸ ᱱᱤᱛᱚᱜ ᱧᱮᱞᱚᱜ ᱠᱟᱱᱟ ᱡᱮ ᱟᱹᱰᱤ ᱢᱟᱲᱟᱝ ᱥᱮᱫ ᱞᱟᱦᱟᱜ ᱠᱟᱱᱟ, ᱢᱮᱱᱠᱷᱟᱱ ᱵᱷᱟᱨᱚᱛ ᱨᱮ ᱱᱚᱝᱠᱟᱱᱟᱜ ᱪᱤᱛᱟᱹᱨ ᱪᱮᱫᱟᱜ ᱵᱟᱝ ᱧᱮᱞ ᱧᱟᱢᱚᱜ ᱠᱟᱱᱟ ᱜᱚᱢᱠᱮ? ᱪᱮᱫᱟᱜ ᱱᱚᱝᱠᱟᱱ ᱥᱚᱨᱠᱟᱨ ᱟᱨ ᱟᱹᱫᱤᱵᱟᱹᱥᱤ ᱠᱚ ᱛᱟᱞᱟᱨᱮ ᱪᱮᱫᱟᱜ ᱱᱚᱝᱠᱟᱱᱟᱜ ᱛᱟᱞᱢᱮᱞ ᱵᱟᱝ ᱦᱩᱭᱩᱜ ᱠᱟᱱᱟ, ᱡᱟᱦᱟᱸ ᱠᱷᱟᱹᱛᱤᱨ ᱛᱮ ᱟᱹᱫᱤᱵᱟᱹᱥᱤ ᱢᱟᱲᱟᱝ ᱥᱮᱫ ᱵᱟᱝ ᱠᱚ ᱞᱟᱦᱟ ᱫᱟᱲᱮᱭᱟᱜ ᱠᱟᱱᱟ ᱜᱚᱢᱠᱮ? ᱡᱚᱛᱚ ᱠᱷᱚᱱ ᱢᱟᱨᱟᱝ ᱠᱟᱛᱷᱟ ᱠᱟᱱᱟ ᱜᱚᱵᱷᱚᱨᱱᱢᱮᱱᱴ ᱟᱨ ᱥᱟᱶᱛᱮ ᱱᱚᱰᱮ ᱨᱮ ᱯᱟᱵᱽᱞᱤᱠ ᱨᱤᱞᱮᱥᱚᱱᱥᱤᱯ ᱚᱠᱟᱴᱟᱜ ᱠᱟᱱ, ᱚᱱᱟ ᱠᱚᱢᱤᱴᱢᱮᱱᱴ ᱚᱠᱟᱴᱟᱜ ᱵᱟᱝ ᱦᱩᱭ ᱫᱟᱲᱮᱭᱟᱜ, ᱥᱚᱢᱚᱱᱵᱚᱭ ᱵᱟᱝ ᱦᱩᱭ ᱫᱟᱲᱮᱭᱟᱜ ᱠᱟᱱᱟ᱾ ᱡᱚᱛᱚ ᱠᱷᱚᱱ ᱢᱮᱱ ᱠᱟᱨᱚᱱ ᱠᱟᱱᱟ ᱥᱚᱨᱠᱟᱨᱟᱜ ᱚᱠᱟᱴᱟᱜ ᱱᱤᱛᱤ, ᱥᱚᱨᱠᱟᱨᱟᱜ ᱱᱤᱛᱤ ᱛᱮᱦᱮᱧ ᱥᱯᱚᱥᱴ ᱜᱮ ᱵᱟᱹᱱᱩᱜᱼᱟ᱾ ᱡᱟᱦᱟᱱ ᱜᱮ ᱥᱚᱨᱠᱟᱨ ᱛᱮᱦᱮᱧ ᱡᱷᱟᱲᱠᱷᱚᱸᱰ ᱠᱚ ᱵᱮᱱᱟᱣ ᱠᱟᱜ, ᱱᱤᱛ ᱦᱟᱹᱵᱤᱡ ᱵᱚᱱ ᱧᱮᱞ ᱠᱮᱫ ᱥᱮ ᱪᱟᱦᱮ ᱵᱤᱡᱮᱯᱤ ᱜᱚᱵᱷᱚᱨᱱᱢᱮᱱᱴ ᱦᱩᱭᱮᱱ, ᱪᱟᱦᱮ ᱡᱮᱮᱢᱮᱢ ᱜᱚᱵᱷᱚᱨᱱᱢᱮᱱᱴ ᱦᱩᱭᱮᱱ, ᱞᱮᱠᱤᱱ ᱡᱟᱵ ᱡᱟᱵ ᱱᱚᱰᱮ ᱜᱚᱵᱷᱚᱨᱱᱢᱮᱱᱴ ᱮ ᱵᱮᱱᱟᱣ ᱠᱟᱱᱟ ᱡᱷᱟᱲᱠᱷᱚᱸᱰ ᱨᱮ, ᱛᱚ ᱦᱟᱢᱮᱥᱟ ᱜᱚᱴᱵᱚᱱᱫᱷᱚᱱ ᱥᱚᱨᱠᱟᱨ ᱵᱮᱱᱟᱣ ᱠᱟᱱᱟ᱾ ᱟᱨ ᱜᱚᱴᱵᱚᱱᱫᱷᱚᱱ ᱥᱚᱨᱠᱟᱨ ᱵᱮᱱᱟᱣ ᱛᱮ ᱚᱠᱚᱭ ᱥᱴᱮᱴ ᱨᱮᱱᱟᱜ ᱯᱚᱞᱤᱥᱤ ᱠᱟᱱᱟ ᱥᱮ ᱚᱠᱚᱭ ᱥᱮᱱᱴᱨᱟᱞ, ᱚᱠᱚᱭ ᱨᱟᱥᱴᱨᱤᱭᱚ ᱯᱟᱨᱴᱤ ᱠᱟᱱᱟ ᱠᱚ, ᱩᱱᱠᱩᱣᱟᱜ ᱠᱚᱢᱤᱴᱢᱮᱱᱴ ᱜᱮ ᱢᱚᱡᱽ ᱛᱮ ᱵᱟᱝ ᱦᱩᱭᱩᱜ ᱠᱟᱱᱟ᱾ ᱟᱨ ᱠᱷᱟᱥ ᱠᱟᱨ ᱛᱮᱦᱮᱧ ᱟᱥᱛᱷᱟᱭᱤ ᱥᱚᱨᱠᱟᱨ ᱛᱮᱦᱮᱧ ᱱᱟᱛᱮ ᱡᱷᱟᱲᱠᱷᱚᱸᱰ ᱯᱚᱱᱚᱛ ᱨᱮᱵᱚᱱ ᱧᱮᱞ ᱠᱮᱭᱟ, ᱯᱩᱱ ᱨᱩᱯᱮᱱ ᱥᱚᱨᱠᱟᱨ ᱛᱮᱦᱮᱧ ᱢᱚᱡᱽ ᱛᱮ ᱵᱟᱝ ᱦᱩᱭ ᱫᱟᱲᱮᱭᱟᱜ ᱠᱟᱱᱟ᱾ ᱟᱨ ᱡᱚᱛᱚ ᱠᱷᱚᱱ ᱢᱟᱨᱟᱝ ᱠᱟᱛᱷᱟ ᱠᱟᱱᱟ ᱥᱚᱨᱠᱟᱨ ᱟᱨ ᱯᱟᱵᱽᱞᱤᱠ ᱛᱟᱞᱟᱨᱮ ᱚᱠᱟᱴᱟᱜ ᱨᱤᱞᱮᱥᱚᱱᱥᱤᱯ ᱠᱟᱱᱟ, ᱛᱮᱦᱮᱧ ᱫᱚ ᱚᱱᱟ ᱫᱚ ᱟᱹᱰᱤ ᱫᱩᱨᱤᱭᱟᱹ ᱢᱮᱱᱟᱜᱼᱟ, ᱟᱹᱰᱤ ᱠᱷᱟᱢᱤᱭᱟ ᱢᱮᱱᱟᱜᱼᱟ᱾ ᱠᱟᱨᱚᱱ ᱱᱤᱭᱟᱹ ᱠᱟᱱᱟ, ᱡᱚᱛᱚ ᱠᱷᱚᱱ ᱢᱟᱨᱟᱝ ᱠᱟᱛᱷᱟ ᱠᱟᱱᱟ ᱢᱩᱞ ᱮᱡᱮᱱᱰᱟ ᱥᱮ ᱢᱩᱞ ᱱᱚᱰᱮᱱᱟᱜ ᱚᱠᱟᱴᱟᱜ ᱥᱚᱢᱚᱥᱭᱟ ᱠᱟᱱᱟ, ᱥᱚᱨᱠᱟᱨ ᱢᱩᱞ ᱨᱩᱯ ᱛᱮ ᱚᱸᱰᱮᱱᱟᱜ ᱥᱚᱢᱚᱥᱭᱟ ᱨᱮᱱᱟᱜ ᱱᱤᱨᱟᱠᱚᱨᱚᱱ ᱞᱟᱹᱜᱤᱫ ᱚᱠᱟᱴᱟᱜ ᱯᱟᱦᱟᱞ ᱦᱩᱭ ᱞᱟᱹᱠᱛᱤ ᱠᱟᱱ, ᱚᱱᱟ ᱱᱤᱨᱟᱠᱚᱨᱚᱱ ᱜᱮ ᱵᱟᱭ ᱱᱤᱨᱟᱠᱚᱨᱚᱱ ᱫᱟᱲᱮ ᱠᱮᱫᱟ 22 ᱵᱚᱪᱷᱚᱨ ᱵᱟᱫ ᱨᱮᱦᱚᱸ᱾ ᱛᱮᱦᱮᱧ ᱟᱹᱫᱤᱵᱟᱹᱥᱤ ᱯᱨᱚᱛᱤ ᱛᱮ ᱛᱮᱦᱮᱧ UNO ᱨᱮ ᱚᱠᱟᱴᱟᱜ ᱛᱮᱦᱮᱧ ᱠᱚᱢᱤᱴᱢᱮᱱᱴ ᱦᱩᱭ ᱞᱮᱱ, ᱚᱠᱟᱴᱟᱜ ᱫᱩᱯᱲᱩᱵ ᱨᱮ ᱜᱟᱞᱢᱟᱨᱟᱣ ᱦᱩᱭ ᱞᱮᱱ, ᱱᱚᱰᱮᱱ ᱠᱚ ᱦᱚᱲᱟᱜ ᱥᱟᱢᱟᱡᱤᱠ ᱨᱩᱯ ᱛᱮ, ᱟᱨᱛᱷᱤᱠ ᱨᱩᱯ ᱛᱮ ᱩᱱᱠᱩᱣᱟᱜ ᱡᱤᱵᱤᱠᱟ ᱩᱯᱟᱨᱡᱚᱱ ᱪᱮᱫ ᱞᱮᱠᱟᱛᱮ ᱦᱩᱭᱩᱜᱼᱟ, ᱚᱱᱟ ᱵᱟᱵᱚᱛ ᱛᱮ ᱢᱤᱫᱴᱟᱝ ᱯᱷᱳᱠᱟᱥ ᱛᱟᱦᱮᱸ ᱠᱟᱱᱟ, ᱛᱟᱠᱤ ᱱᱚᱰᱮᱱ ᱠᱚ ᱦᱚᱲᱟᱜ ᱥᱮ ᱱᱚᱰᱮ ᱠᱚ ᱟᱹᱫᱤᱵᱟᱹᱥᱤ ᱵᱚᱭᱦᱟ ᱠᱚᱣᱟᱜ ᱚᱠᱟᱴᱟᱜ ᱵᱟᱵᱚᱛ ᱛᱮ ᱱᱤᱭᱟᱹ ᱨᱟᱡᱽ ᱫᱤᱥᱚᱢ ᱵᱚᱱ ᱧᱟᱢ ᱠᱟᱜ, ᱩᱱᱠᱩ ᱠᱚᱢ ᱥᱮ ᱠᱚᱢ ᱱᱚᱰᱮ ᱠᱚᱢ ᱥᱮ ᱠᱚᱢ ᱞᱟᱦᱟᱱᱛᱤ, ᱱᱚᱰᱮ ᱠᱚ ᱡᱟᱜᱣᱟᱨᱚᱜ᱾ ᱞᱮᱠᱤᱱ ᱛᱮᱦᱮᱧ ᱚᱥᱤᱪᱪᱷᱟ, ᱱᱚᱰᱮ ᱠᱷᱟᱥ ᱠᱟᱨ ᱱᱚᱰᱮ ᱚᱠᱟᱴᱟᱜ ᱠᱟᱱ ᱮᱣᱟᱨᱱᱮᱥ, ᱩᱱᱤ ᱛᱮᱦᱮᱧ ᱫᱚ ᱵᱟᱹᱱᱩᱜᱼᱟ ᱱᱚᱰᱮ ᱛᱮᱦᱮᱧ ᱡᱷᱟᱲᱠᱷᱚᱸᱰ ᱯᱚᱱᱚᱛ ᱨᱮ᱾ ᱟᱨ ᱠᱷᱟᱥ ᱠᱟᱨ ᱱᱚᱰᱮ ᱚᱠᱟᱴᱟᱜ ᱢᱩᱞ ᱚᱫᱷᱤᱠᱟᱨ ᱠᱟᱱ ᱛᱟᱠᱚ, ᱢᱩᱞ ᱚᱫᱷᱤᱠᱟᱨ ᱵᱟᱵᱚᱛ ᱛᱮ ᱛᱮᱦᱮᱧ ᱱᱚᱰᱮ ᱥᱚᱨᱠᱟᱨ ᱦᱚᱸ ᱟᱭᱢᱟ ᱡᱤᱱᱤᱥ ᱠᱟᱱᱟ᱾ ᱛᱮᱦᱮᱧ ᱟᱵᱚ ᱦᱚᱲ ᱦᱚᱯᱚᱱ ᱥᱮ ᱥᱟᱢᱟᱡᱤᱠ ᱥᱚᱝᱜᱚᱴᱷᱚᱱ ᱢᱟᱫᱷᱭᱚᱢ ᱛᱮ ᱛᱮᱦᱮᱧ ᱮᱣᱟᱨᱱᱮᱥ ᱦᱩᱭᱩᱜ ᱠᱟᱱ ᱜᱮᱭᱟ, ᱞᱮᱠᱤᱱ ᱚᱠᱟᱴᱟᱜ ᱚᱱᱩᱯᱟᱛ ᱦᱩᱭᱩᱜ ᱞᱮᱠᱟᱱ ᱛᱮᱦᱮᱧ ᱟᱛᱳ ᱜᱟᱶᱛᱟ ᱨᱮ ᱮᱣᱟᱨᱱᱮᱥ ᱨᱮᱱᱟᱜ ᱚᱱᱟ ᱚᱱᱩᱯᱟᱛ ᱟᱹᱰᱤ ᱠᱚᱢ ᱜᱮᱭᱟ᱾ ᱚᱱᱟ ᱤᱭᱟᱹᱛᱮ ᱛᱮᱦᱮᱧ ᱦᱚᱲ ᱥᱮ ᱛᱮᱦᱮᱧ ᱚᱠᱟᱴᱟᱜ ᱵᱤᱥᱥᱚ ᱟᱹᱫᱤᱵᱟᱹᱥᱤ ᱫᱤᱵᱚᱥ ᱢᱟᱱᱟᱜ ᱠᱟᱱ, ᱚᱱᱟ ᱮᱣᱟᱨᱱᱮᱥ ᱪᱤᱠᱟ ᱵᱟᱲᱦᱟᱜᱼᱟ ᱟᱛᱳ ᱟᱛᱳ ᱨᱮ, ᱟᱨ ᱢᱤᱫᱴᱟᱝ ᱡᱚᱱ ᱡᱟᱜᱽᱨᱩᱠᱛᱟ, ᱢᱤᱫᱴᱟᱝ ᱡᱚᱱ ᱠᱨᱟᱱᱛᱤ ᱚᱠᱟᱴᱟᱜ ᱦᱩᱭᱩᱜ ᱞᱟᱹᱠᱛᱤ ᱠᱟᱱ, ᱚᱱᱟ ᱟᱜᱟᱨ ᱥᱟᱹᱦᱤ ᱨᱩᱯ ᱛᱮ ᱛᱮᱦᱮᱧ ᱦᱩᱭ ᱞᱮᱱᱠᱷᱟᱱ ᱥᱚᱨᱠᱟᱨ ᱛᱮᱦᱮᱧ ᱡᱷᱩᱠᱟᱹᱣ ᱦᱩᱭᱩᱜ ᱛᱟᱭᱟ᱾ ᱚᱠᱟᱴᱟᱜ ᱫᱟᱲᱮ ᱟᱹᱫᱤᱵᱟᱹᱥᱤ ᱢᱩᱞᱵᱟᱥᱤ ᱨᱮ ᱢᱮᱱᱟᱜ, ᱛᱮᱦᱮᱧ ᱥᱚᱨᱠᱟᱨ ᱡᱟᱦᱟᱸ ᱛᱤᱱᱟᱹᱜ ᱠᱩᱨᱩᱢᱩᱴᱩᱭᱟ, ᱱᱚᱰᱮᱱ ᱠᱚ ᱦᱚᱲ ᱦᱚᱠ ᱟᱨ ᱚᱫᱷᱤᱠᱟᱨ ᱵᱟᱹᱧ ᱮᱢᱟ ᱠᱚᱣᱟ, ᱞᱮᱠᱤᱱ ᱱᱚᱝᱠᱟᱱ ᱫᱤᱱ ᱦᱤᱡᱩᱜ ᱠᱟᱱᱟ, ᱦᱤᱡᱩᱜ ᱫᱤᱱ ᱨᱮᱦᱚᱸ ᱱᱚᱰᱮᱱ ᱠᱚ ᱭᱩᱛᱷ ᱥᱮ ᱱᱚᱰᱮᱱ ᱠᱚ ᱛᱤᱱᱟᱹᱜ ᱥᱟᱢᱟᱡᱤᱠ ᱥᱚᱝᱜᱚᱴᱷᱚᱱ ᱢᱮᱱᱟᱜ ᱠᱚ, ᱪᱤᱱᱛᱟᱹ ᱵᱷᱟᱵᱽᱱᱟ ᱨᱮ ᱢᱮᱱᱟᱜ ᱠᱚᱣᱟ, ᱦᱤᱡᱩᱜ ᱛᱮ ᱫᱤᱱ ᱨᱮ ᱱᱚᱰᱮᱱ ᱠᱚ ᱦᱚᱲᱟᱜ ᱵᱷᱚᱵᱤᱥᱭᱚ, ᱡᱷᱟᱲᱠᱷᱚᱸᱰ ᱨᱮᱱᱟᱜ ᱵᱷᱚᱵᱤᱥᱭᱚ ᱪᱮᱫ ᱞᱮᱠᱟ ᱦᱩᱭᱩᱜᱼᱟ, ᱚᱱᱟ ᱛᱚᱨᱚᱝ ᱛᱮᱦᱮᱧ ᱱᱚᱰᱮ ᱚᱠᱟᱴᱟᱜ ᱠᱚᱢᱤᱴᱢᱮᱱᱴ ᱠᱟᱱ ᱥᱮ ᱥᱚᱨᱠᱟᱨᱟᱜ ᱥᱮ ᱱᱚᱣᱟ ᱡᱚᱱᱛᱟᱣᱟᱜ ᱚᱠᱟᱴᱟᱜ ᱠᱚᱢᱤᱴᱢᱮᱱᱴ ᱠᱟᱱ, ᱚᱱᱟ ᱵᱟᱝ ᱦᱩᱭ ᱫᱟᱲᱮᱭᱟᱜ ᱠᱟᱱᱟ᱾ ᱟᱨ ᱡᱚᱛᱚ ᱠᱷᱚᱱ ᱢᱟᱨᱟᱝ ᱱᱚᱰᱮ ᱞᱟᱞᱥᱟ, ᱡᱟᱦᱟᱸᱭ ᱜᱮ ᱥᱚᱨᱠᱟᱨ ᱛᱮᱦᱮᱧ ᱱᱚᱰᱮ ᱵᱮᱱᱟᱣ ᱠᱟᱱ, ᱡᱷᱟᱲᱠᱷᱚᱸᱰ ᱜᱚᱨᱢᱮᱱᱴ ᱮ ᱵᱮᱱᱟᱣ ᱠᱟᱱ, ᱡᱚᱛᱚ ᱦᱚᱲ ᱯᱩᱸᱡᱤᱯᱚᱛᱤ, ᱩᱫᱽᱭᱳᱜᱽᱯᱚᱛᱤ ᱟᱨ ᱠᱷᱟᱥ ᱠᱟᱨ ᱱᱚᱰᱮ ᱵᱤᱭᱩᱨᱳᱠᱨᱮᱴᱥ ᱨᱮᱠᱚ ᱦᱟᱹᱵᱤᱭᱮᱱᱟ᱾ ᱚᱱᱟ ᱤᱭᱟᱹᱛᱮ ᱚᱠᱟᱴᱟᱜ ᱨᱟᱸᱜᱟᱣ ᱠᱟᱱ ᱯᱟᱵᱽᱞᱤᱠᱟᱜ, ᱛᱮᱦᱮᱧ ᱫᱚ ᱯᱩᱨᱟᱹ ᱵᱚᱱ ᱧᱮᱞ ᱫᱟᱲᱮ ᱠᱮᱭᱟ ᱯᱩᱨᱟᱹ ᱡᱷᱟᱲᱠᱷᱚᱸᱰ ᱯᱚᱱᱚᱛ ᱨᱮ ᱱᱩᱠᱩ ᱵᱤᱭᱩᱨᱳᱠᱨᱮᱴᱥ ᱠᱚ ᱦᱟᱹᱵᱤᱭᱮᱱᱟ, ᱯᱩᱸᱡᱤᱯᱚᱛᱤ ᱠᱚ ᱦᱟᱹᱵᱤᱭᱮᱱᱟ, ᱩᱫᱽᱭᱳᱜᱽᱯᱚᱛᱤ ᱠᱚ ᱦᱟᱹᱵᱤᱭᱮᱱᱟ᱾ ᱚᱱᱟ ᱤᱭᱟᱹᱛᱮ ᱛᱮᱦᱮᱧ ᱯᱟᱵᱽᱞᱤᱠ ᱨᱤᱞᱮᱥᱚᱱᱥᱤᱯ ᱚᱠᱟᱴᱟᱜ ᱜᱚᱨᱢᱮᱱᱴ ᱟᱜ ᱠᱟᱱ, ᱡᱷᱟᱲᱠᱷᱚᱸᱰ ᱥᱚᱨᱠᱟᱨᱟᱜ ᱠᱟᱱ, ᱚᱱᱟ ᱫᱚ ᱢᱚᱸᱡᱽ ᱛᱮ ᱵᱟᱝ ᱡᱚᱯᱲᱟᱣᱚᱜ ᱠᱟᱱᱟ ᱥᱮ ᱢᱚᱸᱡᱽ ᱛᱮ ᱵᱟᱝ ᱵᱮᱱᱟᱜ ᱠᱟᱱᱟ᱾ ᱚᱱᱟ ᱤᱭᱟᱹᱛᱮ ᱵᱤᱠᱟᱥ ᱨᱮᱱᱟᱜ ᱚᱠᱟᱴᱟᱜ ᱠᱷᱟᱠᱟ ᱛᱮᱦᱮᱧ ᱞᱟᱦᱟᱱᱛᱤ ᱞᱮᱠ ᱠᱟᱱ, ᱚᱱᱟ ᱫᱚ ᱟᱹᱰᱤ ᱵᱚᱱ ᱠᱚᱢᱡᱳᱨ ᱜᱮᱭᱟ, ᱟᱹᱰᱤ ᱵᱚᱱ ᱛᱟᱭᱱᱚᱢ ᱜᱮᱭᱟ᱾ ᱚᱱᱟ ᱤᱭᱟᱹᱛᱮ ᱪᱤᱱᱛᱟᱹ ᱵᱷᱟᱵᱽᱱᱟ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱮᱱ ᱥᱟᱢᱟᱡᱤᱠ ᱥᱚᱝᱜᱚᱴᱷᱚᱱ ᱢᱟᱫᱽᱫᱷᱚᱢ ᱛᱮᱦᱚᱸ, ᱟᱨ ᱱᱚᱰᱮ ᱦᱚᱲ ᱥᱮ ᱱᱚᱰᱮ ᱠᱚ ᱭᱩᱛᱷ ᱠᱚ ᱱᱤᱛ ᱠᱚ ᱡᱟᱜᱣᱟᱨᱚᱜ ᱠᱟᱱᱟ ᱵᱚᱭᱦᱟ᱾ ᱮᱠᱟᱞ ᱟᱹᱰᱤ ᱱᱟᱯᱟᱭ ᱠᱟᱛᱷᱟ ᱠᱟᱱᱟ᱾ ᱡᱟᱦᱟᱸ ᱞᱮᱠᱟ ᱢᱮᱱ ᱜᱟᱱᱚᱜᱼᱟ, ᱵᱷᱟᱨᱚᱛ ᱫᱤᱥᱚᱢ ᱨᱮ ᱱᱤᱛᱚᱜ ᱡᱩᱫᱤ ᱢᱮᱱ ᱜᱟᱱᱚᱜᱼᱟ, ᱚᱱᱠᱟ 700 ᱠᱷᱚᱱ ᱦᱚᱸ ᱡᱟᱹᱥᱛᱤ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱟᱠᱟᱫ ᱠᱚᱣᱟ, ᱟᱹᱫᱤᱵᱟᱹᱥᱤ ᱢᱮᱱᱟᱜ ᱟᱠᱟᱫ ᱠᱚᱣᱟ᱾ ᱛᱚ ᱢᱮᱱ ᱜᱟᱱᱚᱜᱼᱟ, ᱛᱤᱦᱤᱧ 705 ᱜᱚᱴᱟᱝ ᱟᱹᱫᱤᱵᱟᱹᱥᱤ ᱢᱮᱱᱟᱜ ᱟᱠᱟᱫ ᱠᱚᱣᱟ ᱯᱩᱨᱟᱹ ᱱᱚᱣᱟ ᱵᱷᱟᱨᱚᱛ ᱫᱤᱥᱚᱢ ᱨᱮ᱾ ᱥᱟᱵ ᱠᱷᱚᱱ ᱢᱟᱲᱟᱝ ᱡᱩᱫᱤ ᱢᱮᱱ ᱜᱟᱱᱚᱜᱼᱟ, 75 ᱡᱟᱦᱟᱸ ᱢᱮᱱᱟᱜ ᱟᱠᱟᱫ ᱠᱚᱣᱟ, 75% ᱡᱟᱦᱟᱸ ᱢᱮᱱᱟᱜ ᱟᱠᱟᱫ ᱠᱚᱣᱟ, ᱩᱱᱠᱩ ᱟᱹᱫᱤᱵᱟᱹᱥᱤ ᱠᱚ ᱱᱤᱛᱚᱜ ᱟᱠᱚ ᱞᱮᱠᱟᱛᱮ ᱢᱮᱱ ᱜᱟᱱᱚᱜᱼᱟ, ᱟᱠᱚ ᱞᱮᱠᱟ ᱵᱟᱝ ᱩᱛᱱᱟᱹᱣ ᱞᱟᱹᱜᱤᱫ ᱛᱮ, ᱟᱠᱚ ᱞᱟᱦᱟ ᱞᱟᱹᱜᱤᱫ ᱛᱮ ᱠᱩᱨᱩᱢᱩᱴᱩᱭ ᱫᱟᱠᱚ, ᱢᱮᱱᱠᱷᱟᱱ ᱚᱱᱠᱟᱱᱟᱜ ᱥᱚᱦᱭᱳᱜᱽ ᱵᱟᱝ ᱧᱟᱢᱚᱜ ᱠᱟᱱᱟ᱾ ᱡᱩᱫᱤ ᱜᱚᱸᱰ ᱨᱮᱭᱟᱜ ᱠᱟᱛᱷᱟ ᱡᱩᱫᱤ ᱦᱤᱡᱩᱜᱼᱟ, ᱵᱷᱟᱨᱚᱛ ᱫᱤᱥᱚᱢ ᱨᱮ ᱥᱚᱵ ᱠᱷᱚᱱ ᱡᱟᱹᱥᱛᱤ ᱠᱟᱭᱛᱮ ᱜᱚᱸᱰ ᱢᱮᱱᱟᱜ ᱟᱠᱟᱫ ᱠᱚᱣᱟ ᱵᱷᱟᱨᱚᱛ ᱫᱤᱥᱚᱢ ᱨᱮ᱾ ᱛᱚ ᱢᱮᱱ ᱜᱟᱱᱚᱜᱼᱟ, ᱩᱱᱠᱩ ᱡᱟᱦᱟᱸᱭ ᱟᱹᱫᱤᱵᱟᱹᱥᱤ ᱢᱮᱱᱟᱜ ᱟᱠᱟᱫ ᱠᱚᱣᱟ, ᱛᱚ ᱩᱱᱠᱩ ᱢᱟᱲᱟᱝ ᱥᱮᱫ ᱞᱟᱦᱟ ᱨᱮᱭᱟᱜ ᱡᱟᱦᱟᱸ ᱠᱟᱹᱢᱤ ᱦᱚᱨᱟ ᱦᱩᱭᱩᱜ ᱞᱟᱹᱠᱛᱤ ᱠᱟᱱᱟ, ᱚᱱᱟ ᱵᱟᱝ ᱧᱮᱞ ᱧᱟᱢᱚᱜ ᱠᱟᱱᱟ᱾ ᱪᱮᱫᱟᱜ ᱥᱮ ᱱᱤᱛᱚᱜ ᱡᱩᱫᱤ ᱢᱮᱱ ᱜᱟᱱᱚᱜᱼᱟ ᱡᱮ ᱡᱟᱦᱟᱸ ᱞᱮᱠᱟ ᱪᱤᱛᱟᱹᱨ, ᱡᱟᱦᱟᱸ ᱞᱮᱠᱟ ᱡᱷᱟᱲᱠᱷᱚᱸᱰ ᱨᱮ ᱧᱮᱞ ᱧᱟᱢᱚᱜ ᱠᱟᱱᱟ, ᱥᱟᱶ ᱥᱟᱶᱛᱮ ᱩᱲᱤᱥᱥᱟ ᱨᱮ ᱧᱮᱞ ᱧᱟᱢᱚᱜ ᱠᱟᱱᱟ, ᱩᱲᱤᱥᱥᱟ ᱨᱮ ᱠᱷᱟᱥ ᱠᱟᱨᱠᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚᱣᱟ, ᱵᱤᱨ ᱴᱚᱴᱷᱟ ᱨᱮ ᱢᱮᱱᱟᱜ ᱟᱠᱟᱫ ᱠᱚᱣᱟ, ᱛᱚ ᱩᱱᱠᱩ ᱴᱷᱮᱱ ᱵᱤᱠᱟᱥ ᱨᱮᱭᱟᱜ ᱠᱟᱹᱢᱤ, ᱡᱟᱦᱟᱸ ᱥᱮᱴᱮᱨ ᱨᱮᱭᱟᱜ ᱡᱟᱦᱟᱸ ᱠᱟᱛᱷᱟ ᱟᱹᱜᱩᱣᱟᱹᱱ ᱯᱟᱦᱴᱟ ᱠᱷᱚᱱᱟᱜ ᱨᱚᱲᱚᱜᱚᱜ ᱠᱟᱱᱟ ᱡᱮ ᱟᱞᱮ ᱩᱱᱠᱩ ᱴᱷᱮᱱ ᱞᱮ ᱥᱮᱴᱮᱨᱟ, ᱩᱱᱠᱩ ᱞᱟᱹᱜᱤᱫ ᱛᱮᱞᱮ ᱠᱚᱨᱟᱣᱟ, ᱥᱮ ᱩᱱᱠᱩ ᱢᱟᱲᱟᱝ ᱥᱮᱫ ᱤᱫᱤ ᱨᱮᱭᱟᱜ ᱞᱮ ᱯᱟᱹᱣᱲᱤ ᱞᱮ ᱞᱟᱦᱟᱭᱟ᱾ ᱛᱮᱦᱮᱧ ᱟᱹᱫᱤᱵᱟᱹᱥᱤ ᱠᱚ ᱞᱟᱹᱜᱤᱫ ᱛᱮ ᱟᱹᱰᱤ ᱢᱟᱨᱟᱝ ᱢᱟᱨᱟᱝ ᱯᱷᱟᱱᱰᱤᱝ ᱦᱤᱡᱩᱜ ᱠᱟᱱᱟ, ᱢᱮᱱᱠᱷᱟᱱ ᱚᱱᱟ ᱯᱷᱟᱱᱰᱤᱝ ᱨᱮᱭᱟᱜ ᱡᱟᱦᱟᱸ ᱠᱟᱹᱣᱰᱤ ᱢᱮᱱᱟᱜ ᱟᱠᱟᱫᱟ, ᱛᱮᱦᱮᱧ ᱟᱹᱫᱤᱵᱟᱹᱥᱤ ᱴᱷᱮᱱ ᱵᱟᱝ ᱥᱮᱴᱮᱨᱚᱜ ᱠᱟᱱᱟ᱾ ᱥᱟᱶ ᱥᱟᱶᱛᱮ ᱡᱩᱫᱤ ᱠᱟᱛᱷᱟ ᱦᱤᱡᱩᱜ ᱠᱟᱱᱟ ᱡᱮ ᱱᱤᱛᱚᱜ ᱡᱩᱫᱤ ᱢᱮᱱ ᱜᱟᱱᱚᱜᱼᱟ, ᱛᱮᱦᱮᱧ ᱡᱷᱟᱲᱠᱷᱚᱸᱰ ᱦᱩᱭᱩᱜ, ᱩᱲᱤᱥᱥᱟ ᱦᱩᱭᱩᱜ, ᱱᱚᱣᱟ ᱠᱚ ᱠᱷᱟᱥ ᱠᱟᱨᱠᱮ ᱡᱩᱫᱤ ᱢᱮᱱ ᱜᱟᱱᱚᱜᱼᱟ ᱡᱮ ᱡᱟᱹᱥᱛᱤ ᱠᱟᱭᱛᱮ ᱟᱹᱫᱤᱵᱟᱹᱥᱤ ᱢᱮᱱᱟᱜ ᱟᱠᱟᱫ ᱠᱚᱣᱟ, ᱛᱚ ᱱᱩᱠᱩ ᱟᱹᱫᱤᱵᱟᱹᱥᱤ ᱠᱚ ᱴᱷᱮᱱ ᱱᱤᱛᱚᱜ ᱡᱟᱦᱟᱸ ᱞᱮᱠᱟ ᱜᱚᱲᱚ ᱟᱨ ᱵᱟᱝ ᱥᱚᱦᱭᱳᱜᱽ ᱮᱢ ᱞᱟᱹᱠᱛᱤ ᱠᱟᱱᱟ, ᱛᱚ ᱚᱱᱟ ᱚᱱᱠᱟᱱᱟᱜ ᱪᱤᱛᱟᱹᱨ ᱵᱟᱝ ᱧᱮᱞ ᱧᱟᱢᱚᱜ ᱠᱟᱱᱟ᱾ ᱩᱲᱤᱥᱥᱟ ᱨᱮᱭᱟᱜ ᱡᱩᱫᱤ ᱠᱟᱛᱷᱟ ᱦᱩᱭᱩᱜ ᱠᱷᱟᱱ ᱫᱚ, ᱩᱲᱤᱥᱥᱟ ᱨᱮᱦᱚᱸ ᱚᱱᱠᱟᱱ ᱧᱮᱞ ᱧᱟᱢᱚᱜ ᱠᱟᱱᱟ ᱡᱮ ᱟᱹᱰᱤᱜᱟᱱ ᱟᱹᱫᱤᱢ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱵᱤᱨ ᱜᱟᱡᱟᱲ ᱨᱮ ᱛᱟᱦᱮᱸ ᱠᱟᱛᱮ ᱟᱠᱚᱣᱟᱜ ᱡᱤᱭᱚᱱ ᱠᱚ ᱠᱷᱟᱸᱰᱟᱣ ᱮᱫᱟ᱾ ᱩᱱᱠᱩ ᱟᱛᱳ ᱨᱮ ᱪᱟᱞᱟᱜ ᱞᱟᱹᱜᱤᱫ ᱛᱮ ᱱᱟᱯᱟᱭ ᱦᱚᱨ ᱵᱟᱹᱱᱩᱜ ᱠᱟᱫᱟ, ᱥᱮ ᱩᱱᱠᱩ ᱚᱸᱰᱮ ᱠᱷᱚᱱ ᱡᱟᱦᱟᱸᱭ ᱡᱩᱫᱤ ᱨᱳᱜᱽ ᱟᱡᱟᱨ ᱨᱮᱠᱚ ᱯᱟᱲᱟᱜ ᱠᱟᱱ ᱠᱷᱟᱱ ᱫᱚ ᱯᱟᱨᱠᱚᱢ ᱛᱮ ᱜᱚᱜ ᱨᱮᱭᱟᱜ ᱪᱤᱛᱟᱹᱨ ᱦᱚᱸ ᱟᱵᱚ ᱴᱨᱟᱭᱤᱵᱽ ᱴᱤᱵᱷᱤ ᱨᱮᱵᱚᱱ ᱧᱮᱞ ᱟᱹᱜᱩ ᱟᱠᱟᱫ᱾ ᱛᱚ ᱢᱮᱱ ᱜᱟᱱᱚᱜᱼᱟ, ᱛᱤᱦᱤᱧ ᱱᱚᱣᱟ ᱡᱟᱦᱟᱸ ᱟᱡᱟᱫᱤ ᱠᱟ ᱢᱟᱦᱟ ᱩᱛᱥᱚᱵ ᱫᱤᱥᱚᱢ ᱨᱮ ᱢᱟᱱᱟᱜ ᱠᱟᱱᱟ, ᱛᱤᱦᱤᱧ ᱠᱚ ᱢᱟᱱᱟᱣ ᱮᱫᱟ, ᱛᱤᱦᱤᱧ ᱱᱚᱣᱟ ᱟᱡᱟᱫᱤ ᱠᱟ ᱢᱟᱦᱟ ᱩᱛᱥᱚᱵ, ᱛᱤᱦᱤᱧ ᱜᱷᱟᱨ ᱜᱷᱟᱨ ᱛᱤᱨᱚᱝᱜᱟ ᱨᱮᱭᱟᱜ ᱠᱟᱛᱷᱟ ᱦᱤᱡᱩᱜ ᱠᱟᱱᱟ᱾ ᱛᱚ ᱢᱮᱱ ᱜᱟᱱᱚᱜᱼᱟ ᱡᱮ ᱛᱤᱦᱤᱧ ᱟᱹᱫᱤᱵᱟᱹᱥᱤ ᱡᱟᱦᱟᱸ ᱵᱤᱥᱥᱚ ᱟᱹᱫᱤᱵᱟᱹᱥᱤ ᱫᱤᱵᱚᱥ ᱦᱤᱡᱩᱜ ᱠᱟᱱᱟ, ᱛᱚ ᱱᱚᱣᱟ ᱟᱹᱫᱤᱵᱟᱹᱥᱤ ᱫᱤᱵᱚᱥ ᱨᱮ ᱪᱮᱫᱟᱜ ᱱᱩᱠᱩ ᱟᱹᱫᱤᱵᱟᱹᱥᱤ ᱠᱚ ᱱᱤᱛ ᱦᱚᱸ ᱛᱟᱭᱚᱢ ᱨᱮ ᱢᱮᱱᱟᱜ ᱟᱠᱟᱫ ᱠᱚᱣᱟ? ᱛᱮ ᱱᱩᱠᱩ ᱢᱟᱲᱟᱝ ᱥᱮᱫ ᱞᱟᱦᱟ ᱞᱟᱹᱜᱤᱫ ᱛᱮ ᱪᱮᱫᱟᱜ ᱥᱚᱨᱠᱟᱨ ᱯᱟᱦᱴᱟ ᱠᱷᱚᱱᱟᱜ ᱵᱟᱠᱚ ᱠᱩᱨᱩᱢᱩᱴᱩᱭᱟ? ᱥᱟᱶᱛᱮ ᱡᱩᱫᱤ ᱢᱮᱱ ᱜᱟᱱᱚᱜᱼᱟ, ᱵᱷᱳᱴ ᱵᱮᱝᱠ ᱞᱮᱠᱟ ᱱᱤᱝᱠᱟᱱ ᱪᱤᱛᱟᱹᱨ ᱧᱮᱞ ᱧᱟᱢᱚᱜ ᱠᱟᱱᱟ᱾ ᱛᱚ ᱱᱚᱝᱠᱟ ᱪᱮᱫ ᱜᱚᱢᱠᱮ, ᱱᱚᱣᱟ ᱤᱫᱤ ᱠᱟᱛᱮ ᱪᱮᱫ ᱞᱮᱠᱟ? ᱡᱟᱦᱟᱸ ᱞᱮᱠᱟ ᱟᱹᱰᱤ ᱜᱟᱱ ᱟᱹᱫᱤᱵᱟᱹᱥᱤ ᱠᱚ ᱞᱟᱹᱭᱮᱫ ᱠᱟᱱᱟ ᱡᱮ ᱟᱞᱮ ᱫᱚ ᱵᱷᱳᱴ ᱵᱮᱝᱠ ᱞᱮᱠᱟ ᱠᱚ ᱵᱮᱵᱚᱦᱟᱨᱮᱫ ᱞᱮᱭᱟ, ᱱᱚᱣᱟ ᱤᱫᱤ ᱠᱟᱛᱮ ᱜᱚᱢᱠᱮ ᱟᱢᱟᱜ ᱪᱮᱫ ᱢᱮᱱ? ᱡᱚᱛᱚ ᱠᱷᱚᱱ ᱢᱟᱨᱟᱝ ᱠᱟᱛᱷᱟ ᱠᱟᱱᱟ, ᱛᱮᱦᱮᱧ ᱪᱟᱦᱮ ᱡᱷᱟᱲᱠᱷᱚᱸᱰ ᱵᱚᱱ ᱢᱮᱱ ᱠᱮ, ᱪᱟᱦᱮ ᱩᱲᱤᱥᱥᱟ ᱵᱚᱱ ᱢᱮᱱ ᱠᱮ, ᱵᱟᱨᱭᱟ ᱥᱴᱮᱴ ᱚᱠᱟᱴᱟᱜ ᱱᱤᱠᱚᱴᱵᱚᱨᱛᱤ ᱨᱟᱡᱽ ᱠᱟᱱᱟ, ᱛᱮᱦᱮᱧ ᱩᱲᱤᱥᱥᱟ ᱠᱟᱱᱟ, ᱡᱷᱟᱲᱠᱷᱚᱸᱰ ᱯᱚᱱᱚᱛ ᱨᱮ ᱢᱮᱱᱟᱜ, ᱡᱷᱟᱲᱠᱷᱚᱸᱰ ᱯᱚᱱᱚᱛ ᱵᱟᱜᱟᱱ ᱨᱮ ᱢᱮᱱᱟᱜ᱾ ᱞᱮᱠᱤᱱ ᱡᱚᱛᱚ ᱚᱠᱟᱴᱟᱜ ᱛᱤᱦᱤᱧ ᱱᱚᱰᱮᱱ ᱠᱚ ᱟᱹᱫᱤᱵᱟᱹᱥᱤ ᱵᱷᱳᱴ ᱵᱮᱝᱠ ᱨᱮᱠᱚ ᱩᱯᱭᱳᱜᱽ ᱠᱟᱜ ᱠᱚ, ᱩᱱᱤ ᱫᱚ ᱥᱟᱹᱦᱤ ᱠᱟᱛᱷᱟ ᱠᱟᱱ ᱜᱮᱭᱟ᱾ ᱞᱮᱠᱤᱱ ᱚᱠᱟᱴᱟᱜ ᱢᱩᱫᱽᱫᱟ ᱠᱟᱱ ᱛᱤᱦᱤᱧ, ᱥᱚᱨᱠᱟᱨ ᱦᱚᱸ ᱦᱟᱢᱮᱥᱟ ᱵᱷᱟᱴᱠᱟᱣ ᱛᱮᱜᱮ ᱱᱚᱰᱮᱱ ᱠᱚ ᱯᱟᱵᱽᱞᱤᱠ ᱮ ᱫᱚᱦᱚ ᱠᱮᱫ ᱠᱚᱣᱟ᱾ ᱵᱤᱥᱮᱥ ᱠᱟᱨ ᱵᱚᱱ ᱧᱮᱞ ᱠᱮᱭᱟ ᱛᱤᱦᱤᱧ ᱱᱚᱰᱮ ᱡᱷᱟᱲᱠᱷᱚᱸᱰ ᱨᱮᱱᱟᱜ ᱥᱛᱷᱤᱛᱤ ᱚᱠᱟᱴᱟᱜ ᱠᱟᱱ ᱛᱤᱦᱤᱧ, ᱚᱱᱟ ᱟᱹᱰᱤ ᱱᱟᱡᱩᱠ ᱥᱛᱷᱤᱛᱤ ᱠᱟᱱᱟ᱾ ᱱᱟᱡᱩᱠ ᱫᱚ ᱚᱱᱟ ᱨᱮᱵᱚᱱ ᱢᱮᱱ ᱫᱟᱲᱮᱭᱟᱜᱼᱟ ᱵᱚᱞᱮ ᱵᱷᱳᱴ ᱵᱮᱝᱠ ᱨᱩᱯ ᱛᱮ ᱛᱤᱦᱤᱧ ᱱᱚᱰᱮᱱᱟᱜ ᱟᱹᱫᱤᱵᱟᱹᱥᱤ ᱚᱠᱟᱴᱟᱜ ᱛᱤᱦᱤᱧ ᱠᱚ ᱩᱢᱤᱫ ᱟᱠᱟᱫ ᱛᱟᱦᱮᱸᱫ, ᱵᱚᱞᱮ ᱯᱨᱚᱛᱮᱠ ᱥᱚᱨᱠᱟᱨ ᱱᱩᱱᱤ ᱠᱚ ᱞᱟᱦᱟ ᱦᱚᱸ ᱚᱸᱰᱮ ᱵᱤᱡᱮᱯᱤ ᱜᱚᱵᱷᱚᱨᱱᱢᱮᱱᱴ ᱛᱟᱦᱮᱸ ᱠᱟᱱᱟ᱾ ᱟᱨ ᱵᱤᱡᱮᱯᱤ ᱜᱚᱵᱷᱚᱨᱱᱢᱮᱱᱴ ᱨᱮ ᱥᱚᱵᱠᱟ ᱥᱟᱛᱷ ᱥᱚᱵᱠᱟ ᱵᱤᱠᱟᱥ, ᱞᱮᱠᱤᱱ ᱥᱚᱵᱠᱟ ᱥᱟᱛᱷ ᱥᱚᱵᱠᱟ ᱵᱤᱠᱟᱥ ᱨᱮ ᱚᱠᱟᱴᱟᱜ ᱦᱩᱭᱩᱜ ᱞᱟᱹᱠᱛᱤ ᱠᱟᱱ, ᱛᱤᱦᱤᱧ ᱡᱚᱛᱚ ᱠᱷᱚᱱ ᱢᱟᱨᱟᱝ ᱠᱟᱛᱷᱟ ᱠᱟᱱᱟ ᱱᱚᱰᱮᱱ ᱠᱚ ᱟᱹᱫᱤᱵᱟᱹᱥᱤ ᱞᱟᱹᱜᱤᱫ ᱚᱠᱟᱴᱟᱜ ᱥᱳᱪ ᱠᱟᱱ, ᱱᱚᱰᱮᱱᱟᱜ ᱚᱠᱟᱴᱟᱜ ᱯᱨᱤᱥᱴᱷᱵᱷᱩᱢᱤ ᱠᱟᱱ, ᱱᱚᱰᱮᱱᱤᱡ ᱵᱷᱳᱜᱳᱞᱤᱠ ᱫᱨᱤᱥᱴᱤᱠᱳᱱ ᱠᱟᱱ, ᱱᱚᱰᱮᱱᱟᱜ ᱚᱠᱟᱴᱟᱜ ᱜᱨᱟᱢ ᱥᱚᱵᱷᱟ ᱠᱟᱱ, ᱡᱚᱛᱚ ᱠᱷᱚᱱ ᱢᱟᱨᱟᱝ ᱠᱟᱛᱷᱟ ᱠᱟᱱᱟ ᱱᱚᱰᱮᱱ ᱠᱚ ᱦᱚᱲ ᱦᱚᱯᱚᱱ ᱞᱟᱹᱜᱤᱫ ᱚᱠᱟᱴᱟᱜ ᱢᱩᱞ ᱵᱤᱠᱟᱥ ᱨᱮᱱᱟᱜ ᱚᱠᱟᱴᱟᱜ ᱢᱩᱞ ᱠᱷᱟᱠᱟ ᱦᱩᱭ ᱞᱮᱠ ᱠᱟᱱ, ᱚᱱᱟ ᱥᱳᱪ ᱡᱷᱟᱲᱠᱷᱚᱸᱰ ᱜᱚᱵᱷᱚᱨᱱᱢᱮᱱᱴ ᱨᱮᱜᱮ ᱵᱟᱝ ᱦᱩᱭ ᱫᱟᱲᱮ ᱠᱟᱫᱟ ᱱᱤᱛ ᱦᱟᱹᱵᱤᱡ ᱛᱮ 22 ᱵᱚᱪᱷᱚᱨ ᱨᱮᱦᱚᱸ᱾ ᱱᱤᱛ ᱦᱟᱹᱵᱤᱡ ᱛᱮ ᱱᱚᱰᱮ ᱫᱚ ᱛᱤᱱᱟᱹᱜ ᱠᱚ ᱦᱮᱡ ᱠᱟᱱ, ᱥᱮ ᱢᱩᱠᱷᱭᱚᱢᱚᱱᱛᱨᱤ ᱵᱚ ᱢᱮᱱ ᱠᱮ, ᱥᱮ ᱱᱚᱰᱮᱱ ᱠᱚ ᱨᱟᱡᱽᱱᱮᱛᱟ ᱵᱚ ᱢᱮᱱ ᱠᱮ, ᱚᱠᱚᱭ ᱫᱚ ᱵᱤᱡᱮᱯᱤ ᱨᱮᱱ ᱥᱮ ᱵᱚ ᱢᱮᱱ ᱠᱮ ᱱᱚᱰᱮ ᱠᱚᱝᱜᱨᱮᱥ ᱨᱮᱱ ᱥᱮ ᱱᱚᱰᱮ ᱡᱮᱮᱢᱮᱢ ᱨᱮᱱ ᱠᱚ ᱢᱮᱱᱟᱜ ᱠᱚ ᱞᱟᱹᱴᱩ ᱞᱟᱹᱴᱩ ᱱᱩᱠᱩ ᱢᱟᱦᱟᱱᱩᱵᱷᱟᱵ ᱱᱮᱛᱟ ᱠᱚ, ᱞᱮᱠᱤᱱ ᱚᱠᱟᱴᱟᱜ ᱟᱹᱫᱤᱵᱟᱹᱥᱤ ᱯᱨᱚᱛᱤ ᱛᱮ ᱚᱠᱟᱴᱟᱜ ᱥᱳᱪ ᱦᱩᱭᱩᱜ ᱞᱮᱠᱟᱱ, ᱚᱠᱟᱴᱟᱜ ᱛᱤᱦᱤᱧ ᱪᱤᱱᱛᱟᱹᱱ ᱦᱩᱭᱩᱜ ᱞᱮᱠᱟᱱ, ᱛᱤᱦᱤᱧ ᱚᱠᱟᱴᱟᱜ ᱯᱨᱤ ᱯᱞᱟᱱᱤᱝ ᱦᱩᱭᱩᱜ ᱞᱮᱠᱟᱱ, ᱛᱤᱦᱤᱧ ᱫᱚ ᱠᱚᱢ ᱥᱮ ᱠᱚᱢ ᱯᱩᱸᱡᱤᱯᱟᱹᱛᱤ ᱟᱨ ᱠᱚᱨᱯᱳᱨᱮᱴ ᱡᱚᱜᱚᱛ ᱨᱮᱱ ᱦᱚᱲ ᱫᱚ ᱩᱱᱠᱩ ᱫᱚ ᱵᱟᱠᱚ ᱦᱩᱫᱤᱥ ᱫᱟᱲᱮᱭᱟᱜᱼᱟ ᱟᱹᱫᱤᱵᱟᱹᱥᱤ ᱯᱨᱚᱛᱤ ᱛᱮ ᱚᱠᱟᱴᱟᱜ ᱰᱮᱵᱷᱞᱚᱯᱢᱮᱱᱴ ᱠᱟᱱ᱾ ᱛᱤᱦᱤᱧ ᱡᱟᱦᱟᱸ ᱛᱤᱱᱟᱹᱜ ᱜᱚᱵᱷᱚᱨᱱᱢᱮᱱᱴ ᱚᱠᱟ ᱯᱨᱤ ᱯᱞᱟᱱᱤᱝ ᱚᱠᱟᱴᱟᱜ ᱮᱡᱮᱱᱰᱟᱭ ᱵᱮᱱᱟᱣᱮᱫ ᱛᱤᱦᱤᱧ, ᱛᱤᱦᱤᱧ ᱡᱟᱢᱤᱱᱤ ᱫᱷᱟᱨᱟᱛᱟᱞ ᱨᱮ ᱪᱟᱞᱟᱜ ᱦᱩᱭᱩᱜᱼᱟ, ᱟᱛᱳ ᱨᱮ ᱪᱟᱞᱟᱜ ᱦᱩᱭᱩᱜᱼᱟ, ᱟᱛᱳ ᱨᱮ ᱪᱮᱫ ᱡᱟᱹᱨᱩᱲᱟ, ᱯᱷᱟᱞᱱᱟ ᱟᱛᱳ ᱨᱮ ᱫᱟᱜ ᱡᱟᱹᱨᱩᱲᱟ ᱥᱮ ᱯᱷᱟᱞᱱᱟ ᱟᱛᱳ ᱨᱮ ᱪᱟᱥᱟ ᱵᱟᱥᱟ ᱞᱟᱹᱜᱤᱫ ᱪᱮᱫ ᱡᱟᱹᱨᱩᱲᱟ᱾ ᱛᱤᱦᱤᱧ ᱞᱮᱠᱟ ᱫᱤᱱ ᱨᱮ ᱛᱤᱦᱤᱧ ᱦᱚᱲ ᱦᱚᱯᱚᱱ ᱛᱤᱦᱤᱧ ᱠᱚ ᱚᱸᱰᱮᱱᱟᱜ ᱥᱣᱟᱥᱛᱷ ᱥᱩᱵᱤᱫᱷᱟ ᱪᱮᱫ ᱞᱮᱠᱟ ᱢᱮᱱᱟᱜᱼᱟ, ᱚᱸᱰᱮ ᱥᱠᱩᱞ ᱨᱮᱱᱟᱜ ᱵᱮᱵᱚᱥᱛᱷᱟ ᱪᱮᱫ ᱞᱮᱠᱟ ᱢᱮᱱᱟᱜᱼᱟ᱾ ᱟᱜᱟᱨ ᱚᱸᱰᱮ ᱛᱤᱦᱤᱧ ᱡᱚᱱᱯᱨᱚᱛᱤᱱᱤᱫᱷᱤ ᱠᱚ ᱦᱩᱭᱱᱟ, ᱛᱤᱦᱤᱧ ᱢᱩᱠᱷᱤᱭᱟᱹ ᱯᱚᱧᱪᱟᱭᱮᱛ ᱪᱩᱱᱟᱣ ᱦᱩᱭᱱᱟ, ᱛᱤᱦᱤᱧ ᱡᱚᱱᱯᱨᱚᱛᱤᱱᱤᱫᱷᱤ ᱢᱩᱠᱷᱤᱭᱟᱹ ᱠᱚ ᱦᱩᱭᱱᱟ, ᱯᱚᱧᱪᱟᱭᱮᱛ ᱥᱚᱢᱤᱛᱤ ᱠᱚ ᱦᱩᱭᱱᱟ, ᱡᱮᱞᱟ ᱯᱚᱨᱤᱥᱚᱫ ᱠᱚ ᱦᱩᱭᱱᱟ, ᱛᱤᱦᱤᱧ ᱩᱱᱠᱩ ᱥᱚᱨᱠᱟᱨ ᱨᱮ ᱟᱹᱰᱤ ᱢᱟᱨᱟᱝ ᱟᱝ ᱠᱟᱱᱟ ᱠᱚ᱾ ᱛᱤᱦᱤᱧ ᱟᱜᱟᱨ ᱜᱚᱵᱷᱚᱨᱱᱢᱮᱱᱴ ᱮ ᱢᱮᱱ ᱞᱮᱠᱷᱟᱡ, कम से कम एक सप्ताह के अंदर सर्वे किया जाए, हमारे गांव की क्या सरकार क्या कर रही है, ᱟᱨ ᱱᱚᱰᱮᱱᱟᱜ ᱥᱣᱟᱥᱛᱷ ᱥᱩᱵᱤᱫᱷᱟ ᱪᱮᱫ ᱞᱮᱠᱟ ᱢᱮᱱᱟᱜᱼᱟ, ᱥᱤᱪᱪᱷᱟ ᱥᱩᱵᱤᱫᱷᱟ ᱪᱮᱫ ᱞᱮᱠᱟ ᱢᱮᱱᱟᱜᱼᱟ, ᱱᱚᱰᱮ ᱢᱩᱞᱵᱷᱩᱛ ᱥᱚᱢᱚᱥᱥᱟ ᱪᱮᱫ ᱞᱮᱠᱟ ᱢᱮᱱᱟᱜᱼᱟ, ᱥᱟᱨᱵᱷᱮ ᱠᱟᱛᱮ ᱢᱤᱫᱴᱟᱝ ᱰᱟᱴᱟ, ᱢᱤᱫᱴᱟᱝ ᱵᱮᱥ ᱵᱮᱱᱟᱣ ᱠᱚᱜᱼᱟ᱾ ᱞᱮᱠᱤᱱ ᱛᱤᱱ ᱦᱟᱹᱵᱤᱡ ᱛᱮ ᱱᱚᱰᱮ ᱯᱷᱟᱱᱰᱤᱝ ᱦᱩᱭᱩᱜ ᱠᱟᱱ ᱛᱤᱦᱤᱧ, ᱟᱹᱫᱤᱵᱟᱹᱥᱤ ᱧᱩᱛᱩᱢ ᱛᱮ ᱚᱠᱟᱴᱟᱜ ᱯᱷᱟᱱᱰ ᱧᱟᱢᱚᱜ ᱠᱟᱱ ᱛᱤᱦᱤᱧ, ᱪᱟᱦᱮ ᱥᱮᱱᱴᱨᱟᱞ ᱜᱚᱵᱷᱚᱨᱱᱢᱮᱱᱴ ᱵᱚ ᱢᱮᱱ ᱠᱮᱱ, ᱪᱟᱦᱮ ᱥᱴᱮᱴ ᱜᱚᱵᱷᱚᱨᱱᱢᱮᱱᱴ ᱵᱚ ᱢᱮᱱ ᱠᱮᱱ, ᱥᱯᱮᱥᱟᱞᱤ ᱟᱹᱫᱤᱵᱟᱹᱥᱤ ᱧᱩᱛᱩᱢ ᱛᱮ ᱚᱠᱟᱴᱟᱜ ᱯᱷᱟᱱᱰ ᱢᱮᱱᱟᱜ, ᱚᱱᱟ ᱯᱷᱟᱱᱰ ᱦᱚᱸ ᱛᱤᱦᱤᱧ ᱟᱛᱳ ᱜᱟᱶᱛᱟ ᱨᱮ ᱟᱜᱟᱨ ᱥᱟᱹᱦᱤ ᱨᱩᱯ ᱛᱮ ᱪᱟᱞᱟᱣ ᱞᱮᱱᱠᱷᱟᱱ, ᱛᱚ ᱢᱤᱢᱤᱫ ᱟᱛᱳ ᱨᱮᱱᱟᱜ ᱚᱠᱟᱴᱟᱜ ᱥᱚᱢᱚᱥᱥᱟ ᱠᱟᱱ, ᱥᱮ ᱚᱱᱟ ᱥᱚᱢᱚᱥᱥᱟ ᱫᱚ ᱱᱤᱥᱪᱤᱛ ᱨᱩᱯ ᱛᱮ ᱚᱱᱟ ᱫᱚ ᱱᱤᱫᱟᱱ ᱦᱩᱭ ᱠᱚᱜᱼᱟ᱾ ᱞᱮᱠᱤᱱ ᱵᱚᱱ ᱢᱮᱱ ᱠᱮᱭᱟ, ᱚᱠᱟᱴᱟᱜ ᱛᱤᱦᱤᱧ ᱯᱷᱟᱱᱰᱤᱝ ᱠᱟᱱᱟ, ᱯᱷᱟᱱᱰᱤᱝ ᱛᱤᱦᱤᱧ ᱚᱠᱟᱛᱮ ᱪᱟᱞᱟᱣᱱᱟ? ᱛᱤᱦᱤᱧ ᱞᱟᱹᱴᱩ ᱞᱟᱹᱴᱩ ᱛᱤᱦᱤᱧ ᱨᱟᱡᱽᱱᱮᱛᱟ ᱴᱷᱮᱱ ᱯᱚᱭᱥᱟ ᱢᱮᱱᱟᱜᱼᱟ᱾ ᱛᱤᱦᱤᱧ ᱠᱟᱢ ᱥᱮ ᱵᱤᱭᱩᱨᱳᱠᱨᱮᱴᱥ ᱠᱚ ᱦᱟᱹᱵᱤᱭᱮᱱᱟ, ᱛᱤᱦᱤᱧ ᱯᱩᱸᱡᱤᱯᱟᱹᱛᱤ ᱠᱚ ᱦᱟᱹᱵᱤᱭᱮᱱᱟ᱾ ᱚᱱᱟ ᱤᱭᱟᱹᱛᱮ ᱵᱚᱱ ᱢᱮᱱ ᱠᱮᱭᱟ, ᱛᱤᱦᱤᱧ ᱚᱠᱟᱴᱟᱜ ᱞᱟᱦᱟᱱᱛᱤ ᱠᱟᱱ ᱥᱮ ᱚᱠᱟᱴᱟᱜ ᱵᱤᱠᱟᱥ ᱠᱟᱱ, ᱚᱠᱟᱴᱟᱜ ᱠᱚᱢᱤᱭᱩᱱᱤᱠᱮᱥᱚᱱ ᱜᱮᱯ ᱠᱟᱱ ᱛᱤᱦᱤᱧ ᱞᱮᱠᱟ ᱫᱤᱱ ᱨᱮ, ᱚᱱᱟ ᱫᱚ ᱟᱹᱰᱤ ᱫᱩᱨᱵᱷᱟᱜᱽᱭᱚ ᱜᱮᱭᱟ ᱯᱩᱨᱟᱹ ᱡᱷᱟᱲᱠᱷᱚᱸᱰ ᱯᱚᱱᱚᱛ ᱞᱟᱹᱜᱤᱫ᱾ ᱚᱱᱟ ᱤᱭᱟᱹᱛᱮ ᱛᱤᱦᱤᱧ ᱪᱤᱱᱛᱟᱹ ᱵᱷᱟᱵᱽᱱᱟ ᱦᱩᱭᱩᱜ ᱠᱟᱱᱟ ᱥᱟᱢᱟᱡᱤᱠ ᱥᱚᱝᱜᱚᱴᱷᱚᱱ ᱥᱮ ᱯᱩᱨᱟᱹ ᱱᱚᱰᱮᱱ ᱠᱚ ᱭᱩᱣᱟ ᱣᱚᱨᱜᱽ ᱛᱤᱦᱤᱧ ᱠᱚ ᱧᱮᱞ ᱮᱫᱟ ᱨᱟᱡᱽᱱᱤᱛᱤᱠ ᱫᱨᱤᱥᱴᱤᱠᱳᱬ ᱛᱮ ᱛᱤᱦᱤᱧ ᱡᱷᱟᱲᱠᱷᱚᱸᱰ ᱯᱚᱱᱚᱛ ᱨᱮ ᱟᱵᱚᱣᱟᱜ ᱥᱛᱷᱤᱛᱤ ᱥᱮ ᱟᱵᱚᱣᱟᱜ ᱫᱤᱥᱟ ᱛᱤᱦᱤᱧ ᱚᱠᱟ ᱥᱮᱫ ᱪᱟᱞᱟᱜ ᱠᱟᱱᱟ᱾ ᱚᱱᱟ ᱤᱭᱟᱹᱛᱮ ᱛᱤᱦᱤᱧ ᱚᱠᱟᱴᱟᱜ ᱵᱤᱥᱚᱭ ᱵᱚᱥᱛᱩ ᱠᱟᱱ ᱥᱮ ᱱᱤᱭᱟᱹ ᱵᱤᱥᱛᱷᱟᱯᱚᱱ ᱠᱟᱱ ᱥᱮ ᱯᱚᱞᱟᱭᱚᱱ ᱠᱟᱱ, ᱱᱤᱭᱟᱹ ᱵᱟᱵᱚᱛ ᱛᱮ ᱟᱹᱰᱤ ᱪᱤᱱᱛᱟᱹ ᱵᱷᱟᱵᱽᱱᱟ ᱦᱩᱭᱩᱜ ᱠᱟᱱᱟ ᱵᱚᱭᱦᱟ᱾ ᱮᱠᱟᱞ ᱥᱟᱹᱨᱤ ᱠᱟᱛᱷᱟ ᱠᱟᱱ ᱜᱮᱭᱟ᱾ ᱡᱩᱫᱤ ᱢᱮᱱ ᱜᱟᱱᱚᱜᱼᱟ, ᱡᱟᱦᱟᱸ ᱥᱚᱝᱵᱤᱫᱷᱟᱱ ᱨᱮ ᱢᱮᱱᱟᱜ ᱟᱠᱟᱫᱟ, ᱥᱚᱝᱵᱤᱫᱷᱟᱱ ᱨᱮ ᱡᱟᱦᱟᱸ ᱚᱞ ᱟᱠᱟᱱᱟ ᱡᱮ ᱟᱹᱫᱤᱵᱟᱹᱥᱤ ᱠᱚ ᱞᱟᱹᱜᱤᱫ ᱛᱮ ᱡᱟᱦᱟᱸ ᱦᱤᱛ ᱞᱟᱹᱜᱤᱫ ᱛᱮ ᱡᱟᱦᱟᱸ ᱞᱚ ᱛᱮᱭᱟᱨ ᱟᱠᱟᱱᱟ, ᱛᱤᱦᱤᱧ ᱡᱩᱫᱤ ᱢᱮᱱ ᱜᱟᱱᱚᱜᱼᱟ ᱡᱮ ᱱᱤᱛᱚᱜ ᱡᱩᱫᱤ ᱢᱮᱱ ᱜᱟᱱᱚᱜᱼᱟ, ᱱᱤᱛᱚᱜ ᱟᱹᱫᱤᱵᱟᱹᱥᱤ ᱴᱚᱴᱷᱟ, ᱠᱷᱟᱥ ᱠᱟᱨᱠᱮ ᱡᱩᱫᱤ ᱯᱷᱤᱯᱛᱷ ᱥᱤᱰᱩᱞ ᱮᱨᱤᱭᱟ ᱦᱩᱭᱩᱜᱼᱟ ᱵᱟᱝ ᱥᱤᱠᱥᱛᱷ ᱥᱤᱰᱩᱞ ᱮᱨᱤᱭᱟ ᱦᱩᱭᱩᱜ, ᱱᱚᱣᱟ ᱠᱚ ᱮᱨᱤᱭᱟ ᱞᱟᱹᱜᱤᱫ ᱛᱮ ᱢᱤᱫᱴᱟᱝ ᱟᱞᱟᱜᱽ ᱨᱩᱞ ᱵᱮᱱᱟᱣ ᱟᱠᱟᱫᱟ, ᱟᱹᱰᱤᱜᱟᱱ ᱟᱹᱱ ᱟᱹᱨᱤ ᱵᱮᱱᱟᱣ ᱟᱠᱟᱱᱟ᱾ ᱢᱮᱱᱠᱷᱟᱱ ᱟᱹᱱ ᱟᱹᱨᱤ ᱢᱟ ᱵᱮᱱᱟᱣ ᱟᱠᱟᱱᱟ, ᱢᱮᱱᱠᱷᱟᱱ ᱟᱹᱱ ᱟᱹᱨᱤ ᱨᱮᱭᱟᱜ ᱯᱟᱞᱚᱱ ᱪᱮᱫᱟᱜ ᱵᱟᱭ ᱦᱩᱭᱩᱜ ᱠᱟᱱᱟ? ᱡᱩᱫᱤ ᱟᱵᱚ ᱡᱩᱫᱤ ᱢᱮᱱ ᱜᱟᱱᱚᱜᱼᱟ, ᱢᱤᱫᱴᱟᱝ ᱡᱩᱫᱤ ᱯᱩᱞᱤᱥ ᱚᱯᱷᱤᱥᱟᱨ ᱡᱟᱦᱟᱸ ᱞᱮᱠᱟᱛᱮ ᱟᱡ ᱠᱟᱹᱢᱤ ᱦᱚᱨᱟ ᱤᱫᱤᱭᱮᱫᱟ ᱥᱮ ᱟᱭᱟᱜ ᱡᱟᱦᱟᱸ ᱮᱠᱴ ᱢᱮᱱᱟᱜ ᱟᱠᱟᱫᱟ, ᱚᱱᱟ ᱦᱚᱛᱮᱡ ᱛᱮ ᱟᱭᱟᱜ ᱠᱟᱨᱣᱟᱭ ᱠᱟᱹᱢᱤ ᱤᱫᱤᱭᱮᱫᱟ᱾ ᱢᱮᱱᱠᱷᱟᱱ ᱥᱚᱝᱵᱤᱫᱷᱟᱱ ᱨᱮ ᱡᱟᱦᱟᱸ ᱚᱞ ᱢᱮᱱᱟᱜ ᱟᱠᱟᱫᱟ ᱥᱮ ᱥᱚᱝᱵᱤᱫᱷᱟᱱ ᱦᱚᱛᱮᱡ ᱛᱮ ᱡᱟᱦᱟᱸ ᱠᱟᱹᱱᱩᱱ ᱯᱟᱞᱟᱣ ᱨᱮᱭᱟᱜ ᱞᱟᱹᱠᱛᱤ ᱢᱮᱱᱟᱜ ᱟᱠᱟᱫᱟ, ᱚᱱᱟ ᱚᱯᱷᱤᱥᱟᱨ ᱜᱮ ᱧᱮᱞᱚᱜ ᱠᱟᱱᱟ ᱡᱮ ᱵᱟᱝ ᱠᱚ ᱢᱟᱱᱟᱣ ᱵᱟᱛᱟᱣ ᱮᱫᱟ᱾ ᱥᱟᱶᱛᱮ ᱡᱩᱫᱤ ᱧᱮᱞ ᱜᱟᱱᱚᱜᱼᱟ, ᱡᱷᱟᱲᱠᱷᱚᱸᱰ ᱨᱮ ᱱᱤᱛᱚᱜ ᱯᱷᱤᱯᱛᱷ ᱥᱤᱰᱩᱞ ᱮᱨᱤᱭᱟ ᱢᱮᱱᱟᱜ ᱟᱠᱟᱫᱟ, ᱥᱟᱶᱛᱮ ᱡᱩᱫᱤ ᱢᱮᱱ ᱜᱟᱱᱚᱜᱼᱟ, ᱥᱤᱠᱥᱛᱷ ᱥᱤᱰᱩᱞ ᱮᱨᱤᱭᱟ ᱠᱚ ᱟᱹᱰᱤᱜᱟᱱ ᱴᱚᱴᱷᱟ, ᱟᱹᱰᱤᱜᱟᱱ ᱯᱚᱱᱚᱛ ᱨᱮ ᱢᱮᱱᱟᱜ ᱟᱠᱟᱫᱟ᱾ ᱛᱚᱵᱮ ᱱᱚᱣᱟ ᱠᱚᱨᱮ ᱢᱮᱱ ᱜᱟᱱᱚᱜᱼᱟ ᱡᱮ ᱱᱤᱛᱚᱜ ᱱᱩᱠᱩ ᱜᱮ ᱱᱚᱣᱟ ᱯᱷᱤᱯᱛᱷ ᱥᱤᱰᱩᱞ ᱟᱨ ᱥᱤᱠᱥᱛᱷ ᱥᱤᱰᱩᱞ ᱮᱨᱤᱭᱟ ᱠᱚᱨᱮ ᱞᱚ ᱠᱷᱤᱞᱟᱯ ᱨᱮᱭᱟᱜ ᱠᱚ ᱠᱟᱹᱢᱤ ᱠᱟᱱᱟ᱾ ᱱᱤᱛᱚᱜ ᱧᱮᱞᱚᱜ ᱜᱟᱱᱚᱜᱼᱟ ᱡᱩᱫᱤ ᱡᱷᱟᱲᱠᱷᱚᱸᱰ ᱯᱚᱱᱚᱛ ᱨᱮ ᱡᱩᱫᱤ ᱢᱮᱱ ᱜᱟᱱᱚᱜᱼᱟ ᱡᱮ ᱱᱤᱛᱚᱜ ᱡᱟᱦᱟᱸ ᱞᱮᱠᱟ ᱢᱮᱱᱟᱜ ᱟᱠᱟᱫᱟ, ᱯᱚᱧᱪᱟᱭᱮᱛ ᱤᱞᱮᱠᱥᱚᱱ ᱵᱟᱝ ᱦᱩᱭᱩᱜ ᱨᱮᱭᱟᱜ ᱞᱟᱹᱠᱛᱤ ᱛᱟᱦᱮᱸ ᱠᱟᱱᱟ, ᱢᱮᱱᱠᱷᱟᱱ ᱯᱷᱤᱯᱛᱷ ᱥᱤᱰᱩᱞ ᱮᱨᱤᱭᱟ ᱢᱮᱱᱟᱜ ᱟᱠᱟᱫᱟ, ᱮᱱᱛᱮ ᱨᱮᱦᱚᱸ ᱦᱩᱭᱩᱜ ᱠᱟᱱᱟ᱾ ᱜᱨᱟᱢ ᱥᱚᱵᱷᱟ ᱢᱮᱱᱟᱜ ᱟᱠᱟᱫᱟ, ᱚᱱᱟ ᱦᱚᱸ ᱱᱤᱛᱚᱜ ᱧᱮᱞᱚᱜ ᱠᱟᱱᱟ ᱡᱮ ᱚᱱᱟ ᱜᱨᱟᱢ ᱥᱚᱵᱷᱟ ᱨᱮᱭᱟᱜ ᱡᱟᱦᱟᱸ ᱢᱚᱦᱚᱛᱛᱚ ᱢᱮᱱᱟᱜ ᱟᱠᱟᱫᱟ, ᱚᱱᱟ ᱦᱚᱸ ᱪᱮᱛᱟᱱ ᱪᱮᱛᱟᱱ ᱢᱮᱱᱟᱜ ᱟᱠᱟᱫᱟ, ᱯᱩᱨᱟᱹ ᱜᱟᱹᱦᱤᱨ ᱥᱟᱺᱦᱤᱡ ᱛᱮ ᱵᱟᱹᱱᱩᱜ ᱟᱠᱟᱫᱟ᱾ ᱪᱮᱫᱟᱜ ᱥᱮ ᱱᱤᱛᱚᱜ ᱡᱟᱦᱟᱸ ᱞᱮᱠᱟ ᱡᱩᱫᱤ ᱥᱚᱝᱵᱤᱫᱷᱟᱱ ᱦᱚᱛᱮᱡ ᱛᱮ ᱡᱩᱫᱤ ᱠᱚ ᱪᱟᱞᱟᱜ ᱠᱟᱱᱟ ᱥᱮ ᱥᱚᱝᱵᱤᱫᱷᱟᱱ ᱨᱮᱭᱟᱜ ᱡᱟᱦᱟᱸ ᱚᱨᱛᱷ ᱞᱮᱠᱟᱛᱮ ᱠᱚ ᱪᱟᱞᱟᱜ ᱠᱟᱱᱟ, ᱠᱷᱟᱱ ᱧᱮᱞ ᱧᱟᱢᱚᱜ ᱠᱟᱱᱟ ᱡᱮ ᱱᱚᱝᱠᱟᱱᱟᱜ ᱠᱟᱹᱢᱤ ᱦᱚᱨᱟ ᱵᱟᱝ ᱦᱩᱭᱩᱜ ᱠᱟᱱᱟ, ᱚᱱᱟ ᱨᱮᱭᱟᱜ ᱩᱞᱞᱚᱝᱜᱷᱚᱱ ᱦᱩᱭᱩᱜ ᱠᱟᱱᱟ᱾ ᱜᱚᱢᱠᱮ, ᱱᱚᱣᱟ ᱤᱫᱤ ᱠᱟᱛᱮ ᱟᱢᱟᱜ ᱪᱮᱫ ᱢᱮᱱ? ᱡᱚᱛᱚ ᱠᱷᱚᱱ ᱢᱟᱨᱟᱝ ᱠᱟᱛᱷᱟ ᱠᱟᱱᱟ, ᱛᱮᱦᱮᱧ ᱥᱟᱝᱵᱤᱫᱷᱟᱱᱤᱠ ᱚᱫᱷᱤᱠᱟᱨ ᱚᱠᱟᱴᱟᱜ ᱠᱟᱱᱟ, ᱟᱹᱫᱤᱵᱟᱹᱥᱤ ᱵᱚᱭᱦᱟ ᱠᱚ ᱧᱟᱢ ᱠᱟᱜ ᱛᱟᱵᱚᱱ, ᱯᱩᱨᱟᱹ ᱡᱷᱟᱲᱠᱷᱚᱸᱰ ᱯᱚᱱᱚᱛ ᱨᱮᱫᱚ ᱵᱟᱝ, ᱯᱩᱨᱟᱹ ᱵᱤᱥᱥᱚ ᱟᱹᱫᱤᱵᱟᱹᱥᱤ ᱫᱤᱵᱚᱥ ᱠᱟᱱᱟ ᱛᱮᱦᱮᱧ᱾ ᱞᱮᱠᱤᱱ ᱮᱴᱟᱜ ᱥᱴᱮᱴ ᱨᱮ ᱚᱠᱟᱴᱟᱜ ᱵᱚᱱ ᱧᱮᱞ ᱠᱮᱫ, ᱛᱤᱱᱟᱹᱜ ᱠᱚ ᱰᱮᱵᱷᱞᱚᱯᱢᱮᱱᱴ ᱠᱟᱜ, ᱮᱴᱟᱜ ᱥᱴᱮᱴ ᱪᱷᱚᱛᱤᱥᱜᱚᱲ ᱵᱚᱱ ᱧᱮᱞ ᱠᱮᱫ᱾ ᱞᱮᱠᱤᱱ ᱡᱚᱛᱚ ᱠᱷᱚᱱ ᱢᱟᱨᱟᱝ ᱠᱟᱛᱷᱟ ᱠᱟᱱᱟ, ᱛᱮᱦᱮᱧ ᱱᱚᱰᱮᱱ ᱠᱚ ᱟᱹᱫᱤᱵᱟᱹᱥᱤ, ᱛᱮᱦᱮᱧ ᱚᱠᱟᱴᱟᱜ ᱟᱹᱫᱤᱵᱟᱹᱥᱤ ᱛᱮᱦᱮᱧ ᱢᱮᱱᱟᱜ ᱠᱚ ᱛᱟᱵᱚᱱ, ᱵᱤᱥᱮᱥ ᱠᱟᱨ ᱡᱷᱟᱲᱠᱷᱚᱸᱰ ᱨᱮᱱ ᱟᱹᱫᱤᱵᱟᱹᱥᱤ ᱠᱚᱣᱟᱜ ᱚᱠᱟᱴᱟᱜ ᱥᱛᱷᱤᱛᱤ ᱢᱮᱱᱟᱜ ᱛᱟᱠᱚ, ᱟᱨ ᱚᱠᱟᱴᱟᱜ ᱥᱟᱝᱵᱤᱫᱷᱟᱱᱤᱠ ᱚᱫᱷᱤᱠᱟᱨ ᱠᱚ ᱧᱟᱢ ᱠᱟᱜ, ᱛᱮᱦᱮᱧ ᱚᱠᱟᱴᱟᱜ ᱵᱮᱱ ᱢᱮᱱ ᱠᱮᱫ ᱯᱮᱥᱟ ᱠᱟᱹᱱᱩᱱ ᱠᱟᱱ, ᱛᱮᱦᱮᱧ ᱯᱮᱥᱟ ᱠᱟᱹᱱᱩᱱ ᱦᱩᱭ ᱵᱟᱫ ᱦᱚᱸ ᱛᱮᱦᱮᱧ ᱯᱟᱸᱪᱣᱤ ᱚᱱᱩᱥᱩᱪᱤ ᱪᱷᱮᱛᱨᱚ ᱨᱮᱦᱚᱸ ᱛᱮᱦᱮᱧ ᱯᱚᱧᱪᱟᱭᱮᱛ ᱪᱩᱱᱟᱣ ᱦᱩᱭᱱᱟ᱾ ᱞᱮᱠᱤᱱ ᱡᱚᱛᱚ ᱠᱷᱚᱱ ᱢᱟᱨᱟᱝ ᱚᱠᱟᱴᱟᱜ ᱩᱱᱠᱩ ᱠᱚ ᱠᱚᱲᱥᱟᱭᱟ, ᱜᱚᱨᱢᱮᱱᱴ ᱠᱚ ᱠᱚᱲᱥᱟᱭᱮᱫᱟ ᱛᱤᱦᱤᱧ, ᱥᱤᱧ ᱠᱚ ᱫᱟᱨᱠᱤᱱᱟᱨ ᱫᱟ ᱛᱤᱦᱤᱧ, ᱚᱠᱟᱴᱟᱜ ᱦᱚᱠ ᱚᱫᱷᱤᱠᱟᱨ ᱠᱟᱹᱱᱩᱱ ᱠᱟᱱ, ᱚᱱᱟ ᱫᱚ ᱢᱮᱱᱟᱜ ᱜᱮᱭᱟ᱾ ᱛᱤᱦᱤᱧ SPT act ᱚᱠᱟᱴᱟᱜ ᱠᱟᱹᱱᱩᱱ ᱠᱟᱱ, ᱚᱸᱰᱮ ᱚᱠᱟ ᱫᱚ ᱥᱩᱨᱚᱠᱪᱷᱟ ᱠᱚᱵᱚᱪ ᱠᱟᱱ, ᱚᱱᱟ ᱨᱮᱦᱚᱸ ᱛᱤᱦᱤᱧ ᱠᱚᱢ ᱥᱮ ᱠᱚᱢ ᱠᱷᱟᱛᱨᱟ ᱢᱟᱱᱰᱨᱟᱜ ᱠᱟᱱᱟ᱾ ᱛᱤᱦᱤᱧ ᱪᱮᱫ ᱦᱩᱭ, ᱪᱮᱫ ᱪᱤᱠᱟᱹᱜᱼᱟ, ᱵᱟᱝ ᱪᱤᱠᱟᱹᱜᱼᱟ, ᱚᱱᱟ ᱨᱮᱱᱟᱜ ᱦᱚᱸ ᱢᱤᱫᱴᱟᱝ ᱵᱚᱛᱚᱨ ᱢᱮᱱᱟᱜᱼᱟ᱾ ᱞᱮᱠᱤᱱ ᱡᱚᱛᱚ ᱠᱷᱚᱱ ᱢᱟᱨᱟᱝ ᱠᱟᱛᱷᱟ ᱠᱟᱱᱟ ᱛᱤᱦᱤᱧ ᱚᱠᱟᱴᱟᱜ ᱵᱚᱱ ᱢᱮᱱ ᱠᱮ ᱱᱤᱭᱳᱡᱚᱱ ᱱᱤᱛᱤ ᱥᱮ ᱱᱚᱰᱮ ᱥᱛᱷᱟᱱᱤᱭ ᱱᱤᱛᱤ ᱵᱚᱱ ᱢᱮᱱ ᱠᱮ, ᱛᱤᱦᱤᱧ ᱥᱚᱨᱠᱟᱨ ᱚᱠᱟᱴᱟᱜ ᱢᱮᱱᱤᱯᱷᱮᱥᱴᱳ ᱨᱮᱠᱚ ᱢᱮᱱ ᱠᱮ, ᱚᱠᱟᱴᱟᱜ ᱠᱚᱢᱤᱴᱢᱮᱱᱴ ᱞᱮ ᱱᱚᱰᱮᱱ ᱠᱚ ᱦᱚᱲ ᱴᱷᱮᱱ, ᱛᱤᱦᱤᱧ ᱚᱱᱟ ᱱᱤᱭᱳᱡᱚᱱ ᱱᱤᱛᱤ ᱦᱚᱸ ᱟᱜᱟᱨ ᱥᱟᱹᱦᱤ ᱨᱩᱯ ᱛᱮ ᱦᱩᱭ ᱞᱮᱱᱠᱷᱟᱱ, ᱚᱠᱟᱴᱟᱜ ᱥᱚᱨᱠᱟᱨ ᱚᱠᱟᱴᱟᱜ ᱥᱟᱝᱵᱤᱫᱷᱟᱱᱤᱠ ᱚᱫᱷᱤᱠᱟᱨ ᱨᱮ ᱚᱸᱰᱮ ᱮᱢ ᱠᱟᱜ ᱠᱚ, ᱵᱟᱝ ᱡᱷᱟᱲᱠᱷᱚᱸᱰ ᱢᱟᱱᱟᱣ ᱠᱟᱜ, ᱱᱚᱰᱮ ᱦᱚᱸ ᱟᱥᱞᱤ ᱯᱟᱦᱪᱟᱱ ᱚᱠᱟᱴᱟᱜ ᱠᱟᱱ ᱛᱟᱠᱚ, ᱥᱮ ᱟᱱᱛᱤᱢ ᱥᱟᱨᱵᱷᱮ ᱚᱯᱷ ᱥᱮᱴᱮᱞᱢᱮᱱᱴ 1932 ᱠᱷᱟᱛᱤᱭᱟᱱ ᱠᱚ ᱢᱮᱱ, ᱥᱮ 60 ᱵᱚ ᱢᱮᱱ, ᱥᱮ ᱠᱚᱢ ᱥᱮ ᱠᱚᱢ ᱚᱸᱰᱮ ᱜᱚᱨᱢᱮᱱᱴ 1980 ᱢᱮᱱ, ᱞᱮᱠᱤᱱ ᱠᱩᱞ ᱢᱤᱞᱟ ᱠᱮ ᱥᱚᱨᱠᱟᱨ ᱢᱤᱫᱴᱮᱱ ᱱᱤᱛ ᱦᱟᱹᱵᱤᱡ ᱚᱠᱟᱴᱟᱜ ᱯᱟᱭᱢᱟᱱᱟ ᱠᱟᱱ ᱛᱤᱦᱤᱧ ᱥᱛᱷᱟᱱᱤᱭ ᱱᱤᱛᱤ ᱨᱮᱱᱟᱜ, ᱱᱤᱭᱳᱡᱚᱱ ᱱᱤᱛᱤ ᱨᱮᱱᱟᱜ, ᱱᱤᱛ ᱦᱟᱹᱵᱤᱡ ᱚᱱᱟ ᱯᱟᱭᱢᱟᱱᱟ ᱜᱮ ᱵᱟᱭ ᱱᱟᱯ ᱠᱟᱫᱟ ᱛᱤᱦᱤᱧ᱾ ᱚᱱᱟᱜᱮ ᱵᱷᱟᱵᱽᱱᱟ ᱨᱮᱱᱟᱜ ᱠᱟᱛᱷᱟ ᱠᱟᱱᱟ᱾ ᱟᱜᱟᱨ ᱚᱱᱟ ᱥᱟᱹᱦᱤ ᱨᱩᱯ ᱛᱮ ᱥᱚᱨᱠᱟᱨ ᱛᱤᱦᱤᱧ ᱟᱞᱴᱤᱢᱮᱴᱟᱢ ᱥᱮ ᱛᱤᱦᱤᱧ ᱜᱚᱨᱢᱮᱱᱴ ᱱᱚᱰᱮ ᱠᱚ ᱥᱟᱢᱟᱡᱤᱠ ᱥᱚᱝᱜᱚᱴᱷᱚᱱ ᱢᱟᱫᱽᱫᱷᱚᱢ ᱛᱮ ᱟᱞᱴᱤᱢᱮᱴᱟᱢ ᱦᱩᱭᱱᱟ, ᱮᱢ ᱦᱩᱭᱱᱟ ᱜᱚᱨᱢᱮᱱᱴ ᱴᱷᱮᱱ, ᱞᱮᱠᱤᱱ ᱥᱚᱨᱠᱟᱨ ᱛᱤᱦᱤᱧ ᱪᱮᱫᱟᱜ ᱵᱟᱭ ᱦᱩᱫᱤᱥ ᱫᱟ? ᱡᱷᱟᱲᱠᱷᱚᱸᱰ ᱯᱚᱱᱚᱛ ᱨᱮᱱ ᱚᱠᱟᱴᱟᱜ ᱦᱚᱲ ᱠᱟᱱᱟ ᱠᱚ, ᱟᱹᱫᱤᱵᱟᱹᱥᱤ ᱠᱟᱱᱟ ᱠᱚ, ᱩᱱᱠᱩᱣᱟᱜ ᱦᱚᱠ ᱟᱨ ᱚᱫᱷᱤᱠᱟᱨ ᱛᱤᱦᱤᱧ ᱨᱮᱡᱚᱜ ᱠᱟᱱᱟ᱾ ᱛᱤᱦᱤᱧ ᱵᱟᱦᱨᱤ ᱯᱨᱚᱫᱮᱥ ᱨᱮᱱ ᱦᱚᱲ ᱛᱤᱦᱤᱧ ᱱᱚᱰᱮ ᱦᱮᱡ ᱠᱟᱛᱮ ᱱᱩᱠᱩ ᱨᱳᱡᱽᱜᱟᱨ ᱠᱚ ᱨᱮᱡ ᱮᱫ ᱠᱚᱣᱟ᱾ ᱛᱤᱦᱤᱧ ᱦᱟᱞ ᱯᱷᱤᱞᱦᱟᱞ ᱯᱮᱯᱟᱨ ᱵᱚᱱ ᱧᱮᱞ ᱠᱮᱭᱟ, ᱛᱤᱦᱤᱧ ᱱᱚᱰᱮ 3000 ᱠᱷᱚᱱ ᱡᱟᱹᱥᱛᱤ ᱵᱷᱮᱠᱮᱱᱥᱤ ᱩᱰᱩᱠ ᱮᱱᱟ ᱴᱤᱪᱟᱨ ᱨᱮᱱᱟᱜ ᱩᱰᱩᱠᱚᱜ ᱞᱟᱹᱜᱤᱫ᱾ ᱞᱮᱠᱤᱱ ᱵᱚ ᱢᱮᱱ ᱠᱮᱭᱟ, ᱛᱤᱦᱤᱧ ᱡᱷᱟᱲᱠᱷᱚᱸᱰ ᱯᱚᱱᱚᱛ ᱨᱮ ᱢᱤᱫᱴᱮᱱ MLA ᱢᱮᱱᱟᱭᱟ, ᱚᱠᱚᱭ ᱫᱚ ᱵᱤᱫᱷᱟᱱ ᱥᱚᱵᱷᱟ ᱥᱚᱛᱨᱚ ᱨᱮ ᱦᱚᱞᱟ ᱢᱟᱦᱫᱮᱨ ᱜᱮ ᱨᱚᱲ ᱠᱮᱫᱟ, ᱞᱚᱵᱤᱱ ᱦᱮᱢᱵᱨᱚᱢ, ᱵᱳᱨᱤᱭᱳ ᱨᱮᱱ ᱵᱤᱫᱷᱟᱭᱚᱠ ᱠᱟᱱ ᱛᱟᱵᱚᱱᱟ᱾ ᱤᱱᱤ ᱢᱮᱱᱫᱟ, ᱱᱤᱭᱳᱡᱚᱱ ᱱᱤᱛᱤ ᱛᱤᱱ ᱦᱟᱹᱵᱤᱡ ᱛᱮ ᱵᱟᱝ ᱵᱮᱱᱟᱣ ᱠᱟᱱ, ᱱᱚᱰᱮ ᱥᱛᱷᱟᱱᱤᱭ ᱱᱤᱛᱤ ᱵᱟᱝ ᱵᱮᱱᱟᱣ ᱠᱟᱱ, ᱪᱮᱫ ᱞᱮᱠᱟ ᱛᱮᱵᱚᱱ ᱯᱚᱨᱤᱵᱷᱟᱥᱤᱛᱟ ᱱᱚᱰᱮᱱ ᱠᱚ ᱦᱚᱲ ᱚᱠᱟᱴᱟᱜ ᱨᱳᱡᱽᱜᱟᱨ ᱮ ᱮᱢᱟᱭᱟ? ᱞᱮᱠᱤᱱ ᱡᱚᱛᱚ ᱠᱷᱚᱱ ᱢᱟᱨᱟᱝ ᱵᱷᱟᱵᱽᱱᱟ ᱠᱟᱛᱷᱟ ᱱᱤᱭᱟᱹ ᱠᱟᱱᱟ, ᱛᱤᱦᱤᱧ ᱱᱚᱰᱮᱱᱟᱜ ᱨᱳᱡᱽᱜᱟᱨ ᱨᱮ ᱠᱚᱢ ᱥᱮ ᱠᱚᱢ ᱱᱚᱰᱮᱱᱟᱜ ᱡᱩᱢᱤ ᱡᱟᱭᱜᱟ ᱨᱮ ᱮᱴᱟᱜ ᱦᱚᱲ, ᱵᱟᱦᱨᱤ ᱦᱚᱲ ᱠᱚ ᱦᱤᱡᱩᱜ ᱠᱟᱱᱟ ᱛᱤᱦᱤᱧ ᱞᱮᱠᱟ ᱫᱤᱱ ᱨᱮ᱾ ᱛᱤᱦᱤᱧ ᱱᱚᱰᱮᱱᱟᱜ ᱨᱳᱡᱽᱜᱟᱨ ᱵᱤᱥᱮᱥ ᱠᱟᱨ ᱵᱚᱱ ᱧᱮᱞ ᱠᱮᱫ ᱱᱚᱰᱮ ᱱᱚᱠᱨᱤ ᱨᱮᱦᱚᱸ ᱛᱤᱦᱤᱧ ᱠᱷᱟᱛᱨᱟ ᱢᱟᱱᱰᱨᱟᱜ ᱠᱟᱱᱟ᱾ ᱛᱚ ᱡᱷᱟᱲᱠᱷᱚᱸᱰ ᱯᱚᱱᱚᱛ ᱨᱮ ᱱᱚᱰᱮᱱ ᱠᱚ ᱱᱚᱡᱣᱟᱱ ᱛᱤᱦᱤᱧ ᱠᱚ ᱯᱟᱲᱦᱟᱣ ᱞᱮᱠᱷᱟᱣ ᱠᱟᱱ, ᱛᱤᱦᱤᱧ ᱱᱚᱰᱮ ᱠᱚ ᱜᱨᱮᱡᱩᱭᱮᱴ ᱠᱟᱜ, ᱛᱤᱦᱤᱧ ᱱᱚᱰᱮ ᱠᱚ ᱰᱤᱜᱽᱨᱤ ᱠᱟᱜ, ᱛᱤᱦᱤᱧ ᱩᱱᱠᱩᱣᱟᱜ ᱪᱮᱫ ᱚᱵᱚᱥᱛᱷᱟ ᱦᱩᱭ ᱫᱟᱲᱮᱭᱟᱜᱼᱟ ᱵᱚᱭᱦᱟ? ᱱᱤᱭᱟᱹ ᱵᱷᱟᱵᱽᱱᱟ ᱞᱮᱠ ᱠᱟᱱᱟ ᱛᱤᱦᱤᱧ ᱞᱮᱠᱟ ᱫᱤᱱ ᱨᱮ ᱡᱷᱟᱲᱠᱷᱚᱸᱰ ᱯᱚᱱᱚᱛ ᱨᱮ ᱟᱵᱚᱣᱟᱜ ᱠᱷᱩᱫ ᱟᱵᱚᱣᱟᱜ ᱚᱠᱟᱴᱟᱜ ᱥᱩᱨᱚᱠᱪᱷᱟ ᱠᱚᱵᱚᱪ ᱠᱟᱱ, ᱚᱱᱟ ᱛᱤᱦᱤᱧ ᱵᱟᱝ ᱠᱮᱴᱮᱡᱼᱟ᱾ ᱛᱤᱦᱤᱧ ᱚᱱᱟ ᱤᱭᱟᱹᱛᱮ ᱛᱤᱦᱤᱧ ᱡᱷᱟᱲᱠᱷᱚᱸᱰ ᱯᱚᱱᱚᱛ ᱨᱮ ᱚᱠᱟᱴᱟᱜ ᱛᱤᱦᱤᱧ ᱦᱚᱠ ᱚᱫᱷᱤᱠᱟᱨ ᱠᱟᱱ, ᱚᱱᱟ ᱦᱚᱠ ᱚᱫᱷᱤᱠᱟᱨ ᱵᱟᱵᱚᱫ ᱛᱮᱦᱚᱸ ᱛᱤᱦᱤᱧ ᱥᱚᱨᱠᱟᱨ ᱦᱩᱫᱤᱥ ᱦᱩᱭᱩᱜ ᱛᱟᱭᱟ ᱟᱨ ᱪᱤᱱᱛᱟᱹ ᱞᱮᱠ ᱠᱟᱱ ᱛᱟᱭᱟ, ᱛᱟᱠᱤ ᱡᱷᱟᱲᱠᱷᱚᱸᱰ ᱯᱚᱱᱚᱛ ᱨᱮᱱ ᱦᱚᱲᱟᱜ ᱞᱟᱦᱟᱱᱛᱤ ᱦᱩᱭᱩᱜ ᱥᱮ ᱩᱱᱠᱩᱣᱟᱜ ᱢᱤᱫᱴᱮᱱ ᱵᱟᱧᱪᱟᱣ ᱦᱩᱭ ᱫᱟᱲᱮᱭᱟᱜ ᱵᱚᱭᱦᱟ᱾ ᱮᱠᱟᱞ ᱥᱟᱹᱨᱤ ᱠᱟᱛᱷᱟ ᱠᱟᱱ ᱜᱮᱭᱟ᱾ ᱡᱩᱫᱤ ᱢᱮᱱ ᱜᱟᱱᱚᱜᱼᱟ, ᱟᱹᱫᱤᱵᱟᱹᱥᱤ ᱠᱚᱣᱟᱜ ᱩᱛᱱᱟᱹᱣ ᱨᱮᱭᱟᱜ ᱡᱩᱫᱤ ᱠᱟᱛᱷᱟ ᱦᱤᱡᱩᱜ ᱠᱟᱱᱟ ᱠᱷᱟᱱ, ᱟᱹᱫᱤᱵᱟᱹᱥᱤ ᱠᱚᱣᱟᱜ ᱩᱛᱱᱟᱹᱣ ᱪᱮᱫ ᱞᱮᱠᱟ ᱦᱚᱸ ᱵᱟᱝ ᱧᱮᱞ ᱧᱟᱢᱚᱜ ᱠᱟᱱᱟ᱾ ᱠᱷᱟᱥ ᱠᱟᱨ ᱠᱤ ᱡᱩᱫᱤ ᱢᱮᱱ ᱜᱟᱱᱚᱜᱼᱟ, ᱡᱩᱫᱤ ᱱᱤᱛᱚᱜ ᱡᱟᱦᱟᱸ ᱞᱮᱠᱟ ᱥᱚᱨᱠᱟᱨ ᱯᱟᱦᱴᱟ ᱠᱷᱚᱱᱟᱜ, ᱠᱮᱱᱫᱨᱚ ᱥᱚᱨᱠᱟᱨ ᱯᱟᱦᱴᱟ ᱠᱷᱚᱱᱟᱜ ᱧᱮᱞ ᱜᱟᱱᱚᱜ ᱠᱷᱟᱱ, ᱟᱹᱰᱤᱜᱟᱱ ᱱᱤᱡᱮᱨ ᱢᱩᱫᱽᱨᱮ ᱪᱮᱧᱡᱮᱥ ᱦᱩᱭᱩᱜ ᱮᱠᱟᱞ ᱞᱟᱹᱠᱛᱤ ᱠᱟᱱ ᱜᱮᱭᱟ᱾ ᱥᱟᱶᱛᱮ ᱡᱩᱫᱤ ᱟᱵᱚ ᱡᱮ ᱪᱷᱚᱛᱛᱤᱥᱜᱚᱲ ᱨᱮᱱ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱱᱤᱛᱚᱜ ᱠᱚᱢᱯᱤᱴᱤᱥᱚᱱ ᱨᱮᱠᱚ ᱫᱩᱲᱩᱵ ᱠᱟᱱᱟ ᱟᱨ ᱟᱠᱚ ᱞᱟᱹᱜᱤᱫ ᱛᱮ ᱱᱤᱡᱮᱨᱟᱜ ᱫᱟᱣ ᱡᱟᱦᱟᱸ ᱛᱮᱠᱚ ᱧᱟᱢᱟ, ᱚᱱᱟ ᱞᱟᱹᱜᱤᱫ ᱛᱮ ᱱᱤᱡᱮᱨ ᱠᱚ ᱯᱨᱤᱯᱟᱨᱮᱥᱚᱱ ᱠᱚ ᱦᱟᱛᱟᱣ ᱮᱫᱟ᱾ ᱛᱚ ᱥᱟᱶᱛᱮ ᱡᱩᱫᱤ ᱪᱚᱱᱫᱨᱚ ᱢᱳᱦᱚᱱ ᱜᱚᱢᱠᱮ ᱡᱩᱫᱤ ᱢᱮᱱ ᱜᱟᱱᱚᱜᱼᱟ, ᱛᱤᱦᱤᱧ ᱡᱩᱫᱤ ᱟᱢ ᱥᱚᱨᱠᱟᱨ ᱴᱷᱮᱱ ᱵᱷᱚᱨᱥᱟ ᱠᱚᱜᱼᱟ ᱡᱮ ᱤᱧ ᱥᱚᱨᱠᱟᱨ ᱤᱢᱟᱹᱧᱟᱭ ᱛᱚᱵᱮ ᱤᱧ ᱡᱚᱢᱟ, ᱛᱚ ᱱᱤᱛ ᱱᱟᱦᱟᱜ ᱡᱩᱜᱽ ᱨᱮᱫᱚ ᱚᱱᱠᱟᱱ ᱱᱤᱛᱚᱜ ᱧᱮᱞᱚᱜ ᱠᱟᱱᱟ ᱡᱮ ᱵᱟᱹᱱᱩᱜ ᱟᱠᱟᱫᱟ᱾ ᱪᱮᱫᱟᱜ ᱥᱮ ᱟᱢ ᱡᱩᱫᱤ ᱵᱟᱢ ᱠᱚᱢᱯᱤᱴᱤᱥᱚᱱ ᱞᱟᱹᱜᱤᱫ ᱛᱮ ᱵᱟᱢ ᱛᱮᱭᱟᱨᱤᱭᱟ, ᱛᱤᱦᱤᱧ ᱡᱩᱫᱤ ᱟᱢ ᱡᱩᱫᱤ ᱢᱮᱱᱟᱢ ᱡᱩᱫᱤ ᱤᱧ ᱫᱤᱞᱞᱤ ᱛᱟᱲᱟᱢ ᱛᱮᱧ ᱪᱟᱞᱟᱜ ᱠᱷᱟᱱ ᱫᱚ ᱟᱢ ᱵᱟᱝ ᱯᱟᱴᱱᱟ ᱦᱟᱹᱵᱤᱡ ᱫᱚᱢ ᱥᱮᱴᱮᱨᱚᱜ ᱜᱮᱭᱟ᱾ ᱛᱚ ᱚᱱᱟᱨᱮ ᱯᱳᱭᱞᱳ ᱴᱷᱟᱹᱣᱠᱟᱹ ᱜᱚᱴᱟ ᱦᱩᱭᱩᱜ ᱛᱟᱢᱟ ᱢᱚᱱᱮᱨᱮ ᱡᱮ ᱤᱧ ᱫᱚ ᱫᱤᱞᱞᱤ ᱛᱟᱲᱟᱢ ᱛᱮᱧ ᱪᱟᱞᱟᱜᱼᱟ, ᱛᱚ ᱮᱸᱰᱮᱠᱷᱟᱱ ᱯᱟᱴᱱᱟ ᱦᱟᱹᱵᱤᱡ ᱫᱚᱢ ᱥᱮᱴᱮᱨᱚᱜ ᱜᱮᱭᱟ᱾ ᱛᱚ ᱱᱚᱣᱟ ᱨᱮ ᱠᱚᱢᱯᱤᱴᱤᱥᱚᱱ ᱨᱮᱭᱟᱜ ᱫᱚ ᱡᱩᱫᱤ ᱢᱟᱨᱠᱮᱴ ᱦᱤᱡᱩᱜ ᱠᱟᱱᱟ, ᱠᱚᱢᱯᱤᱴᱤᱥᱚᱱ ᱨᱮᱭᱟᱜ ᱫᱚ ᱢᱟᱨᱠᱮᱴ ᱢᱮᱱᱟᱜ ᱟᱠᱟᱫᱟ, ᱵᱟᱡᱟᱨ ᱢᱮᱱᱟᱜ ᱟᱠᱟᱫᱟ, ᱧᱮᱞ ᱧᱟᱢᱚᱜ ᱠᱟᱱᱟ᱾ ᱛᱮᱦᱮᱧ ᱡᱩᱫᱤ ᱪᱷᱚᱛᱛᱤᱥᱜᱚᱲ ᱨᱮᱱ ᱟᱹᱫᱤᱵᱟᱹᱥᱤ ᱠᱚᱣᱟᱜ ᱠᱟᱛᱷᱟ ᱦᱤᱡᱩᱜ, ᱟᱨ ᱵᱟᱝ ᱳᱰᱤᱥᱟ ᱨᱮᱦᱚᱸ ᱟᱹᱰᱤ ᱜᱟᱱ ᱱᱚᱝᱠᱟᱱᱟᱜ ᱱᱤᱛᱚᱜ ᱜᱤᱫᱽᱨᱟᱹ ᱠᱚ ᱢᱮᱱᱟᱜ ᱟᱠᱟᱫ ᱠᱚᱣᱟ ᱡᱟᱦᱟᱸ ᱢᱟᱲᱟᱝ ᱥᱮᱫ ᱠᱚ ᱞᱟᱦᱟᱜ ᱠᱟᱱᱟ, ᱥᱟᱶᱛᱮ ᱡᱩᱫᱤ ᱢᱚᱱᱤᱯᱩᱨ ᱨᱮᱭᱟᱜ ᱦᱤᱡᱩᱜ, ᱥᱟᱶᱛᱮ ᱟᱥᱟᱢ ᱨᱮᱱ ᱦᱚᱸ ᱢᱮᱱᱟᱜ ᱟᱠᱟᱫ ᱠᱚᱣᱟ, ᱥᱟᱶᱛᱮ ᱡᱩᱫᱤ ᱢᱮᱱ ᱜᱟᱱᱚᱜᱼᱟ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱢᱚᱫᱽᱫᱷᱚ ᱯᱨᱚᱫᱮᱥ ᱨᱮᱦᱚᱸ ᱱᱚᱝᱠᱟᱱᱟᱜ ᱪᱤᱛᱟᱹᱨ ᱧᱮᱞ ᱧᱟᱢᱚᱜ ᱠᱟᱱᱟ᱾ ᱠᱷᱟᱥ ᱠᱟᱨᱠᱮ ᱡᱩᱫᱤ ᱢᱚᱦᱟᱨᱟᱥᱴᱨᱚ ᱨᱮ ᱡᱩᱫᱤ ᱠᱟᱛᱷᱟ ᱢᱮᱱᱟᱜ ᱠᱟᱫᱟ, ᱚᱸᱰᱮ ᱠᱤᱪᱷᱩ ᱜᱟᱱ ᱴᱨᱟᱭᱤᱵᱽ ᱡᱟᱦᱟᱸ ᱢᱮᱱᱟᱜ ᱟᱠᱟᱫ ᱠᱚᱣᱟ ᱩᱱᱠᱩ ᱦᱚᱸ ᱟᱹᱰᱤ ᱜᱟᱱ ᱮᱴᱠᱮᱴᱚᱬᱮ ᱦᱟᱞᱟᱛ ᱨᱮ ᱢᱮᱱᱟᱜ ᱟᱠᱟᱫ ᱠᱚᱣᱟ᱾ ᱠᱤᱪᱷᱩ ᱠᱤᱪᱷᱩ ᱯᱚᱱᱚᱛ ᱨᱮ ᱧᱮᱞ ᱧᱟᱢᱚᱜ ᱠᱟᱱᱟ ᱡᱮ ᱟᱹᱫᱤᱵᱟᱹᱥᱤ ᱠᱚ ᱢᱟᱲᱟᱝ ᱥᱮᱫ ᱞᱟᱦᱟᱜ ᱠᱟᱱᱟ ᱠᱚ᱾ ᱛᱮᱦᱮᱧ ᱦᱚᱸ ᱩᱱᱠᱩ ᱦᱚᱸ ᱠᱚᱢᱯᱤᱴᱤᱥᱚᱱ ᱨᱮ ᱫᱩᱲᱩᱵ ᱞᱟᱹᱜᱤᱫ ᱛᱮ ᱟᱠᱚ ᱠᱚ ᱛᱮᱭᱟᱨᱤᱭᱮᱫ ᱠᱟᱱᱟ, ᱟᱠᱚ ᱠᱚ ᱥᱟᱯᱲᱟᱜ ᱠᱟᱱᱟ ᱠᱚ ᱡᱮ ᱵᱟᱝ ᱱᱚᱝᱠᱟᱱ ᱚᱠᱛᱚ ᱨᱮᱫᱚ ᱪᱮᱫ ᱞᱮᱠᱟᱱᱟᱜ ᱠᱟᱹᱢᱤ ᱦᱚᱨᱟ ᱦᱩᱭᱩᱜ ᱞᱟᱹᱠᱛᱤ ᱠᱟᱱᱟ᱾ ᱜᱚᱢᱠᱮ, ᱥᱚᱵ ᱠᱷᱚᱱ ᱢᱟᱨᱟᱝ ᱠᱟᱛᱷᱟ ᱠᱟᱱᱟ ᱡᱮ ᱢᱤᱫᱴᱟᱝ ᱥᱚᱢᱟᱡᱽ ᱟᱨ ᱵᱟᱝ ᱢᱤᱫᱴᱟᱝ ᱦᱚᱲ ᱵᱚᱫᱚᱞ ᱞᱟᱹᱜᱤᱫ ᱛᱮ ᱮᱰᱩᱠᱮᱥᱚᱱ ᱥᱮᱠᱴᱚᱨ ᱟᱡ ᱪᱟᱞᱟᱣ ᱞᱟᱹᱜᱤᱫ ᱛᱮ ᱮᱠᱟᱞ ᱟᱹᱰᱤ ᱱᱟᱯᱟᱭ ᱠᱟᱱᱟ᱾ ᱛᱚ ᱱᱚᱣᱟ ᱞᱟᱹᱜᱤᱫ ᱛᱮ ᱢᱮᱱ ᱜᱟᱱᱚᱜᱼᱟ ᱪᱮᱫ ᱞᱮᱠᱟᱱᱟᱜ ᱟᱣᱮᱨᱱᱮᱥ ᱦᱩᱭᱩᱜ ᱞᱟᱹᱠᱛᱤ ᱠᱟᱱᱟ ᱡᱮ ᱫᱟᱨᱟᱭ ᱠᱟᱱ ᱫᱤᱱ ᱨᱮ ᱱᱚᱣᱟ ᱠᱚ ᱢᱟᱦᱟ ᱟᱨ ᱵᱟᱝ ᱱᱚᱣᱟ ᱠᱚ ᱦᱚᱛᱮᱡ ᱛᱮ ᱥᱮ ᱱᱤᱡᱮᱨᱟᱜ ᱴᱷᱟᱶ ᱱᱟᱯᱟᱭ ᱥᱮᱫ ᱛᱮᱭᱟᱨ ᱞᱟᱹᱜᱤᱫ ᱛᱮ ᱪᱮᱫ ᱞᱮᱠᱟᱱᱟᱜ ᱟᱣᱮᱨᱱᱮᱥ ᱦᱩᱭᱩᱜ ᱞᱟᱹᱠᱛᱤ ᱠᱟᱱᱟ ᱜᱚᱢᱠᱮ? ᱟᱨ ᱡᱚᱛᱚ ᱠᱷᱚᱱ ᱢᱟᱨᱟᱝ ᱠᱟᱛᱷᱟ ᱠᱟᱱᱟ, ᱡᱷᱟᱲᱠᱷᱚᱸᱰ ᱯᱚᱱᱚᱛ ᱨᱮ ᱛᱮᱦᱮᱧ ᱵᱚᱱ ᱢᱮᱱ ᱠᱮᱭᱟ ᱥᱮ ᱚᱠᱟᱴᱟᱜ ᱛᱮᱦᱮᱧ ᱵᱚᱱ ᱢᱮᱱᱮᱫ, ᱛᱮᱦᱮᱧ UPSC ᱞᱮᱵᱮᱞ ᱨᱮᱱᱟᱜ ᱚᱠᱟᱴᱟᱜ ᱮᱠᱡᱟᱢ ᱠᱟᱱ, ᱛᱮᱦᱮᱧ ᱵᱚᱱ ᱧᱮᱞ ᱠᱮᱭᱟ ᱥᱮ IAS ᱞᱮᱵᱮᱞ ᱨᱮᱱᱟᱜ ᱚᱠᱟᱴᱟᱜ ᱛᱮᱦᱮᱧ ᱵᱚᱱ ᱧᱮᱞᱮᱫ, ᱡᱚᱛᱚ ᱵᱚᱱ ᱧᱮᱞᱮᱫ ᱠᱚᱣᱟ, ᱞᱮᱠᱤᱱ ᱟᱫᱷᱤᱠᱛᱟᱨ ᱚᱠᱟᱴᱟᱜ ᱚᱱᱩᱯᱟᱛ ᱢᱮᱱᱟᱜᱼᱟ ᱛᱮᱦᱮᱧ, ᱚᱱᱟ ᱞᱮᱵᱮᱞ ᱨᱮᱱᱟᱜ ᱦᱟᱭᱟᱨ ᱨᱮᱝᱠᱤᱝ ᱨᱮᱱᱟᱜ ᱛᱮᱦᱮᱧ ᱚᱠᱟᱴᱟᱜ ᱵᱚᱱ ᱚᱱᱩᱯᱟᱛ ᱡᱟᱹᱥᱛᱤ ᱢᱮᱱᱟᱜ ᱟᱠᱟᱫ, ᱪᱷᱚᱛᱛᱤᱥᱜᱚᱲ ᱨᱮᱱᱟᱜ ᱟᱹᱫᱤᱵᱟᱹᱥᱤ ᱛᱮᱦᱮᱧ ᱟᱹᱰᱤ ᱰᱮᱵᱷᱞᱚᱯᱢᱮᱱᱴ ᱠᱟᱫᱟ ᱠᱚ᱾ ᱡᱷᱟᱲᱠᱷᱚᱸᱰ ᱯᱚᱱᱚᱛ ᱨᱮ ᱚᱠᱟᱴᱟᱜ ᱚᱱᱟ ᱦᱚᱸ ᱦᱩᱭ ᱫᱟᱲᱮᱭᱟᱜᱼᱟ, ᱞᱮᱠᱤᱱ ᱡᱚᱛᱚ ᱠᱷᱚᱱ ᱢᱟᱨᱟᱝ ᱠᱟᱛᱷᱟ ᱠᱟᱱᱟ ᱡᱷᱟᱲᱠᱷᱚᱸᱰ ᱯᱚᱱᱚᱛ ᱨᱮᱱᱟᱜ ᱚᱠᱟᱴᱟᱜ ᱛᱮᱦᱮᱧ ᱮᱡᱩᱠᱮᱥᱚᱱ ᱨᱮᱱᱟᱜ ᱚᱠᱟᱴᱟᱜ ᱥᱛᱚᱨ ᱠᱟᱱᱟ ᱥᱮ ᱥᱴᱮᱴᱟᱥ ᱠᱟᱱᱟ, ᱟᱫᱚ ᱟᱹᱰᱤ ᱞᱟᱛᱟᱨ ᱜᱮᱭᱟ᱾ ᱵᱤᱥᱮᱥ ᱠᱟᱨ ᱱᱚᱰᱮ ᱫᱚ ᱤᱱᱯᱷᱨᱟᱥᱴᱨᱟᱠᱪᱟᱨ ᱚᱠᱟᱴᱟᱜ ᱢᱮᱛᱟᱜ ᱵᱚᱱ ᱛᱮᱦᱮᱧ ᱥᱚᱝᱥᱟᱫᱷᱚᱱ ᱫᱚ ᱯᱚᱨᱤᱯᱩᱨᱱ ᱜᱮᱭᱟ ᱡᱷᱟᱲᱠᱷᱚᱸᱰ ᱫᱚ, ᱞᱮᱠᱤᱱ ᱱᱚᱰᱮᱱ ᱠᱚ ᱦᱚᱲ ᱦᱚᱯᱚᱱ ᱞᱟᱹᱜᱤᱫ ᱚᱠᱟᱴᱟᱜ ᱛᱮᱦᱮᱧ ᱥᱚᱝᱥᱟᱫᱷᱚᱱ ᱩᱯᱞᱚᱵᱫᱷ ᱞᱮᱠ ᱠᱟᱱ, ᱛᱮᱦᱮᱧ ᱱᱚᱰᱮ ᱵᱚᱱ ᱧᱮᱞ ᱠᱮᱭᱟ ᱚᱠᱟᱴᱟᱜ ᱯᱨᱚᱛᱤᱵᱷᱟ ᱠᱟᱱ, ᱛᱮᱦᱮᱧ ᱦᱚᱲ ᱦᱚᱯᱚᱱ ᱛᱟᱞᱟ, ᱟᱹᱫᱤᱵᱟᱹᱥᱤ ᱛᱟᱞᱟ ᱚᱠᱟᱴᱟᱜ ᱯᱨᱚᱛᱤᱵᱷᱟ ᱢᱮᱱᱟᱜᱼᱟ, ᱚᱱᱟ ᱟᱹᱰᱤ ᱢᱟ ᱯᱨᱚᱛᱤᱵᱷᱟ ᱢᱮᱱᱟᱜᱼᱟ᱾ ᱛᱮᱦᱮᱧ ᱦᱟᱞ ᱯᱷᱤᱞᱦᱟᱞ ᱵᱚᱱ ᱧᱮᱞ ᱠᱮᱭᱟ ᱱᱚᱰᱮᱱ ᱠᱚ ᱟᱹᱫᱤᱵᱟᱹᱥᱤ ᱦᱚᱸ DSP ᱠᱚ ᱵᱮᱱᱟᱣ ᱮᱱᱟ, ᱱᱚᱰᱮᱱ ᱠᱚ ᱟᱹᱫᱤᱵᱟᱹᱥᱤ ᱟᱨᱦᱚᱸ ᱠᱚ ᱞᱟᱦᱟᱱᱛᱤ ᱠᱮ ᱢᱚᱡᱽ ᱢᱚᱡᱽ ᱯᱳᱥᱴ ᱦᱚᱸ ᱢᱮᱱᱟᱜ ᱠᱚ ᱛᱟᱵᱚᱱᱟ, ᱞᱮᱠᱤᱱ ᱚᱠᱟᱴᱟᱜ ᱚᱱᱩᱯᱟᱛ ᱦᱩᱭᱩᱜ ᱞᱮᱠ ᱠᱟᱱ ᱛᱮᱦᱮᱧ ᱡᱷᱟᱲᱠᱷᱚᱸᱰ ᱯᱚᱱᱚᱛ ᱨᱮ, ᱚᱱᱟ ᱫᱚ ᱪᱷᱚᱛᱛᱤᱥᱜᱚᱲ ᱠᱷᱚᱱ ᱫᱚ ᱟᱹᱰᱤ ᱠᱚᱢ ᱜᱮᱭᱟ᱾ ᱞᱮᱠᱤᱱ ᱚᱱᱟ ᱪᱮᱫᱟᱜ ᱠᱚᱢᱟ? ᱚᱱᱟ ᱞᱟᱹᱜᱤᱫ ᱫᱚ ᱡᱚᱛᱚ ᱠᱷᱚᱱ ᱢᱟᱨᱟᱝ ᱠᱟᱛᱷᱟ ᱵᱚᱱ ᱢᱮᱱ ᱠᱮᱭᱟ ᱮᱡᱩᱠᱮᱥᱚᱱ ᱦᱟᱵ᱾ ᱱᱚᱰᱮ ᱵᱚᱱ ᱧᱮᱞ ᱠᱮᱭᱟ, ᱮᱴᱟᱜ ᱫᱤᱥᱚᱢ ᱨᱮᱵᱚᱱ ᱧᱮᱞ ᱠᱮᱭᱟ, ᱴᱮᱠᱱᱤᱠᱮᱞ ᱮᱡᱩᱠᱮᱥᱚᱱ ᱚᱠᱟᱴᱟᱜ ᱢᱮᱱᱟᱜᱼᱟ, ᱴᱮᱠᱱᱤᱠᱮᱞ ᱮᱡᱩᱠᱮᱥᱚᱱ ᱚᱱᱟ ᱟᱹᱰᱤ ᱢᱚᱡᱽ ᱢᱮᱱᱟᱜᱼᱟ, ᱪᱮᱫ ᱥᱮ ᱚᱱᱟ ᱥᱠᱚᱞᱟᱨᱥᱤᱯ ᱢᱮᱱᱟᱜᱼᱟ᱾ ᱞᱮᱠᱤᱱ ᱡᱷᱟᱲᱠᱷᱚᱸᱰ ᱯᱚᱱᱚᱛ ᱨᱮ ᱛᱤᱦᱤᱧ ᱚᱠᱟᱴᱟᱜ ᱠᱟᱱ, ᱛᱤᱦᱤᱧ ᱡᱟᱦᱟᱱᱟᱜ ᱜᱮ ᱱᱤᱭᱩᱠᱛᱤ ᱵᱚᱱ ᱧᱮᱞ ᱠᱮᱭᱟ, ᱛᱤᱦᱤᱧ ᱵᱚᱱ ᱧᱮᱞ ᱠᱮᱭᱟ ᱡᱚᱛᱚ ᱵᱤᱵᱟᱫᱤᱛ ᱜᱮᱭᱟ᱾ ᱪᱟᱦᱮ JPSC ᱵᱚᱱ ᱧᱮᱞ ᱠᱮ, ᱦᱟᱞ ᱯᱷᱤᱞᱦᱟᱞ ᱱᱚᱰᱮ ᱦᱟᱸᱜ JSSC exam ᱦᱩᱭᱱᱟ, ᱚᱱᱟ ᱨᱮᱦᱚᱸ ᱵᱚᱱ ᱧᱮᱞ ᱠᱮᱭᱟ ᱥᱚᱨᱠᱟᱨ ᱟᱹᱰᱤ ᱢᱟᱨᱟᱝ ᱜᱷᱚᱴᱟᱞᱟ ᱦᱩᱭᱱᱟ᱾ ᱜᱷᱚᱴᱟᱞᱟ ᱫᱚ ᱪᱮᱫ ᱵᱚᱱ ᱢᱮᱱ ᱠᱮᱭᱟ, ᱱᱚᱰᱮ ᱯᱨᱚᱥᱱᱚ, ᱚᱠᱟᱴᱟᱜ ᱠᱚᱥᱪᱮᱱ ᱯᱮᱯᱟᱨ ᱛᱟᱦᱮᱸ ᱠᱟᱱᱟ, ᱚᱱᱟ ᱜᱮ ᱞᱤᱠ ᱮᱱᱟ᱾ ᱚᱠᱟᱴᱟᱜ ᱱᱚᱠᱨᱤ ᱛᱤᱦᱤᱧ 17 ᱞᱟᱠᱷ, 18 ᱞᱟᱠᱷ, 22 ᱞᱟᱠᱷ, 26 ᱞᱟᱠᱷ ᱛᱮ ᱱᱚᱠᱨᱤ ᱟᱹᱠᱷᱨᱤᱧᱚᱜ ᱠᱟᱱᱟ᱾ ᱛᱚ ᱵᱩᱡᱷᱟᱹᱣ ᱵᱚᱱ, ᱛᱤᱦᱤᱧ ᱡᱷᱟᱲᱠᱷᱚᱸᱰ ᱯᱚᱱᱚᱛ ᱨᱮᱱ ᱦᱚᱲ ᱢᱤᱫᱴᱮᱱ ᱱᱚᱠᱨᱤ ᱦᱟᱛᱟᱣ ᱞᱮᱠᱷᱟᱡ ᱛᱚ 18 ᱞᱟᱠᱷ ᱴᱟᱠᱟ ᱚᱠᱟᱨᱮ ᱧᱟᱢᱟ ᱩᱱᱤ? ᱚᱠᱟ ᱠᱷᱚᱱ ᱱᱤᱭᱟᱹ ᱢᱤᱫ ᱢᱟᱱᱣᱤᱭᱟᱜ ᱡᱩᱢᱤ ᱡᱟᱭᱜᱟ ᱟᱹᱠᱷᱨᱤᱧᱟ ᱥᱮ ᱱᱩᱭ ᱠᱚᱢ ᱥᱮ ᱠᱚᱢ ᱪᱮᱫ ᱮ ᱪᱤᱠᱟᱹᱭᱟ? ᱚᱱᱟ ᱪᱤᱱᱛᱟᱹ ᱵᱷᱟᱵᱽᱱᱟ ᱞᱮᱠ ᱠᱟᱱᱟ᱾ ᱞᱮᱠᱤᱱ ᱱᱚᱰᱮ ᱥᱚᱨᱠᱟᱨᱟᱜ ᱚᱠᱟᱴᱟᱜ ᱠᱟᱱ ᱛᱤᱦᱤᱧ ᱞᱮᱠᱟ ᱫᱤᱱ ᱨᱮ ᱚᱠᱟᱴᱟᱜ ᱦᱟᱹᱠᱤᱠᱟᱛ ᱞᱤᱧ ᱞᱟᱹᱭ ᱟᱵᱮᱱ ᱠᱟᱱ, ᱛᱤᱦᱤᱧ ᱡᱷᱟᱲᱠᱷᱚᱸᱰ ᱯᱚᱱᱚᱛ ᱨᱮ ᱛᱤᱦᱤᱧ ᱟᱜᱟᱨ ᱞᱟᱹᱴᱩ ᱨᱮᱝᱠ ᱨᱮ ᱱᱚᱠᱨᱤᱢ ᱠᱷᱚᱡᱚᱜ ᱠᱟᱱ ᱠᱷᱟᱡ ᱫᱚ ᱟᱢ ᱴᱷᱮᱡ ᱠᱷᱩᱫ ᱴᱷᱮᱡ ᱯᱚᱭᱥᱟ ᱦᱩᱭᱩᱜ ᱞᱟᱹᱠᱛᱤ ᱠᱟᱱ ᱛᱟᱢᱟ, ᱛᱚᱵᱮ ᱟᱹᱱᱤᱡ ᱜᱮ ᱦᱟᱭ ᱯᱳᱥᱴ ᱮᱢ ᱪᱟᱞᱟᱣ ᱫᱟᱲᱮᱭᱟᱜᱼᱟ᱾ ᱞᱮᱠᱤᱱ ᱡᱚᱛᱚ ᱠᱷᱚᱱ ᱢᱟᱨᱟᱝ ᱠᱟᱛᱷᱟ ᱠᱟᱱᱟ ᱮᱣᱟᱨᱱᱮᱥ, ᱚᱠᱟᱴᱟᱜ ᱜᱚᱨᱢᱮᱱᱴ ᱟᱜ ᱛᱤᱦᱤᱧ ᱚᱠᱟᱴᱟᱜ ᱡᱤᱢᱢᱮᱫᱟᱨᱤ ᱠᱟᱱ, ᱛᱤᱦᱤᱧ ᱡᱷᱟᱲᱠᱷᱚᱸᱰ ᱥᱚᱨᱠᱟᱨ ᱚᱠᱟᱴᱟᱜ ᱛᱤᱦᱤᱧ ᱮᱡᱩᱠᱮᱥᱚᱱ ᱯᱨᱚᱛᱤ ᱛᱮ ᱮᱡᱩᱠᱮᱥᱚᱱ ᱦᱟᱵ ᱵᱟᱱᱟᱱᱟ ᱚᱠᱟᱴᱟᱜ ᱠᱩᱨᱩᱢᱩᱴᱩ ᱞᱮᱱ, ᱢᱟᱱᱮ ᱮᱡᱩᱠᱮᱥᱚᱱ ᱦᱟᱵ ᱨᱮᱱᱟᱜ ᱚᱠᱟᱴᱟᱜ ᱠᱚᱱᱰᱤᱥᱚᱱ ᱢᱮᱱᱟᱜ ᱛᱤᱦᱤᱧ ᱡᱷᱟᱲᱠᱷᱚᱸᱰ ᱯᱚᱱᱚᱛ ᱨᱮ ᱟᱹᱰᱤ ᱨᱤᱭᱟᱨ ᱠᱚᱱᱰᱤᱥᱚᱱ ᱠᱟᱱ ᱜᱮᱭᱟ᱾ ᱟᱨ ᱡᱷᱟᱲᱠᱷᱚᱸᱰ ᱥᱚᱨᱠᱟᱨ ᱱᱤᱭᱟᱹ ᱦᱩᱫᱤᱥ ᱞᱟᱹᱠᱛᱤ ᱠᱟᱱ ᱛᱟᱭᱟ, ᱛᱟᱠᱤ ᱱᱚᱰᱮ ᱦᱚᱸ ᱠᱚᱢ ᱥᱮ ᱠᱚᱢ ᱞᱟᱹᱴᱩ ᱞᱟᱹᱴᱩ ᱨᱮᱝᱠ ᱨᱮ IAS ᱞᱮᱵᱮᱞ ᱨᱮᱱ ᱦᱚᱲ IPS ᱠᱚ ᱵᱮᱱᱟᱜ᱾ ᱱᱤᱭᱟᱹ ᱯᱨᱚᱛᱤᱥᱚᱛ, ᱦᱚᱲᱟᱜ ᱯᱨᱚᱛᱤᱥᱚᱛ ᱵᱟᱲᱦᱟᱜ, ᱞᱮᱠᱤᱱ ᱡᱷᱟᱲᱠᱷᱚᱸᱰ ᱯᱚᱱᱚᱛ ᱨᱮ ᱱᱤᱛ ᱦᱟᱹᱵᱤᱡ ᱛᱮ ᱯᱨᱚᱛᱤᱥᱚᱛ ᱵᱟᱝ ᱵᱟᱲᱦᱟᱣ ᱠᱟᱱᱟ᱾ ᱠᱩᱪᱷᱩ ᱠᱩᱪᱷᱩ ᱧᱮᱞᱚᱜ ᱠᱟᱱᱟ, ᱞᱮᱠᱤᱱ ᱮᱴᱟᱜ ᱪᱷᱚᱛᱤᱥᱜᱚᱲ ᱵᱚᱱ ᱧᱮᱞ ᱠᱷᱟᱡ, ᱪᱷᱚᱛᱤᱥᱜᱚᱲ ᱫᱚ ᱡᱟᱹᱥᱛᱤ ᱜᱮᱭᱟ, ᱡᱷᱟᱲᱠᱷᱚᱸᱰ ᱯᱚᱱᱚᱛ ᱨᱮᱫᱚ ᱠᱚᱢ ᱜᱮᱭᱟ᱾ ᱞᱮᱠᱤᱱ ᱥᱚᱨᱠᱟᱨ ᱟᱜᱟᱨ ᱥᱟᱹᱦᱤ ᱨᱩᱯ ᱛᱮ ᱯᱟᱦᱟᱞ ᱞᱮᱠᱷᱟᱡ, ᱟᱭᱟᱜ ᱚᱠᱟᱴᱟᱜ ᱢᱩᱞ ᱮᱡᱮᱱᱰᱟ ᱠᱟᱱ ᱥᱮ ᱟᱹᱫᱤᱵᱟᱹᱥᱤ ᱯᱨᱚᱛᱤ ᱛᱮ ᱚᱠᱟᱴᱟᱜ ᱯᱨᱤ ᱯᱞᱟᱱᱤᱝ ᱠᱟᱱ ᱛᱟᱭᱟ, ᱥᱟᱹᱦᱤ ᱨᱩᱯ ᱛᱮ ᱡᱟᱢᱤᱱ ᱥᱛᱚᱨ ᱨᱮ ᱪᱮᱠᱟ ᱞᱮᱠᱷᱟᱡ, ᱛᱚ ᱵᱟᱥᱛᱚᱵ ᱨᱮ ᱱᱤᱭᱟᱹ ᱛᱮᱦᱮᱧ ᱡᱷᱟᱲᱠᱷᱚᱸᱰ ᱯᱚᱱᱚᱛ ᱨᱮᱦᱚᱸ ᱞᱟᱹᱴᱩ ᱞᱟᱹᱴᱩ ᱯᱚᱫᱽ ᱨᱮ ᱟᱵᱚᱨᱮᱱ ᱦᱚᱲ ᱠᱚ ᱧᱮᱞ ᱧᱟᱢᱚᱜᱼᱟ ᱵᱚᱭᱦᱟ᱾ ᱮᱠᱟᱞ ᱟᱹᱰᱤ ᱱᱟᱯᱟᱭ ᱠᱟᱛᱷᱟ, ᱟᱹᱰᱤ ᱱᱟᱯᱟᱭ ᱠᱟᱛᱷᱟ ᱜᱚᱢᱠᱮ ᱞᱟᱹᱭ ᱠᱮᱜᱼᱟ᱾ ᱢᱮᱱ ᱜᱟᱱᱚᱜᱼᱟ, ᱡᱟᱦᱟᱸ ᱞᱮᱠᱟᱱᱟᱜ ᱠᱩᱨᱩᱢᱩᱴᱩ ᱥᱚᱨᱠᱟᱨ ᱯᱟᱦᱴᱟ ᱠᱷᱚᱱᱟᱜ ᱞᱟᱦᱟᱭ ᱞᱟᱹᱠᱛᱤ ᱠᱟᱱᱟ, ᱟᱨ ᱥᱮ ᱵᱟᱝ ᱡᱟᱦᱟᱸ ᱞᱮᱠᱟ ᱱᱚᱣᱟ ᱦᱚᱨ ᱨᱮ ᱡᱟᱦᱟᱸ ᱞᱮᱠᱟ ᱛᱟᱲᱟᱢ ᱞᱟᱹᱠᱛᱤ ᱠᱟᱱᱟ, ᱥᱮ ᱚᱱᱠᱟᱱᱟᱜ ᱯᱟᱹᱣᱲᱤ ᱮᱠᱟᱞ ᱫᱟᱣ ᱮᱢ ᱮᱠᱟᱞ ᱞᱟᱹᱠᱛᱤ ᱠᱟᱱᱟ᱾ ᱛᱚᱵᱮ ᱮᱸᱰᱮᱠᱷᱟᱱ ᱜᱮ ᱱᱤᱛᱚᱜ ᱡᱩᱫᱤ ᱢᱮᱱ ᱜᱟᱱᱚᱜᱼᱟ, ᱢᱤᱫᱴᱟᱝ ᱡᱩᱫᱤ ᱦᱚᱛᱚᱫ ᱱᱟᱹᱲᱤ ᱡᱩᱫᱤ ᱞᱟᱦᱟ ᱥᱮᱫ ᱞᱟᱦᱟᱜ ᱠᱟᱱᱟ, ᱛᱚ ᱩᱱᱤ ᱚᱱᱠᱟᱱᱟᱜ ᱥᱟᱯᱳᱨᱴ ᱮᱢ ᱞᱟᱹᱠᱛᱤ ᱠᱟᱱᱟ᱾ ᱛᱚ ᱥᱟᱯᱳᱨᱴ ᱨᱮᱭᱟᱜ ᱠᱟᱹᱢᱤ ᱮᱢ ᱫᱚ ᱥᱚᱨᱠᱟᱨᱟᱜ ᱠᱟᱱᱟ᱾ ᱱᱚᱣᱟ ᱨᱮ ᱩᱱᱠᱩ ᱦᱚᱲ ᱥᱮ ᱦᱚᱲ ᱠᱚᱣᱟᱜ ᱪᱮᱠᱟ ᱰᱮᱵᱷᱞᱚᱯᱢᱮᱱᱴ ᱦᱩᱭᱩᱜᱼᱟ, ᱥᱮ ᱪᱮᱫ ᱞᱮᱠᱟ ᱩᱱᱠᱩᱣᱟᱜ ᱩᱛᱱᱟᱹᱣ ᱦᱩᱭᱩᱜᱼᱟ, ᱥᱮ ᱪᱮᱠᱟ ᱠᱚ ᱢᱟᱲᱟᱝᱚᱜᱼᱟ, ᱱᱚᱣᱟ ᱨᱮᱭᱟᱜ ᱴᱳᱴᱟᱞ ᱯᱷᱤᱭᱩᱪᱟᱨ ᱡᱟᱦᱟᱸ ᱢᱮᱱᱟᱜ ᱠᱟᱫᱟ, ᱥᱮ ᱚᱱᱟ ᱥᱚᱨᱠᱟᱨ ᱯᱟᱦᱴᱟ ᱠᱷᱚᱱᱟᱜ ᱩᱱᱠᱩ ᱜᱚᱲᱚ ᱮᱢᱟ ᱠᱚᱣᱟ, ᱮᱸᱰᱮᱠᱷᱟᱱ ᱜᱮ ᱩᱱᱠᱩ ᱦᱚᱸ ᱢᱟᱲᱟᱝ ᱥᱮᱫ ᱠᱚ ᱞᱟᱦᱟ ᱫᱟᱲᱮᱭᱟᱜᱼᱟ᱾ ᱱᱚᱣᱟ ᱮᱠᱟᱞ ᱥᱟᱹᱨᱤ ᱠᱟᱛᱷᱟ ᱠᱟᱱ ᱜᱮᱭᱟ᱾ ᱡᱩᱫᱤ ᱥᱟᱱᱟᱢ ᱛᱮᱦᱮᱧ ᱡᱩᱫᱤ ᱢᱟᱨᱟᱝ ᱢᱟᱨᱟᱝ ᱴᱷᱟᱹᱣᱠᱟᱹ ᱨᱮ, ᱢᱟᱨᱟᱝ ᱢᱟᱨᱟᱝ ᱡᱩᱫᱤ ᱡᱟᱦᱟᱸ ᱛᱤᱱᱟᱹᱜ ᱛᱮᱜᱮ ᱮᱰᱩᱠᱮᱥᱚᱱ ᱥᱮᱠᱴᱚᱨ ᱢᱮᱱᱟᱜ ᱠᱟᱫᱟ, ᱱᱚᱣᱟ ᱠᱚ ᱡᱩᱫᱤ ᱢᱟᱲᱟᱝ ᱥᱮᱫ ᱠᱚ ᱞᱟᱦᱟᱜ ᱠᱟᱱᱟ, ᱛᱚ ᱱᱚᱣᱟ ᱞᱟᱹᱜᱤᱫ ᱛᱮ ᱮᱠᱟᱞ ᱜᱮ ᱮᱰᱩᱠᱮᱥᱚᱱ ᱦᱟᱵ ᱦᱩᱭᱩᱜ ᱞᱟᱹᱠᱛᱤ ᱠᱟᱱ ᱜᱮᱭᱟ᱾ ᱱᱚᱣᱟ ᱞᱟᱹᱜᱤᱫ ᱛᱮ ᱚᱸᱰᱮ ᱨᱮᱱ ᱛᱤᱱᱟᱹᱜ ᱯᱟᱹᱴᱷᱩᱣᱟᱹ ᱢᱮᱱᱟᱜ ᱠᱟᱜ ᱠᱚᱣᱟ ᱥᱮ ᱚᱸᱰᱮ ᱨᱮᱱ ᱛᱤᱱᱟᱹᱜ ᱜᱟᱱ ᱠᱚᱲᱟ ᱟᱠᱚ ᱢᱟᱲᱟᱝ ᱥᱮᱫ ᱞᱟᱦᱟ ᱨᱮᱠᱚ ᱠᱩᱨᱩᱢᱩᱴᱩᱭᱮᱫᱟ, ᱩᱱᱠᱩ ᱮᱠᱟᱞ ᱜᱚᱲᱚ ᱮᱢ ᱞᱟᱹᱠᱛᱤ ᱠᱟᱱᱟ᱾ ᱱᱚᱣᱟ ᱠᱚ ᱵᱟᱵᱚᱛ ᱛᱮ ᱟᱨᱚ ᱥᱟᱢᱮᱞᱟ ᱥᱮᱫ ᱜᱟᱞᱢᱟᱨᱟᱣ ᱦᱩᱭᱩᱜᱼᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱮᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱫᱟᱨᱟᱭ ᱠᱟᱱ ᱡᱟᱦᱟᱸ ᱫᱚ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ᱾ ᱱᱚᱣᱟ ᱟᱹᱫᱤᱵᱟᱹᱥᱤ ᱫᱤᱵᱚᱥ ᱨᱮ ᱪᱮᱫ ᱞᱮᱠᱟᱱᱟᱜ ᱠᱟᱹᱢᱤ ᱦᱚᱨᱟ ᱥᱟᱯᱲᱟᱣ ᱞᱟᱹᱠᱛᱤ ᱠᱟᱱᱟ ᱥᱮ ᱪᱮᱫ ᱞᱮᱠᱟᱱᱟᱜ ᱫᱟᱨᱟᱭ ᱠᱟᱱ ᱫᱤᱱ ᱨᱮ ᱪᱮᱫ ᱪᱮᱫ ᱯᱟᱹᱣᱲᱤ ᱞᱟᱦᱟᱭ ᱞᱟᱹᱠᱛᱤ ᱠᱟᱱᱟ ᱡᱟᱛᱮ ᱥᱚᱢᱟᱡᱽ ᱢᱟᱲᱟᱝ ᱥᱮᱫ ᱞᱟᱦᱟ, ᱥᱚᱢᱟᱡᱽ ᱨᱮᱱ ᱦᱚᱲ ᱢᱟᱲᱟᱝ ᱥᱮᱫ ᱠᱚ ᱞᱟᱦᱟ ᱟᱨ ᱥᱚᱢᱟᱡᱽ ᱨᱮᱭᱟᱜ ᱡᱟᱦᱟᱸ ᱦᱩᱫᱤᱥ ᱢᱮᱱᱟᱜ ᱠᱟᱫᱟ ᱚᱱᱟ ᱦᱚᱸ ᱟᱨᱦᱚᱸ ᱢᱟᱲᱟᱝ ᱥᱮᱫ ᱞᱟᱦᱟᱜᱼᱟ᱾ ᱛᱚ ᱱᱚᱣᱟ ᱠᱚ ᱵᱟᱵᱚᱛ ᱛᱮ ᱥᱟᱢᱮᱞᱟᱭ ᱥᱮᱫ ᱵᱚᱱ ᱜᱟᱞᱢᱟᱨᱟᱜ ᱠᱟᱱᱟ᱾ ᱢᱮᱱ ᱜᱟᱱᱚᱜᱼᱟ, ᱛᱤᱦᱤᱧ ᱡᱩᱫᱤ ᱧᱮᱞ ᱜᱟᱱᱚᱜᱼᱟ, ᱟᱛᱳ ᱴᱚᱴᱷᱟ ᱠᱚᱨᱮ ᱢᱤᱫᱴᱟᱝ ᱱᱚᱝᱠᱟᱱ ᱠᱟᱹᱢᱤ ᱦᱚᱨᱟ ᱪᱟᱞᱟᱜ ᱠᱟᱱᱟ ᱥᱮ ᱱᱚᱝᱠᱟᱱ ᱱᱤᱛ ᱦᱚᱸ ᱦᱩᱫᱤᱥ ᱪᱟᱞᱟᱜ ᱠᱟᱱᱟ, ᱡᱟᱦᱟᱸ ᱫᱚ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱡᱟᱦᱟᱸ ᱚᱠᱛᱚ ᱥᱮᱴᱮᱨ ᱠᱟᱱᱟ, ᱱᱤᱛᱚᱜ ᱡᱟᱦᱟᱸ ᱞᱮᱠᱟ ᱫᱤᱥᱚᱢ ᱵᱚᱫᱚᱞᱚᱜ ᱠᱟᱱᱟ, ᱚᱱᱠᱟ ᱜᱮ ᱦᱩᱫᱤᱥ ᱦᱚᱸ ᱵᱚᱫᱚᱞ ᱞᱟᱹᱠᱛᱤ ᱠᱟᱱᱟ᱾ ᱪᱮᱫᱟᱜ ᱥᱮ ᱡᱩᱫᱤ ᱢᱮᱱ ᱜᱟᱱᱚᱜᱼᱟ, ᱱᱤᱛᱚᱜ ᱡᱟᱦᱟᱸ ᱟᱸᱫᱷᱟ ᱯᱟᱹᱛᱭᱟᱹᱣ ᱪᱮᱛᱟᱱ ᱨᱮ ᱮᱠᱟᱞ ᱡᱟᱦᱟᱸ ᱱᱤᱛᱚᱜ ᱧᱮᱞ ᱧᱟᱢᱚᱜ ᱠᱟᱱᱟ, ᱠᱷᱟᱥ ᱠᱟᱨᱛᱮ ᱦᱚᱲ ᱱᱤᱛᱚᱜ ᱡᱚᱯᱲᱟᱣ ᱢᱮᱱᱟᱜ ᱟᱠᱟᱫ ᱠᱚᱣᱟ, ᱱᱤᱛᱚᱜ ᱱᱚᱣᱟ ᱟᱸᱫᱷᱟ ᱯᱟᱹᱛᱭᱟᱹᱣ ᱛᱤᱱᱟᱹᱜ ᱥᱟᱹᱨᱤᱭᱟᱜ ᱠᱟᱱᱟ, ᱛᱤᱱᱟᱹᱜ ᱵᱟᱝ ᱠᱟᱱᱟ, ᱱᱚᱣᱟ ᱠᱚ ᱵᱟᱵᱚᱛ ᱛᱮᱦᱚᱸ ᱮᱠᱟᱞ ᱪᱟᱨᱪᱟ ᱦᱩᱭᱩᱜ ᱞᱟᱹᱠᱛᱤ ᱠᱟᱱᱟ, ᱮᱣᱮᱨᱱᱮᱥ ᱦᱩᱭᱩᱜ ᱞᱟᱹᱠᱛᱤ ᱠᱟᱱᱟ᱾ ᱤᱱᱟᱹᱠᱷᱟᱱ ᱜᱮ ᱧᱮᱞᱚᱜᱼᱟ ᱡᱮ ᱛᱤᱦᱤᱧ ᱟᱹᱫᱤᱵᱟᱹᱥᱤ ᱫᱤᱵᱚᱥ ᱢᱮᱱᱟᱜ ᱠᱟᱫᱟ, ᱛᱤᱦᱤᱧ ᱟᱹᱫᱤᱵᱟᱹᱥᱤ ᱫᱤᱵᱚᱥ ᱨᱮ ᱱᱚᱝᱠᱟ ᱪᱮᱛᱟᱱ ᱨᱮ ᱥᱟᱛᱟᱢ ᱨᱮ ᱜᱟᱞᱚᱪ ᱦᱩᱭᱩᱜ ᱞᱟᱹᱠᱛᱤ ᱠᱟᱱᱟ ᱡᱮ ᱚᱱᱟ ᱠᱚ ᱴᱚᱴᱷᱟ ᱨᱮ ᱪᱮᱫ ᱞᱮᱠᱟᱱᱟᱜ ᱠᱟᱹᱢᱤ ᱦᱚᱨᱟ ᱦᱩᱭᱩᱜ ᱠᱟᱱᱟ ᱥᱮ ᱪᱮᱫ ᱞᱮᱠᱟ ᱵᱟᱝ ᱦᱩᱭᱩᱜ ᱠᱟᱱᱟ, ᱪᱮᱫ ᱨᱮᱭᱟᱜ ᱮᱴᱠᱮᱴᱚᱬᱮ ᱢᱮᱱᱟᱜ ᱠᱟᱫᱟ, ᱱᱚᱣᱟ ᱪᱮᱠᱟ ᱥᱚᱞᱦᱮᱭᱟ᱾ ᱪᱮᱫᱟᱜ ᱥᱮ ᱢᱮᱱ ᱜᱟᱱᱚᱜᱼᱟ, ᱱᱚᱣᱟ ᱠᱟᱛᱷᱟ ᱨᱮᱦᱚᱸ ᱢᱮᱱᱟᱜ ᱠᱟᱫᱟ, ᱡᱩᱫᱤ ᱜᱷᱟᱣ ᱠᱟᱜ ᱢᱮᱭᱟ ᱠᱷᱟᱱ ᱚᱱᱟ ᱨᱮᱭᱟᱜ ᱨᱟᱱ ᱦᱚᱸ ᱢᱮᱱᱟᱜ ᱠᱟᱫᱟ᱾ ᱠᱷᱟᱹᱞᱤ ᱮᱴᱠᱮᱴᱚᱬᱮ ᱱᱚᱣᱟ ᱜᱮ ᱢᱮᱱᱟᱜ ᱠᱟᱫᱟ ᱡᱮ ᱚᱱᱟ ᱨᱟᱱ ᱯᱟᱸᱡᱟ ᱦᱩᱭᱩᱜ ᱛᱟᱢᱟ, ᱟᱨ ᱯᱟᱸᱡᱟ ᱨᱮ ᱡᱟᱦᱟᱸ ᱛᱤᱱᱟᱹᱜ ᱚᱠᱛᱚ ᱞᱟᱜᱟᱣ ᱟᱢᱟ, ᱚᱱᱟ ᱨᱟᱱᱮᱢ ᱧᱟᱢ ᱞᱮᱠᱷᱟᱱ ᱜᱮ ᱟᱢᱟᱜ ᱚᱱᱟ ᱜᱷᱟᱣ ᱦᱚᱸ ᱵᱮᱥ ᱩᱛᱟᱹᱨ ᱛᱟᱢᱟ, ᱢᱩᱪᱟᱹᱫ ᱩᱛᱟᱹᱨ ᱛᱟᱢᱟ᱾ ᱛᱚ ᱱᱚᱣᱟ ᱠᱚ ᱵᱟᱵᱚᱛ ᱛᱮᱜᱮ ᱥᱟᱢᱮᱞᱟ ᱥᱮᱫ ᱵᱚᱱ ᱜᱟᱞᱢᱟᱨᱟᱜ ᱠᱟᱱᱟ᱾ ᱤᱧ ᱥᱟᱶᱛᱮ ᱫᱩᱢᱠᱟ ᱥᱟᱱᱛᱟᱞ ᱯᱟᱨᱜᱟᱱᱟ ᱠᱷᱚᱱᱟᱜ ᱡᱚᱯᱲᱟᱣ ᱢᱮᱱᱟᱭ ᱠᱟᱫᱮᱭᱟ ᱥᱟᱶᱛᱟ ᱥᱩᱥᱟᱹᱨᱤᱭᱟᱹ ᱪᱚᱱᱫᱨᱚ ᱢᱳᱦᱚᱱ ᱦᱟᱸᱥᱫᱟ ᱜᱚᱢᱠᱮ᱾ ᱜᱚᱢᱠᱮ, ᱫᱚᱦᱲᱟ ᱛᱮ ᱥᱟᱹᱜᱩᱱ ᱫᱟᱨᱟᱢ᱾ ᱢᱮᱱ ᱜᱟᱱᱚᱜᱼᱟ ᱜᱚᱢᱠᱮ, ᱱᱤᱛᱚᱜ ᱡᱟᱦᱟᱸ ᱧᱮᱞ ᱧᱟᱢᱚᱜ ᱠᱟᱱᱟ, ᱠᱷᱟᱥ ᱠᱟᱨᱠᱮ ᱡᱩᱫᱤ ᱱᱤᱛᱚᱜ ᱧᱮᱞ ᱜᱟᱱᱚᱜᱼᱟ, ᱱᱤᱛᱚᱜ ᱡᱩᱫᱤ ᱟᱸᱫᱷᱟ ᱯᱟᱹᱛᱭᱟᱹᱣ ᱨᱮᱭᱟᱜ ᱡᱟᱦᱟᱸ ᱠᱟᱛᱷᱟ ᱦᱤᱡᱩᱜ ᱠᱟᱱᱟ, ᱥᱟᱶᱛᱮ ᱟᱵᱚ ᱱᱚᱝᱠᱟᱱᱟᱜ ᱦᱩᱫᱤᱥ ᱡᱟᱦᱟᱸ ᱦᱤᱡᱩᱜ ᱠᱟᱱᱟ, ᱛᱤᱦᱤᱧ ᱡᱩᱫᱤ ᱢᱮᱱ ᱜᱟᱱᱚᱜᱼᱟ ᱡᱮ ᱛᱤᱦᱤᱧ ᱢᱤᱫᱴᱮᱱ ᱦᱚᱲᱮ ᱢᱮᱛᱟᱜ ᱢᱮᱭᱟ ᱡᱮ ᱟᱢ ᱟᱢᱟᱜ ᱞᱩᱛᱩᱨ ᱡᱟᱦᱟᱸ ᱢᱮᱱᱟᱜ ᱟᱠᱟᱫᱟ, ᱠᱟᱹᱦᱩ ᱤᱫᱤ ᱠᱮᱫᱟ, ᱟᱹᱛᱠᱤᱨ ᱠᱮᱫ ᱛᱟᱢᱟᱭ᱾ ᱛᱚ ᱟᱢ ᱫᱚ ᱠᱟᱹᱦᱩ ᱮᱢ ᱧᱮᱞᱮᱭᱟ ᱥᱮ ᱟᱢᱟᱜ ᱞᱩᱛᱩᱨ ᱯᱳᱭᱞᱳᱢ ᱧᱮᱞᱟ ᱡᱮ ᱞᱩᱛᱩᱨ ᱢᱮᱱᱟᱜ ᱛᱤᱧᱟᱹ ᱥᱮ ᱵᱟᱝ? ᱜᱚᱢᱠᱮ, ᱱᱚᱣᱟ ᱡᱟᱦᱟᱸ ᱠᱟᱛᱷᱟ ᱠᱚ ᱦᱤᱡᱩᱜ ᱠᱟᱱᱟ, ᱱᱚᱣᱟ ᱠᱟᱛᱷᱟ ᱠᱚ ᱦᱤᱡᱩᱜ ᱠᱟᱱᱟ, ᱛᱚ ᱱᱚᱣᱟ ᱢᱤᱫᱴᱟᱝ ᱢᱟᱲᱟᱝᱚᱜ ᱥᱮᱫ ᱟᱨ ᱵᱟᱝ ᱟᱢ ᱞᱟᱦᱟ ᱥᱮᱫ ᱛᱤᱱᱟᱹᱜ ᱜᱟᱱ ᱮᱴᱠᱮᱴᱚᱬᱮ ᱦᱩᱭ ᱫᱟᱲᱮᱭᱟᱜᱼᱟ ᱜᱚᱢᱠᱮ? ᱡᱚᱛᱚ ᱠᱷᱚᱱ ᱢᱟᱨᱟᱝ ᱠᱟᱛᱷᱟ ᱠᱟᱱᱟ ᱚᱠᱟᱴᱟᱜ ᱛᱮᱦᱮᱧ ᱵᱚᱱ ᱢᱮᱱ ᱠᱮᱫ, ᱟᱨ ᱡᱷᱟᱲᱠᱷᱚᱸᱰ ᱯᱚᱱᱚᱛ ᱨᱮ ᱛᱮᱦᱮᱧ ᱚᱠᱟᱴᱟᱜ ᱛᱮᱦᱮᱧ ᱠᱚᱱᱰᱤᱥᱚᱱ ᱢᱮᱱᱟᱜ, ᱛᱮᱦᱮᱧ ᱚᱠᱟᱴᱟᱜ ᱥᱚᱢᱚᱥᱥᱟ ᱢᱮᱱᱟᱜ, ᱛᱮᱦᱮᱧ ᱚᱠᱟᱴᱟᱜ ᱵᱚᱱ ᱰᱤᱥᱠᱟᱥᱚᱱ ᱠᱟᱱ, ᱛᱮᱦᱮᱧ ᱵᱚᱞᱮ ᱚᱠᱟᱴᱟᱜ ᱢᱩᱫᱽᱫᱟ ᱠᱟᱱ, ᱛᱮᱦᱮᱧ ᱯᱩᱨᱟᱹ ᱡᱷᱟᱲᱠᱷᱚᱸᱰ ᱯᱚᱱᱚᱛ ᱟᱹᱫᱤᱵᱟᱹᱥᱤ ᱯᱨᱚᱛᱤ ᱛᱮ ᱵᱤᱥᱣ ᱟᱹᱫᱤᱵᱟᱹᱥᱤ ᱫᱤᱵᱚᱥ ᱢᱟᱱᱟᱜ ᱠᱟᱱ ᱜᱮᱭᱟ, ᱞᱮᱠᱤᱱ ᱚᱠᱟᱴᱟᱜ ᱢᱟᱱᱮ ᱚᱱᱟ ᱵᱟᱨ ᱵᱤᱛᱟᱹ ᱞᱟᱡ ᱞᱟᱹᱜᱤᱫ ᱦᱚᱲ ᱛᱮᱦᱮᱧ ᱨᱳᱡᱽᱜᱟᱨ ᱞᱟᱹᱜᱤᱫ ᱵᱷᱟᱴᱠᱟᱣ ᱵᱟᱲᱟ ᱠᱟᱱᱟ ᱠᱚ᱾ ᱛᱮᱦᱮᱧ ᱟᱠᱚᱣᱟᱜ ᱦᱚᱠ ᱟᱨ ᱚᱫᱷᱤᱠᱟᱨ ᱜᱮ ᱠᱚ ᱛᱮᱦᱮᱧ ᱠᱚ ᱪᱷᱤᱱ ᱪᱷᱟᱹᱛᱩᱨ ᱪᱟᱵᱟᱣ ᱠᱟᱱᱟ ᱦᱚᱲ ᱛᱮᱦᱮᱧ ᱞᱮᱠᱟ ᱫᱤᱱ ᱨᱮ᱾ ᱛᱮᱦᱮᱧ ᱚᱠᱟᱴᱟᱜ ᱫᱤᱥᱚᱢ ᱥᱮ ᱥᱤᱫᱩ ᱠᱟᱹᱱᱦᱩ ᱪᱟᱸᱫᱽ ᱵᱷᱟᱭᱨᱚᱵ ᱯᱷᱩᱞᱳ ᱡᱷᱟᱱᱚᱣᱟᱜ ᱚᱠᱟᱴᱟᱜ ᱫᱷᱟᱹᱨᱛᱤ ᱠᱟᱱ, ᱤᱱᱠᱤᱱ ᱦᱚᱸ ᱵᱟᱹᱠᱤᱱ ᱦᱩᱫᱤᱥ ᱠᱟᱜ ᱛᱟᱦᱮᱸ ᱡᱷᱟᱲᱠᱷᱚᱸᱰ ᱯᱚᱱᱚᱛ ᱨᱮᱱᱟᱜ ᱚᱠᱟᱴᱟᱜ ᱥᱛᱷᱤᱛᱤ ᱠᱟᱱ, ᱱᱚᱝᱠᱟᱱᱟᱜ ᱠᱚᱱᱰᱤᱥᱚᱱ ᱦᱚᱲ ᱦᱚᱯᱚᱱ ᱛᱮᱦᱮᱧ ᱦᱩᱭ ᱫᱟᱲᱮᱭᱟᱜᱼᱟ᱾ ᱟᱠᱚᱣᱟᱜ ᱫᱤᱥᱚᱢ ᱚᱠᱟᱴᱟᱜ ᱛᱮᱦᱮᱧ ᱱᱚᱰᱮ ᱫᱤᱥᱚᱢ ᱢᱮᱱᱟᱜᱼᱟ, ᱡᱷᱟᱲᱠᱷᱚᱸᱰ ᱯᱚᱱᱚᱛ ᱫᱤᱥᱚᱢ ᱢᱮᱱᱟᱜᱼᱟ, 10,000 ᱦᱚᱲᱟᱜ ᱢᱟᱭᱟᱝ ᱩᱛᱩᱭᱟ ᱱᱤᱭᱟᱹ ᱫᱤᱥᱚᱢ ᱨᱮ, ᱟᱨ ᱚᱱᱟ ᱫᱤᱥᱚᱢ ᱨᱮ ᱛᱮᱦᱮᱧ ᱦᱚᱲ ᱠᱚ ᱦᱟᱞᱮ ᱰᱟᱞᱮᱜᱼᱟ᱾ ᱱᱚᱰᱮ ᱩᱱᱠᱩ ᱠᱟᱹᱴᱤᱡ ᱠᱟᱹᱴᱤᱡ ᱜᱤᱫᱽᱨᱟᱹ ᱛᱮᱦᱮᱧ ᱱᱚᱝᱠᱟ ᱵᱟᱞ ᱢᱚᱡᱫᱩᱨᱤ ᱞᱟᱹᱜᱤᱫ ᱠᱚ ᱵᱤᱵᱚᱥ ᱜᱮᱭᱟ ᱛᱮᱦᱮᱧ ᱞᱮᱠᱟ ᱫᱤᱱ ᱨᱮ᱾ ᱧᱮᱞ ᱠᱮᱭᱟ ᱵᱚᱱ ᱛᱮᱦᱮᱧ ᱞᱮᱠᱟ ᱫᱤᱱ ᱠᱟᱹᱴᱤᱡ ᱠᱟᱹᱴᱤᱡ ᱜᱤᱫᱽᱨᱟᱹ ᱵᱟᱝᱜᱟᱞ ᱵᱟᱹᱨᱤᱱ ᱠᱚ ᱪᱟᱞᱟᱜ ᱠᱟᱱ ᱛᱟᱵᱚᱱᱟ ᱛᱮᱦᱮᱧ ᱞᱮᱠᱟ ᱫᱤᱱ ᱨᱮ᱾ ᱱᱚᱜᱼᱚ ᱱᱤᱭᱟᱹ ᱥᱛᱷᱤᱛᱤ ᱧᱮᱞᱛᱮ ᱛᱮᱦᱮᱧ ᱡᱷᱟᱲᱠᱷᱚᱸᱰ ᱯᱚᱱᱚᱛ ᱨᱮᱱ ᱦᱚᱲ ᱢᱤᱢᱤ ᱢᱟᱢᱟ ᱦᱚᱲᱟᱜ ᱟᱛᱢᱟᱭ ᱨᱟᱜ ᱮᱫᱟ ᱛᱮᱦᱮᱧ ᱡᱷᱟᱲᱠᱷᱚᱸᱰ ᱵᱮᱱᱟᱣ ᱠᱟᱛᱮ ᱦᱚᱸ᱾ ᱛᱮᱦᱮᱧ ᱵᱚ ᱢᱮᱱ ᱠᱮᱭᱟ ᱱᱚᱰᱮᱱ ᱠᱚ ᱥᱛᱷᱟᱱᱤᱭᱚ ᱥᱮ ᱱᱚᱰᱮᱱ ᱠᱚ ᱥᱛᱷᱟᱱᱤᱭᱚ ᱱᱮᱛᱟ ᱢᱮᱱᱟᱜ ᱠᱚ, ᱢᱟᱨᱟᱝ ᱢᱟᱨᱟᱝ ᱢᱟᱦᱟᱱᱩᱵᱷᱟᱵ ᱚᱠᱚᱭᱴᱟᱜ ᱨᱟᱡᱽᱱᱤᱛᱤᱠ ᱥᱟᱞᱟᱦᱠᱟᱨ ᱢᱮᱱᱟᱜ ᱠᱚ, ᱱᱚᱰᱮ ᱥᱟᱢᱟᱡᱤᱠ ᱥᱚᱝᱜᱚᱴᱷᱚᱱ ᱢᱟᱫᱽᱫᱷᱚᱢ ᱛᱮᱦᱚᱸ ᱚᱠᱟᱴᱟᱜ ᱛᱮᱦᱮᱧ ᱢᱤᱫᱴᱮᱱ ᱦᱚᱠ ᱟᱨ ᱚᱫᱷᱤᱠᱟᱨ ᱜᱮ ᱞᱟᱹᱲᱦᱟᱹᱭ ᱦᱩᱭᱩᱜ ᱠᱟᱱ ᱛᱮᱦᱮᱧ ᱡᱷᱟᱲᱠᱷᱚᱸᱰ ᱵᱮᱱᱟᱣ ᱠᱟᱛᱮ 22 ᱵᱚᱪᱷᱚᱨ ᱵᱟᱫ ᱦᱚᱸ ᱵᱮᱡᱟᱭ ᱦᱚᱲ ᱦᱚᱯᱚᱱ ᱱᱤᱛᱚᱜ ᱚᱫᱷᱤᱠᱟᱨ ᱵᱟᱠᱚ ᱮᱢ ᱫᱟᱲᱮᱭᱟᱠᱚ ᱠᱟᱱᱟ᱾ ᱛᱮᱦᱮᱧ ᱦᱚᱲ ᱦᱚᱯᱚᱱᱟᱜ ᱟᱛᱢᱟ ᱪᱮᱫᱟᱜ ᱨᱟᱜ ᱮᱫᱟ? ᱛᱮᱦᱮᱧ ᱨᱳᱡᱽᱜᱟᱨ ᱞᱟᱹᱜᱤᱫ ᱠᱚᱢ ᱥᱮ ᱠᱚᱢ ᱦᱚᱲ ᱪᱮᱫᱟᱜ ᱠᱚ ᱵᱷᱟᱴᱠᱟᱣ ᱵᱟᱲᱟᱭ ᱠᱟᱱᱟ ᱛᱮᱦᱮᱧ ᱞᱮᱠᱟ ᱫᱤᱱ ᱨᱮ? ᱛᱮᱦᱮᱧ ᱵᱚ ᱢᱮᱱ ᱠᱮᱭᱟ, ᱛᱮᱦᱮᱧ ᱟᱜᱟᱨ ᱥᱟᱹᱦᱤ ᱨᱩᱯ ᱛᱮ ᱛᱮᱦᱮᱧ ᱟᱜᱟᱨ ᱱᱚᱰᱮ ᱡᱷᱟᱲᱠᱷᱚᱸᱰ ᱯᱚᱱᱚᱛ ᱨᱮ ᱛᱮᱦᱮᱧ ᱟᱜᱟᱨ ᱵᱤᱠᱟᱥ ᱦᱩᱭ ᱞᱮᱱᱠᱷᱟᱱ, ᱱᱚᱰᱮᱱ ᱠᱚ ᱦᱚᱲ ᱦᱚᱯᱚᱱ ᱚᱠᱟᱴᱟᱜ ᱛᱮᱦᱮᱧ UNOᱭ ᱢᱮᱱ ᱞᱮᱫ, ᱛᱮᱦᱮᱧ 40 ᱵᱚᱪᱷᱚᱨ ᱞᱟᱦᱟᱨᱮ ᱡᱮᱱᱮᱵᱟ ᱨᱮᱠᱚ ᱨᱚᱲ ᱞᱮᱫ, ᱛᱮᱦᱮᱧ ᱩᱱᱠᱩ ᱵᱩᱫᱽᱫᱷᱤᱡᱤᱵᱤ ᱦᱚᱲ ᱱᱚᱰᱮᱱ ᱠᱚ ᱦᱚᱠ ᱚᱫᱷᱤᱠᱟᱨ ᱠᱚ ᱧᱟᱢ ᱦᱚᱲ, ᱢᱳᱣᱞᱤᱠ ᱚᱠᱟᱴᱟᱜ ᱠᱚᱨᱛᱚᱵᱽᱵᱚ ᱠᱟᱱ ᱛᱟᱠᱚ, ᱠᱚᱢ ᱥᱮ ᱠᱚᱢ ᱠᱚ ᱤᱢᱯᱞᱤᱢᱮᱱᱴ ᱦᱩᱭᱩᱜ ᱛᱟᱠᱚ ᱛᱮᱦᱮᱧ ᱞᱮᱠᱟ ᱫᱤᱱ ᱨᱮ᱾ ᱛᱮᱦᱮᱧ ᱩᱱᱠᱩ ᱦᱚᱲ ᱦᱚᱯᱚᱱ ᱛᱮᱦᱮᱧ ᱠᱚ ᱱᱚᱰᱮᱱᱟᱜ ᱮᱠᱛᱟ ᱠᱚ ᱨᱟᱹᱯᱩᱫ ᱪᱟᱵᱟ ᱠᱮᱫᱟ ᱱᱚᱰᱮᱱ ᱠᱚ ᱨᱟᱡᱽᱱᱮᱛᱟ ᱢᱟᱫᱽᱫᱷᱚᱢ ᱛᱮ᱾ ᱛᱮᱦᱮᱧ ᱯᱟᱹᱨᱤ ᱯᱟᱹᱨᱤ ᱛᱮ ᱡᱷᱟᱲᱠᱷᱚᱸᱰ ᱚᱠᱟᱴᱟᱜ ᱫᱚᱦᱚᱱ ᱦᱩᱭᱩᱜ ᱠᱟᱱ, ᱨᱟᱡᱽᱱᱤᱛᱤᱠ ᱚᱠᱟᱴᱟᱜ ᱯᱚᱞᱤᱭᱩᱥᱚᱱ ᱠᱟᱱ, ᱨᱟᱡᱽᱱᱤᱛᱤ ᱯᱚᱞᱤᱭᱩᱴᱮᱰ ᱛᱮ ᱱᱚᱝᱠᱟ ᱜᱟᱱᱫᱟ ᱪᱟᱵᱟᱭᱮᱱᱟ, ᱟᱛᱳ ᱟᱛᱳ ᱦᱚᱲ, ᱵᱚᱭᱦᱟ ᱵᱚᱭᱦᱟ ᱦᱚᱲ ᱠᱚ ᱦᱟᱹᱴᱤᱧ ᱪᱟᱵᱟ ᱠᱮᱫ ᱠᱚᱣᱟ᱾ ᱛᱮᱦᱮᱧ ᱫᱷᱚᱨᱚᱢ ᱛᱮᱠᱚ ᱦᱟᱹᱴᱤᱧ ᱪᱟᱵᱟ ᱠᱮᱫ ᱠᱚᱣᱟ ᱛᱮᱦᱮᱧ ᱦᱚᱲ ᱦᱚᱯᱚᱱ᱾ ᱛᱮᱦᱮᱧ ᱟᱵᱚᱨᱮᱱ ᱦᱚᱲ ᱦᱚᱯᱚᱱ ᱵᱚᱭᱦᱟ ᱠᱚ ᱦᱟᱱᱛᱮ ᱪᱤᱱ ᱪᱟᱹᱛᱩᱨ ᱪᱟᱵᱟ ᱠᱮᱫ ᱠᱚᱣᱟ ᱠᱚ᱾ ᱡᱷᱟᱲᱠᱷᱚᱸᱰ ᱯᱚᱱᱚᱛ ᱨᱮ ᱚᱠᱟᱴᱟᱜ ᱯᱚᱞᱩᱴᱮᱰ ᱯᱚᱞᱩᱥᱚᱱ ᱦᱩᱭ ᱠᱟᱱ ᱛᱮᱦᱮᱧ, ᱱᱤᱭᱟᱹ ᱱᱚᱰᱮ ᱫᱚ ᱠᱷᱟᱱᱤᱡᱽ ᱥᱚᱢᱯᱚᱫᱟ, ᱯᱨᱟᱠᱨᱤᱛᱤᱠ ᱥᱚᱢᱯᱚᱫᱟ, ᱟᱨ ᱠᱷᱟᱥ ᱠᱟᱨ ᱚᱠᱟᱴᱟᱜ ᱯᱚᱨᱤᱵᱮᱥ ᱠᱟᱱ ᱛᱮᱦᱮᱧ ᱟᱛᱳ ᱜᱟᱶᱛᱟ, ᱚᱱᱟ ᱠᱚ ᱵᱟᱹᱲᱤᱡ ᱪᱟᱵᱟ ᱠᱮᱫᱟ ᱛᱮᱦᱮᱧ ᱞᱮᱠᱟ ᱫᱤᱱ ᱨᱮ᱾ ᱚᱱᱟ ᱤᱭᱟᱹᱛᱮ ᱛᱮᱦᱮᱧ ᱚᱠᱟᱴᱟᱜ ᱟᱹᱫᱤᱵᱟᱹᱥᱤ ᱫᱤᱵᱚᱥ ᱢᱟᱱᱟᱜ ᱠᱟᱱ 9 ᱟᱜᱚᱥᱴ, ᱚᱱᱟ 9 ᱟᱜᱚᱥᱴ ᱨᱮᱫᱚ ᱢᱤᱫᱴᱮᱱ ᱜᱮ ᱥᱚᱝᱠᱚᱞᱯ ᱢᱮᱱᱟᱜᱼᱟ ᱱᱚᱰᱮᱱ ᱠᱚ ᱦᱚᱲᱟᱜ, ᱟᱹᱫᱤᱵᱟᱹᱥᱤ ᱥᱚᱢᱟᱡᱽ ᱨᱮᱱ ᱥᱚᱝᱜᱚᱴᱷᱚᱱ ᱠᱚᱨᱮᱱ ᱛᱤᱱᱟᱹᱜ ᱵᱩᱫᱽᱫᱷᱤᱡᱤᱵᱤ ᱢᱮᱱᱟᱜ ᱠᱚᱣᱟ, ᱥᱚᱢᱟᱡᱽ ᱥᱮᱵᱤ ᱢᱮᱱᱟᱜ ᱠᱚᱣᱟ, ᱥᱟᱦᱤᱛᱭᱚᱠᱟᱨ ᱢᱮᱱᱟᱜ ᱠᱚᱣᱟ, ᱥᱮ ᱱᱚᱰᱮ ᱱᱚᱣᱡᱚᱣᱟᱱ ᱢᱮᱱᱟᱜ ᱠᱚᱣᱟ, ᱱᱩᱠᱩᱣᱟᱜ ᱢᱤᱫᱴᱮᱱ ᱜᱮ ᱢᱩᱦᱤᱢ ᱠᱟᱱᱟ, ᱡᱷᱟᱲᱠᱷᱚᱸᱰ ᱢᱮ ᱟᱱᱮ ᱣᱟᱞᱮ ᱠᱟᱞ ᱢᱮ ᱭᱟᱦᱟᱸ ᱠᱮ ᱭᱩᱣᱟओं ᱠᱮ ᱢᱟᱫᱷᱭᱚᱢ ᱥᱮ ᱯᱚᱨᱤᱵᱚᱨᱛᱚᱱ ᱦᱳ᱾ ᱛᱤᱦᱤᱧ ᱛᱤᱱ ᱦᱟᱹᱵᱤᱡ ᱯᱚᱨᱤᱵᱚᱨᱛᱚᱱ ᱵᱟᱝ ᱦᱩᱭᱩᱜᱼᱟ, ᱨᱟᱡᱽᱱᱤᱛᱤᱠ ᱡᱚᱱ ᱪᱮᱛᱱᱟ ᱛᱤᱦᱤᱧ ᱟᱛᱳ ᱟᱛᱳ ᱦᱟᱹᱵᱤᱡ ᱵᱟᱝ ᱪᱟᱞᱟᱜᱼᱟ, ᱤᱱ ᱦᱟᱹᱵᱤᱡ ᱚᱠᱟᱴᱟᱜ ᱛᱤᱦᱤᱧ ᱵᱤᱠᱟᱥ ᱨᱮᱱᱟᱜ ᱠᱷᱟᱠᱟ ᱠᱟᱱ, ᱛᱤᱦᱤᱧ ᱚᱠᱟ ᱥᱟᱜ ᱵᱤᱠᱟᱥ ᱨᱮᱱᱟᱜ ᱠᱩᱠᱢᱩ ᱵᱚᱱ ᱧᱮᱞ ᱠᱟᱜ, ᱤᱱ ᱦᱟᱹᱵᱤᱡ ᱵᱟᱝ ᱯᱩᱨᱟᱹᱣ ᱫᱟᱲᱮᱭᱟᱜᱼᱟ ᱛᱤᱦᱤᱧ ᱡᱷᱟᱲᱠᱷᱚᱸᱰ ᱯᱚᱱᱚᱛ ᱨᱮ᱾ ᱛᱤᱦᱤᱧ ᱵᱚᱱ ᱢᱮᱱ ᱠᱮᱭᱟ, ᱚᱠᱟᱴᱟᱜ ᱵᱚᱱ ᱩᱢᱤᱫ ᱠᱟᱜ ᱠᱚ ᱛᱟᱦᱮᱸ, ᱚᱠᱟᱴᱟᱜ ᱜᱩᱨᱩᱡᱤ ᱠᱩᱠᱢᱩ ᱧᱮᱞ ᱞᱮᱫ ᱛᱤᱦᱤᱧ ᱡᱷᱟᱲᱠᱷᱚᱸᱰ ᱯᱚᱱᱚᱛ ᱨᱮ ᱫᱤᱥᱚᱢ ᱜᱩᱨᱩ ᱥᱤᱵᱩ ᱥᱚᱨᱮᱱ, ᱛᱤᱦᱤᱧ ᱚᱱᱟ ᱪᱷᱤᱱ ᱪᱟᱹᱛᱩᱨ ᱪᱟᱵᱟᱭᱮᱱᱟ ᱠᱩᱠᱢᱩ᱾ ᱛᱤᱦᱤᱧ ᱵᱚᱱ ᱧᱮᱞ ᱠᱮᱭᱟ, ᱛᱤᱦᱤᱧ ᱡᱷᱟᱲᱠᱷᱚᱸᱰ ᱯᱚᱱᱚᱛ ᱨᱮᱜᱮ ᱚᱠᱟᱴᱟᱜ ᱟᱱᱫᱳᱞᱚᱱᱠᱟᱨᱤ ᱠᱚ ᱛᱟᱦᱮᱸ ᱠᱟᱱ, ᱩᱱᱠᱩ ᱟᱱᱫᱳᱞᱚᱱᱠᱟᱨᱤ ᱛᱤᱦᱤᱧ ᱟᱠᱚᱣᱟᱜ ᱦᱚᱠ ᱟᱨ ᱚᱫᱷᱤᱠᱟᱨ ᱜᱮ ᱛᱤᱦᱤᱧ ᱨᱳᱰ ᱨᱮ ᱢᱮᱱᱟᱜ ᱠᱚᱣᱟ᱾ ᱚᱠᱚᱭ ᱡᱷᱟᱲᱠᱷᱚᱸᱰ ᱫᱤᱥᱚᱢ ᱱᱤᱭᱮ ᱠᱚ ᱞᱟᱹᱲᱦᱟᱹᱭ ᱮᱱ ᱛᱤᱦᱤᱧ, ᱩᱱᱠᱩ ᱨᱮᱱ ᱯᱚᱨᱤᱵᱟᱨ ᱛᱤᱦᱤᱧ ᱪᱷᱤᱛᱤᱨ ᱵᱟᱹᱛᱩᱨ ᱢᱮᱱᱟᱜ ᱠᱚᱣᱟ, ᱩᱱᱠᱩ ᱨᱮᱱ ᱜᱤᱫᱽᱨᱟᱹ ᱛᱤᱦᱤᱧ ᱟᱣᱟ ᱴᱟᱯᱟ ᱢᱮᱱᱟᱜ ᱠᱚᱣᱟ ᱛᱤᱦᱤᱧ ᱞᱮᱠᱟ ᱫᱤᱱ ᱨᱮ᱾ ᱛᱤᱦᱤᱧ ᱯᱨᱚᱛᱤᱵᱷᱟ ᱨᱮᱱᱟᱜ ᱚᱠᱟᱴᱟᱜ ᱠᱟᱹᱢᱤ ᱠᱟᱱ, ᱚᱱᱟ ᱫᱚ ᱠᱟᱹᱢᱤ ᱫᱚ ᱵᱟᱹᱱᱩᱜᱼᱟ᱾ ᱱᱚᱰᱮᱱ ᱠᱚ ᱥᱚᱨᱠᱟᱨ ᱟᱨ ᱥᱳᱪ ᱟᱜᱟᱨ ᱥᱟᱹᱦᱤ ᱨᱩᱯ ᱛᱟᱦᱮᱱ ᱛᱟᱱ ᱠᱷᱟᱡ, ᱱᱚᱰᱮᱱ ᱠᱚ ᱱᱚᱡᱣᱟᱱ ᱛᱤᱦᱤᱧ ᱢᱚᱡᱽ ᱢᱚᱡᱽ ᱡᱟᱭᱜᱟ ᱨᱮᱠᱚ ᱪᱟᱞᱟᱣ ᱠᱚᱜ ᱛᱟᱵᱚᱱᱟ᱾ ᱛᱤᱦᱤᱧ ᱢᱤᱫᱴᱮᱱ ᱜᱮ ᱮᱡᱮᱱᱰᱟ ᱟᱜᱟᱨ ᱥᱚᱨᱠᱟᱨ ᱛᱤᱦᱤᱧ ᱟᱭᱟᱜ ᱦᱩᱫᱤᱥ ᱥᱮ ᱟᱭᱟᱜ ᱢᱮᱱᱤᱯᱷᱮᱥᱴᱳ ᱥᱮ ᱟᱭᱟᱜ ᱵᱷᱤᱡᱚᱱ, ᱟᱭᱟᱜ ᱢᱤᱥᱚᱱ ᱛᱤᱦᱤᱧ ᱟᱜᱟᱨ ᱠᱞᱤᱭᱟᱨ ᱠᱚᱱᱥᱮᱯᱴ ᱛᱟᱦᱮᱱ ᱛᱟᱭ ᱠᱷᱟᱡ, ᱛᱚ ᱡᱷᱟᱲᱠᱷᱚᱸᱰ ᱯᱚᱱᱚᱛ ᱨᱮ ᱚᱠᱟᱴᱟᱜ ᱥᱛᱷᱤᱛᱤ ᱛᱤᱦᱤᱧ ᱧᱮᱞᱚᱜ ᱠᱟᱱ, ᱚᱱᱟ ᱫᱚ ᱵᱟᱝ ᱧᱮᱞᱚᱜᱼᱟ᱾ ᱚᱱᱟ ᱤᱭᱟᱹᱛᱮ ᱛᱤᱦᱤᱧ ᱚᱠᱟᱴᱟᱜ ᱵᱤᱥᱣ ᱟᱹᱫᱤᱵᱟᱹᱥᱤ ᱫᱤᱵᱚᱥ 9 ᱟᱜᱚᱥᱴ ᱢᱟᱱᱟᱜ ᱠᱟᱱ, ᱚᱱᱟ ᱫᱚ ᱟᱹᱰᱤ ᱢᱟᱨᱟᱝ ᱥᱚᱝᱠᱚᱞᱯ ᱨᱮᱱᱟᱜ ᱫᱤᱱ ᱠᱟᱱᱟ᱾ ᱪᱮᱫᱟᱜ ᱵᱚᱞᱮ ᱚᱠᱟᱴᱟᱜ 40 ᱵᱚᱪᱷᱚᱨ ᱵᱟ ᱞᱟᱦᱟᱨᱮ ᱚᱠᱟᱴᱟᱜ ᱡᱮᱱᱮᱵᱷᱟᱭ ᱛᱤᱦᱤᱧ ᱢᱮᱱ ᱞᱮ ᱥᱮ ᱩᱱᱠᱩ ᱨᱟᱥᱴᱨ ᱢᱚᱱᱰᱚᱞ ᱩᱭᱮᱱ ᱨᱮ ᱚᱠᱟᱴᱟᱜ ᱦᱩᱭ ᱞᱮᱱ, ᱟᱹᱫᱤᱵᱟᱹᱥᱤ ᱯᱟᱹᱨᱥᱤ ᱛᱮ ᱚᱠᱟᱴᱟᱜ ᱥᱟᱢᱟᱡᱤᱠ ᱩᱛᱛᱷᱟᱱ, ᱚᱠᱟᱴᱟᱜ ᱛᱤᱦᱤᱧ ᱟᱨᱛᱷᱤᱠ ᱩᱛᱛᱷᱟᱱ, ᱛᱤᱦᱤᱧ ᱩᱱᱠᱩᱣᱟᱜ ᱡᱤᱵᱤᱠᱟ ᱩᱯᱟᱨᱡᱚᱱ ᱚᱠᱟᱴᱟᱜ ᱥᱟᱹᱦᱤ ᱨᱩᱯ ᱛᱮ ᱦᱩᱭᱩᱜ ᱠᱚ, ᱚᱱᱟ ᱥᱟᱹᱦᱤ ᱨᱩᱯ ᱛᱮ ᱧᱮᱞᱚᱜᱼᱟ᱾ ᱱᱤᱛᱚᱜ ᱫᱚ ᱨᱟᱡᱽᱱᱤᱛᱤ ᱯᱚᱞᱩᱥᱚᱱ ᱫᱚ ᱵᱟᱝ ᱦᱩᱭ ᱫᱟᱲᱮᱭᱟᱜᱼᱟ᱾ ᱱᱤᱛᱚᱜ ᱦᱚᱲ ᱱᱚᱰᱮ ᱠᱚ ᱵᱩᱡᱷᱟᱹᱣ ᱮᱫᱟ ᱛᱤᱦᱤᱧ ᱞᱮᱠᱟ ᱫᱤᱱ ᱨᱮ ᱛᱤᱱᱟᱹᱜ ᱠᱚ ᱮᱲᱮ ᱠᱟᱱᱟ ᱛᱤᱦᱤᱧ ᱱᱚᱰᱮᱱ ᱠᱚ ᱟᱹᱫᱤᱵᱟᱹᱥᱤ ᱢᱩᱞᱵᱟᱥᱤ᱾ ᱱᱤᱭᱟᱹ ᱠᱟᱛᱷᱟ ᱠᱟᱱᱟ ᱵᱚᱭᱦᱟ᱾ ᱮᱠᱟᱞ ᱥᱟᱹᱨᱤ ᱠᱟᱛᱷᱟ ᱠᱟᱱ ᱜᱮᱭᱟ᱾ ᱮᱠᱟᱞ ᱜᱮ ᱡᱟᱦᱟᱸ ᱞᱮᱠᱟᱱᱟᱜ ᱧᱮᱞ ᱧᱟᱢᱚᱜ ᱠᱟᱱᱟ ᱪᱤᱛᱟᱹᱨ ᱥᱮ ᱡᱟᱦᱟᱸ ᱞᱮᱠᱟᱱᱟᱜ ᱱᱟᱦᱟᱪᱟᱨ ᱨᱮᱭᱟᱜ ᱪᱤᱛᱟᱹᱨ ᱧᱮᱞ ᱧᱟᱢᱚᱜ ᱠᱟᱱᱟ, ᱱᱚᱣᱟ ᱞᱟᱹᱜᱤᱫ ᱛᱮ ᱱᱚᱣᱟ ᱟᱹᱫᱤᱵᱟᱹᱥᱤ ᱫᱤᱵᱚᱥ ᱨᱮ ᱱᱚᱝᱠᱟᱱᱟᱜ ᱥᱟᱛᱟᱢ ᱪᱮᱛᱟᱱ ᱨᱮ ᱮᱠᱟᱞ ᱜᱟᱞᱚᱪ ᱦᱩᱭᱩᱜ ᱞᱟᱹᱠᱛᱤ ᱠᱟᱱ ᱜᱮᱭᱟ᱾ ᱛᱤᱦᱤᱧᱟᱜ ᱡᱟᱦᱟᱸ ᱟᱹᱫᱤᱵᱟᱹᱥᱤ ᱫᱤᱵᱚᱥ ᱢᱮᱱ ᱜᱟᱱᱚᱜᱼᱟ, ᱫᱟᱨᱟᱭ ᱠᱟᱱ ᱡᱟᱦᱟᱸ 9 ᱛᱟᱹᱨᱤᱠᱷ ᱦᱤᱞᱳᱜ ᱡᱟᱦᱟᱸ ᱟᱹᱫᱤᱵᱟᱹᱥᱤ ᱫᱤᱵᱚᱥ ᱢᱮᱱᱟᱜ ᱠᱟᱫᱟ, ᱱᱚᱣᱟ ᱫᱤᱵᱚᱥ ᱨᱮ ᱟᱹᱰᱤ ᱜᱟᱱ ᱦᱚᱲ ᱠᱚ ᱡᱟᱨᱣᱟᱜᱼᱟ ᱟᱨ ᱱᱩᱠᱩ ᱦᱚᱲ ᱛᱟᱞᱟᱨᱮ ᱱᱚᱝᱠᱟᱱᱟᱜ ᱜᱟᱞᱚᱪ ᱜᱮ ᱦᱩᱭᱩᱜ ᱞᱟᱹᱠᱛᱤ ᱠᱟᱱᱟ ᱡᱮ ᱟᱠᱚ ᱠᱚ ᱴᱚᱴᱷᱟ ᱨᱮ ᱪᱮᱫ ᱞᱮᱠᱟᱱᱟᱜ ᱮᱴᱠᱮᱴᱚᱬᱮ ᱦᱩᱭᱩᱜ ᱠᱟᱱᱟ ᱥᱮ ᱪᱮᱫ ᱞᱮᱠᱟᱱᱟᱜ ᱮᱴᱠᱮᱴᱚᱬᱮ ᱠᱷᱚᱱ ᱥᱚᱞᱦᱮ ᱧᱟᱢ ᱰᱟᱦᱟᱨ ᱯᱟᱸᱡᱟ ᱦᱩᱭᱩᱜᱼᱟ, ᱱᱚᱣᱟ ᱠᱚ ᱵᱟᱵᱚᱛ ᱛᱮ ᱮᱠᱟᱞ ᱜᱟᱞᱚᱪ ᱞᱟᱹᱠᱛᱤ ᱠᱟᱱ ᱜᱮᱭᱟ᱾ ᱛᱚᱵᱮ ᱠᱷᱟᱱ ᱜᱮ ᱥᱟᱶᱛᱟ ᱥᱟᱶᱛᱟ ᱠᱮᱴᱮᱡᱚᱜᱼᱟ, ᱫᱤᱥᱚᱢ ᱞᱟᱦᱟᱜᱼᱟ, ᱫᱤᱥᱚᱢ ᱨᱮ ᱟᱹᱫᱤᱢ ᱦᱚᱲ ᱠᱚᱠᱚ ᱞᱟᱦᱟᱜᱼᱟ᱾ ᱟᱹᱰᱤ ᱟᱹᱰᱤ ᱥᱟᱨᱦᱟᱣ ᱪᱚᱱᱫᱨᱚ ᱢᱳᱦᱚᱱ ᱜᱚᱢᱠᱮ, ᱛᱮᱦᱮᱧᱟᱜ ᱱᱚᱣᱟ ᱫᱟᱢᱟᱱ ᱠᱟᱛᱷᱟ ᱠᱚ ᱞᱟᱹᱭ ᱞᱟᱹᱜᱤᱫ ᱛᱮ ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ᱾ ᱡᱚᱦᱟᱨ ᱜᱚᱢᱠᱮ᱾ ᱮᱠᱟᱞ, ᱡᱟᱦᱟᱸ ᱞᱮᱠᱟ ᱪᱚᱱᱫᱨᱚ ᱢᱳᱦᱚᱱ ᱜᱚᱢᱠᱮ ᱢᱮᱱ ᱠᱮᱫᱟ, ᱪᱚᱱᱫᱨᱚ ᱢᱳᱦᱚᱱ ᱜᱚᱢᱠᱮ ᱡᱟᱦᱟᱸ ᱞᱮᱠᱟᱭ ᱞᱟᱹᱭ ᱠᱮᱜᱼᱟ, ᱢᱮᱱ ᱜᱟᱱᱚᱜᱼᱟ, ᱱᱤᱛᱚᱜ ᱡᱟᱦᱟᱸ ᱞᱮᱠᱟᱱᱟᱜ ᱮᱴᱠᱮᱴᱚᱬᱮ ᱥᱮ ᱱᱤᱛᱚᱜ ᱡᱟᱦᱟᱸ ᱞᱮᱠᱟ ᱟᱹᱫᱤᱵᱟᱹᱥᱤ ᱴᱚᱴᱷᱟ ᱠᱚᱨᱮ ᱡᱟᱦᱟᱸ ᱞᱮᱠᱟ ᱩᱛᱱᱟᱹᱣ ᱨᱮᱭᱟᱜ ᱠᱟᱹᱢᱤ ᱵᱟᱝ ᱦᱩᱭᱩᱜ ᱠᱟᱱᱟ, ᱱᱚᱣᱟ ᱠᱚ ᱵᱟᱵᱚᱫ ᱛᱮ ᱮᱠᱟᱞ ᱡᱩᱢᱤᱫ ᱠᱟᱛᱮ ᱥᱚᱵ ᱠᱷᱚᱱ ᱢᱟᱨᱟᱝ ᱯᱟᱹᱣᱲᱤ ᱞᱟᱦᱟ ᱞᱟᱹᱠᱛᱤ ᱠᱟᱱ ᱜᱮᱭᱟ᱾ ᱱᱚᱣᱟ ᱚᱠᱛᱚ ᱠᱟᱱ ᱜᱮᱭᱟ ᱡᱮ ᱫᱟᱨᱟᱭ ᱠᱟᱱ 9 ᱟᱜᱚᱥᱴ ᱦᱤᱞᱳᱜ ᱟᱹᱰᱤᱜᱟᱱ ᱟᱹᱫᱤᱵᱟᱹᱥᱤ ᱢᱤᱫ ᱴᱷᱮᱱ ᱠᱚ ᱡᱩᱢᱤᱫᱚᱜᱼᱟ ᱟᱨ ᱚᱱᱟ ᱡᱩᱢᱤᱫ ᱛᱟᱞᱟᱨᱮ ᱱᱚᱝᱠᱟᱱ ᱠᱟᱛᱷᱟ ᱥᱮ ᱱᱚᱝᱠᱟᱱ ᱥᱟᱛᱟᱢ ᱪᱮᱛᱟᱱ ᱨᱮ ᱜᱟᱞᱚᱪ ᱞᱟᱹᱠᱛᱤ ᱠᱟᱱᱟ, ᱡᱟᱛᱮ ᱩᱱᱠᱩᱣᱟᱜ ᱞᱩᱛᱩᱨ ᱨᱮ ᱱᱚᱣᱟ ᱠᱟᱛᱷᱟ ᱛᱟᱨᱠᱚᱜᱼᱟ, ᱛᱟᱨᱠᱚ ᱠᱟᱛᱮ ᱫᱟᱨᱟᱭ ᱠᱟᱱ ᱫᱤᱱ ᱨᱮ ᱱᱚᱣᱟ ᱠᱚ ᱪᱮᱛᱟᱱ ᱨᱮ ᱡᱟᱹᱥᱛᱤ ᱠᱟᱭᱛᱮ ᱯᱷᱳᱠᱟᱥ ᱦᱩᱭᱩᱜᱼᱟ᱾ ᱫᱚᱨᱵᱟᱨ ᱱᱚᱰᱮ ᱜᱮ ᱛᱷᱩᱠᱩᱢᱮᱫ ᱠᱟᱱᱟ᱾ ᱴᱨᱟᱭᱤᱵᱽ ᱴᱤᱵᱷᱤ ᱨᱮ ᱮᱴᱟᱜ ᱠᱟᱹᱢᱤ ᱦᱚᱨᱟ ᱧᱮᱞ ᱞᱟᱹᱜᱤᱫ ᱡᱚᱯᱲᱟᱣ ᱛᱟᱦᱮᱱ ᱯᱮ᱾ ᱡᱚᱦᱟᱨ᱾